ᱛᱮᱦᱮᱧ ᱚᱠᱛᱚ ᱥᱮᱴᱮᱨ ᱟᱠᱟᱱᱟ, ᱟᱢ ᱛᱮ ᱟᱢ ᱩᱨᱩᱢᱚᱜ ᱢᱮ, ᱤᱧ ᱚᱠᱚᱭ ᱠᱟᱹᱱᱟᱹᱧ, ᱚᱠᱟ ᱠᱷᱚᱱᱤᱧ ᱦᱮᱡ ᱟᱠᱟᱱᱟ, ᱚᱠᱟ ᱞᱮᱠᱟᱛᱤᱧ ᱦᱮᱡ ᱟᱠᱟᱱᱟ, ᱚᱠᱟ ᱞᱮᱠᱟᱧ ᱛᱟᱦᱮᱱᱟ, ᱚᱠᱟ ᱞᱮᱠᱟᱧ ᱛᱟᱦᱮᱱ ᱠᱷᱟᱱ ᱵᱟᱧᱪᱟᱣ ᱠᱟᱛᱮᱧ ᱛᱟᱦᱮᱸ ᱫᱟᱲᱮᱭᱟᱜᱼᱟ᱾ ᱤᱧ, ᱤᱧᱟᱹᱜ ᱞᱟᱠᱪᱟᱨ, ᱤᱧᱟᱹᱜ ᱨᱚᱲ, ᱤᱧᱟᱹᱜ ᱚᱞ, ᱤᱧᱟᱹᱜ ᱥᱟᱶᱦᱮᱫ, ᱡᱚᱛᱚᱣᱟᱜ ᱤᱧ ᱵᱟᱧᱪᱟᱣ ᱠᱟᱛᱮᱧ ᱫᱚᱦᱚ ᱫᱟᱲᱮᱭᱟᱜᱼᱟ᱾ ᱟᱨ ᱡᱩᱫᱤ ᱟᱢ ᱚᱱᱟ ᱨᱮᱜᱮᱢ ᱞᱮᱴᱷᱮ ᱠᱚᱜᱼᱟ, ᱵᱟᱰᱟᱭ ᱟᱠᱟᱫ ᱛᱩᱞᱩᱡ, ᱟᱢ ᱵᱟᱢ ᱵᱟᱧᱪᱟᱣ ᱫᱟᱲᱮᱭᱟᱜᱼᱟ, ᱪᱟᱵᱟ ᱩᱛᱟᱹᱨᱚᱜᱼᱟᱢ᱾ ᱟᱨ ᱩᱱᱠᱩ ᱫᱚ ᱚᱱᱟ ᱠᱚ ᱠᱩᱨᱩᱢᱩᱴᱩ ᱟᱠᱟᱫᱼᱟ᱾ ᱱᱚᱣᱟ ᱵᱷᱟᱨᱚᱛ ᱫᱤᱥᱚᱢ ᱫᱚ ᱦᱤᱱᱫᱩ ᱨᱟᱥᱴᱨᱚ ᱵᱮᱱᱟᱣ ᱨᱮᱭᱟᱜ ᱠᱩᱠᱢᱩ ᱠᱚ ᱧᱮᱞ ᱟᱠᱟᱫᱼᱟ᱾ ᱛᱮᱦᱮᱧ ᱢᱟᱨᱟᱝ ᱢᱟᱨᱟᱝ ᱥᱴᱮᱡᱽ ᱨᱮᱦᱚᱸ, ᱱᱚᱰᱮ ᱦᱚᱸ ᱱᱤᱛᱚᱜ ᱜᱮ ᱵᱟᱨᱭᱟ ᱜᱚᱢᱠᱮ ᱠᱤᱱ ᱞᱟᱹᱭ ᱠᱮᱜᱼᱟ, ᱟᱵᱚ ᱫᱚ ᱥᱟᱨᱱᱟ ᱫᱷᱚᱨᱚᱢ ᱦᱚᱲ ᱠᱟᱱᱟ ᱵᱚ, ᱦᱤᱱᱫᱩ ᱫᱷᱚᱨᱚᱢ ᱦᱚᱲ ᱫᱚᱵᱚ ᱵᱟᱝ ᱠᱟᱱᱟ᱾ ᱟᱨ ᱟᱢᱟᱜ ᱵᱚᱸᱜᱟ ᱵᱩᱨᱩ ᱦᱚᱸᱭ ᱞᱟᱹᱭᱮᱜᱼᱟ, ᱪᱮᱫ ᱮ ᱞᱟᱹᱭᱮᱜᱼᱟ? ᱟᱢᱟᱜ ᱴᱟᱺᱰᱤ ᱵᱚᱸᱜᱟᱭ ᱞᱟᱹᱞᱟᱹᱭ ᱠᱟᱱᱟ, ᱟᱢ ᱫᱚ ᱠᱷᱨᱤᱥᱴᱟᱱ ᱫᱚᱢ ᱵᱟᱝ ᱠᱟᱱᱟ᱾ ᱟᱢᱟᱜ ᱜᱚᱲᱟ ᱵᱚᱸᱜᱟᱭ ᱞᱟᱹᱞᱟᱹᱭ ᱠᱟᱱᱟ, ᱟᱢ ᱫᱚ ᱢᱩᱥᱚᱞᱢᱟᱱ ᱫᱚᱢ ᱵᱟᱝ ᱠᱟᱱᱟ᱾ ᱟᱢᱟᱜ ᱢᱟᱜ ᱢᱚᱬᱮ ᱞᱟᱹᱞᱟᱹᱭ ᱠᱟᱱᱟᱭ, ᱟᱢ ᱫᱚ ᱦᱤᱱᱫᱩ ᱫᱚᱢ ᱵᱟᱝ ᱠᱟᱱᱟ᱾ ᱤᱧ ᱫᱚ ᱵᱟᱹᱧ ᱞᱟᱹᱞᱟᱹᱭ ᱠᱟᱱᱟ, ᱪᱮ ᱩᱱᱠᱩ ᱜᱚᱢᱠᱮ ᱦᱚᱸ ᱵᱟᱠᱚ ᱞᱟᱹᱞᱟᱹᱭ ᱠᱟᱱᱟ, ᱟᱢᱟᱜ ᱵᱚᱸᱜᱟ ᱵᱩᱨᱩ ᱜᱮ ᱞᱟᱹᱞᱟᱹᱭ ᱠᱟᱱᱟᱭ, ᱟᱢ ᱫᱚᱢ ᱵᱟᱝ ᱠᱟᱱᱟ᱾ ᱡᱩᱫᱤᱢ ᱵᱟᱝ ᱠᱟᱱᱟ, ᱮᱱᱠᱷᱟᱱ ᱟᱨᱦᱚᱸ ᱪᱮᱫᱟᱜ ᱟᱡᱟᱜ ᱨᱮᱜᱮᱢ ᱞᱟᱴᱷᱟ ᱟᱠᱟᱱᱟ? ᱢᱤᱫᱴᱟᱝ ᱠᱟᱛᱷᱟ ᱠᱚ ᱢᱮᱱᱟ, ᱪᱮᱫ ᱯᱮ ᱵᱟᱲᱟᱭᱟ ᱟᱞᱮ ᱥᱮᱫ ᱨᱮ? ᱚᱱᱟ ᱟᱹᱰᱤ ᱞᱟᱡᱟᱣ ᱨᱮᱭᱟᱜ ᱠᱟᱛᱷᱟ ᱠᱟᱱᱟ᱾ ᱢᱟᱱᱮ ᱟᱵᱚ ᱢᱟ ᱵᱷᱚᱸᱡᱽ ᱫᱤᱥᱚᱢ ᱠᱷᱚᱱ ᱵᱚ ᱦᱮᱡ ᱟᱠᱟᱱ, ᱠᱤᱧᱡᱷᱤᱨ ᱢᱟ ᱚᱠᱟ ᱠᱷᱚᱱ ᱵᱚ ᱦᱮᱡ ᱟᱠᱟᱱᱟ? ᱵᱷᱚᱸᱡᱽ ᱫᱤᱥᱚᱢ ᱠᱷᱚᱱ ᱠᱟᱱᱟ᱾ ᱜᱩᱨᱩ ᱜᱚᱢᱠᱮ ᱢᱟ ᱵᱷᱚᱸᱡᱽ ᱫᱤᱥᱚᱢ ᱨᱮ ᱡᱟᱱᱟᱢ ᱟᱠᱟᱱᱮ, ᱨᱟᱥᱴᱨᱚᱯᱚᱛᱤ ᱦᱚᱸ ᱵᱷᱚᱸᱡᱽ ᱫᱤᱥᱚᱢ ᱨᱤᱱᱤᱡ ᱠᱟᱱ ᱜᱮ᱾ ᱩᱱᱠᱩ ᱜᱮᱛᱚ ᱵᱟᱠᱚ ᱢᱟᱱᱟᱣ ᱟᱠᱟᱜᱼᱟ, ᱟᱨ ᱟᱵᱚ ᱚᱠᱟ ᱞᱮᱠᱟ ᱛᱮᱵᱚ ᱢᱟᱱᱟᱣᱟ? ᱢᱟ ᱵᱩᱡᱷᱟᱹᱣ ᱠᱚᱢ᱾ ᱱᱚᱣᱟ ᱥᱟᱹᱨᱤ ᱠᱟᱛᱷᱟ ᱠᱟᱱᱟ, ᱟᱯᱮ ᱛᱟᱞᱟᱨᱤᱧ ᱞᱟᱹᱭᱮᱜᱼᱟ, ᱡᱮᱦᱮᱛᱩ ᱟᱞᱮ ᱯᱨᱮᱠᱴᱤᱠᱟᱞᱤ ᱯᱷᱤᱞᱰ ᱨᱮ ᱫᱟᱬᱟᱱ ᱠᱟᱱᱟ, ᱚᱱᱟ ᱞᱮ ᱟᱸᱡᱚᱢ ᱟᱠᱟᱫ᱾ 200 ᱥᱮᱨᱢᱟ ᱵᱨᱤᱴᱤᱥ ᱠᱚᱠᱚ ᱥᱟᱥᱚᱱ ᱟᱠᱟᱫ ᱵᱚᱱᱟ, ᱟᱨᱦᱚᱸ ᱥᱣᱟᱫᱷᱤᱱ ᱠᱟᱛᱮ ᱱᱚᱜᱼᱚᱭ 75 ᱵᱚᱨᱥᱚ ᱵᱚ ᱯᱟᱨᱚᱢ ᱠᱮᱜᱼᱟ᱾ ᱞᱟᱹᱭ ᱞᱟᱵᱟᱲ 300 ᱥᱮᱨᱢᱟ ᱱᱟᱦᱟᱜ ᱦᱩᱭᱩᱜ ᱠᱟᱱᱟ᱾ ᱞᱟᱹᱭ ᱞᱟᱵᱟᱲ ᱠᱷᱟᱱ ᱫᱚᱢ 300 ᱥᱮᱨᱢᱟ ᱦᱩᱭᱩᱜ ᱠᱟᱱᱟ᱾ ᱟᱨ 300 ᱥᱮᱨᱢᱟ ᱵᱷᱤᱛᱨᱤ ᱨᱮᱫᱚ ᱛᱤᱱᱟᱹᱜ ᱦᱟᱯᱲᱟᱢ ᱠᱚᱠᱚ ᱯᱟᱨᱚᱢ ᱟᱠᱟᱱᱟ? ᱢᱚᱬᱮ ᱜᱚᱴᱟᱝ ᱜᱚᱲᱚᱢ ᱦᱟᱲᱟᱢ ᱠᱚ ᱯᱟᱨᱚᱢ ᱟᱠᱟᱱᱟ᱾ ᱡᱟᱦᱟᱸᱭ ᱢᱚᱬᱮ ᱜᱚᱴᱟᱝ ᱜᱚᱲᱚᱢ ᱦᱟᱲᱟᱢᱮ ᱧᱮᱞ ᱟᱠᱟᱫ ᱠᱚᱣᱟ, ᱩᱱᱤ ᱠᱟᱛᱷᱟᱜ ᱢᱟᱭ, ᱤᱧ ᱫᱚ ᱥᱮᱫᱟᱭ ᱠᱷᱚᱱᱟᱜ ᱤᱧ ᱧᱮᱞ ᱟᱠᱟᱫᱼᱟ ᱢᱮᱱᱛᱮ᱾ ᱡᱟᱦᱟᱸᱭ ᱢᱤᱫᱴᱟᱝ ᱜᱚᱲᱚᱢ ᱦᱟᱲᱟᱢ ᱧᱮᱞ ᱠᱟᱛᱮ ᱟᱞᱚᱭ ᱢᱮᱱ ᱢᱟ, ᱤᱧ ᱱᱚᱣᱟ ᱥᱮᱫᱟᱭ ᱠᱷᱚᱱᱟᱜ ᱤᱧ ᱧᱮᱞ ᱟᱠᱟᱫᱼᱟ ᱢᱮᱱᱛᱮ᱾ ᱡᱟᱦᱟᱸᱭ ᱢᱚᱬᱮ ᱜᱚᱴᱟᱝ ᱜᱚᱲᱚᱢ ᱦᱟᱲᱟᱢ ᱯᱮ ᱧᱮᱞ ᱟᱠᱟᱫ ᱠᱚᱣᱟ, ᱩᱱᱠᱩ ᱠᱚ ᱠᱟᱛᱷᱟᱭ ᱢᱟ, ᱟᱫᱚ ᱥᱮᱫᱟᱭ ᱠᱷᱚᱱᱟᱜ ᱞᱮ ᱵᱚᱸᱜᱟᱜ ᱢᱮᱱᱛᱮ᱾ 12 ᱪᱟᱸᱫᱳ ᱨᱮ 12 ᱜᱚᱴᱟᱝ ᱵᱚᱸᱜᱟ ᱛᱟᱵᱚ ᱢᱮᱱᱟᱜᱼᱟ᱾ ᱚᱱᱮ 12 ᱫᱷᱟᱣ ᱵᱚ ᱵᱚᱸᱜᱟᱜ ᱠᱷᱟᱹᱛᱤᱨ ᱛᱮ ᱚᱱᱟ 12 ᱪᱟᱸᱫᱳ ᱫᱚ ᱵᱟᱝ ᱧᱩᱛᱩᱢ ᱠᱟᱛᱮ ᱪᱮᱫ ᱵᱚ ᱢᱮᱱᱟ? 12 ᱵᱚᱸᱜᱟ ᱵᱚ ᱢᱮᱱᱟ᱾ ᱚᱱᱟ ᱫᱚ ᱡᱚᱛᱚ ᱯᱮ ᱵᱟᱲᱟᱭᱟ, ᱠᱟᱹᱴᱤᱡ ᱠᱟᱹᱴᱤᱡ ᱤᱧ ᱞᱟᱹᱭ ᱟᱯᱮᱭᱟ᱾ ᱚᱱᱟ ᱢᱟᱜᱽ ᱠᱷᱚᱱ ᱮᱦᱚᱵᱚᱜᱼᱟ, ᱦᱟᱱᱟ ᱯᱩᱥ ᱨᱮ ᱪᱟᱵᱟᱜᱼᱟ᱾ ᱟᱨ ᱚᱱᱮ ᱡᱮ ᱢᱟᱜᱽ ᱪᱟᱸᱫᱚ ᱵᱟᱝ ᱢᱮᱱ ᱠᱟᱛᱮ ᱪᱮᱫ ᱵᱚ ᱢᱮᱱ ᱠᱮᱜᱼᱟ? ᱢᱟᱜᱽ ᱵᱚᱸᱜᱟ ᱵᱚ ᱢᱮᱱ ᱠᱮᱜᱼᱟ᱾ ᱚᱱᱠᱟᱜᱮ ᱯᱷᱟᱹᱜᱩᱱ ᱪᱟᱸᱫᱚ ᱨᱮᱫᱚ ᱪᱮᱫ ᱵᱚ ᱵᱚᱸᱜᱟᱜᱼᱟ? ᱟᱫᱚ ᱩᱱ ᱡᱚᱦᱚᱜ ᱫᱚ ᱯᱷᱟᱹᱜᱩᱱ ᱵᱚᱸᱜᱟ ᱫᱚ ᱵᱟᱵᱚ ᱢᱮᱱ ᱞᱟᱜᱼᱟ, ᱵᱟᱦᱟ ᱵᱚᱸᱜᱟ ᱵᱚ ᱢᱮᱱ ᱠᱮᱜᱼᱟ᱾ ᱱᱚᱜᱼᱚ ᱱᱚᱰᱮ ᱠᱷᱚᱱ ᱱᱟᱦᱟᱜ ᱵᱚ ᱮᱦᱚᱵ ᱤᱫᱤᱭᱟ᱾ ᱪᱮᱫᱟᱜ ᱚᱱᱟ ᱵᱚ ᱢᱮᱱ ᱠᱮᱜᱼᱟ? ᱠᱟᱹᱴᱤᱡ ᱠᱟᱹᱴᱤᱡ ᱠᱟᱛᱷᱟ ᱵᱚ ᱪᱮᱫᱚᱜᱼᱟ᱾ ᱚᱸᱰᱮ ᱢᱟᱜᱽ ᱠᱷᱟᱱ ᱫᱚ ᱢᱟᱜᱽ ᱵᱚᱸᱜᱟ ᱵᱚ ᱢᱮᱱ ᱠᱮᱜᱼᱟ, ᱟᱥᱟᱲ ᱠᱷᱟᱱ ᱫᱚ ᱟᱹᱥᱟᱹᱲᱤᱭᱟᱹ ᱵᱚ ᱢᱮᱱ ᱠᱮᱜᱼᱟ, ᱫᱟᱸᱥᱟᱭ ᱠᱷᱟᱱ ᱫᱚ ᱫᱟᱸᱥᱟᱭ ᱜᱮᱵᱚ ᱢᱮᱱ ᱠᱮᱜᱼᱟ, ᱥᱚᱦᱨᱟᱭ ᱠᱷᱟᱱ ᱫᱚ ᱥᱚᱦᱨᱟᱭ ᱵᱚᱸᱜᱟ ᱵᱚ ᱢᱮᱱ ᱠᱮᱜᱼᱟ᱾ ᱯᱷᱟᱹᱜᱩᱱ ᱵᱚᱸᱜᱟ ᱨᱮ ᱵᱟᱦᱟ ᱵᱚᱸᱜᱟ ᱪᱮᱫᱟᱜ ᱵᱚ ᱢᱮᱱ ᱠᱮᱜᱼᱟ? ᱵᱟ ᱯᱷᱟᱹᱜᱩᱱ ᱪᱟᱸᱫᱚ ᱡᱚᱦᱚᱜ ᱵᱟᱦᱟ ᱵᱚᱸᱜᱟ ᱵᱚ ᱪᱮᱫᱟᱜ ᱵᱚ ᱢᱮᱱ ᱠᱮᱜᱼᱟ? ᱱᱚᱜᱼᱚ ᱱᱚᱣᱟ ᱢᱟᱲᱟᱝ ᱪᱮᱫᱚᱜ ᱦᱩᱭᱩᱜᱼᱟ᱾ ᱟᱵᱚ ᱫᱚ ᱯᱨᱚᱠᱨᱩᱛᱤ ᱵᱚᱸᱜᱟ ᱦᱚᱲ ᱠᱟᱱᱟ ᱵᱚ᱾ ᱩᱲᱤᱭᱟᱹ ᱛᱮ ᱠᱟᱹᱴᱤᱡ ᱤᱧ ᱢᱮᱱ ᱞᱮᱱᱟ ᱱᱟᱦᱟᱜ ᱵᱚ ᱵᱩᱡᱷᱟᱹᱜᱼᱟ᱾ ᱵᱟ ᱥᱟᱪᱟᱨᱦᱮᱫ ᱵᱚᱸᱜᱟ ᱦᱚᱲ ᱠᱟᱱᱟ ᱵᱚ, ᱱᱮᱪᱚᱨ ᱣᱟᱨᱥᱤᱯ ᱤᱝᱞᱤᱥ ᱛᱮᱫᱚ ᱠᱚ ᱢᱮᱱᱟ᱾ ᱚᱱᱮ ᱡᱟᱦᱟᱸ ᱥᱟᱪᱟᱨᱦᱮᱫ ᱱᱟᱦᱟᱜ ᱧᱮᱞᱚᱜ ᱠᱟᱱ ᱫᱚ, ᱚᱱᱟ ᱥᱟᱪᱟᱨᱦᱮᱫ ᱧᱮᱞ ᱠᱟᱛᱮ ᱱᱚᱣᱟ ᱠᱚᱫᱚ ᱵᱚᱸᱜᱟ ᱵᱩᱨᱩᱜᱼᱟ᱾ ᱟᱨ ᱚᱱᱟ ᱧᱮᱞ ᱠᱟᱛᱮ ᱜᱮ ᱱᱚᱣᱟ ᱪᱟᱸᱫᱚ ᱞᱮᱠᱷᱟ ᱡᱚᱠᱷᱟ ᱠᱚᱦᱚᱸ ᱦᱩᱭᱩᱜ ᱠᱟᱱᱟ᱾ ᱵᱩᱡᱷᱟᱹᱣ ᱠᱮᱜᱼᱟ ᱛᱚᱯᱮ? ᱟᱫᱚ ᱚᱱᱮ ᱪᱟᱸᱫᱚ ᱯᱤᱪᱷᱤ ᱵᱚ ᱵᱚᱸᱜᱟᱜ ᱠᱷᱟᱹᱛᱤᱨ ᱛᱮ ᱟᱫᱚ ᱚᱱᱟ ᱪᱟᱸᱫᱚ ᱵᱟᱝ ᱧᱩᱛᱩᱢ ᱠᱟᱛᱮ ᱵᱚᱸᱜᱟ ᱜᱮᱵᱚ ᱢᱮᱱ ᱠᱮᱜᱼᱟ᱾ ᱟᱫᱚ ᱟᱵᱚᱨᱮᱱ ᱦᱟᱯᱲᱟᱢ ᱠᱚᱫᱚ ᱚᱱᱟ ᱵᱚᱸᱜᱟ ᱵᱩᱨᱩ ᱨᱮᱭᱟᱜ ᱢᱤᱫᱴᱟᱝ ᱥᱮᱨᱣᱟ ᱠᱚ ᱫᱚᱦᱚ ᱟᱠᱟᱫᱼᱟ᱾ ᱪᱮᱫ? ᱚᱱᱟ ᱫᱚ ᱢᱩᱞᱩᱜ ᱠᱷᱚᱱ ᱠᱩᱱᱟᱹᱢᱤ ᱵᱷᱤᱛᱨᱤ ᱨᱮᱵᱚ ᱵᱚᱸᱜᱟᱜᱼᱟ᱾ ᱡᱟᱦᱟᱸ ᱱᱟᱯᱟᱭᱟᱜ ᱵᱚ ᱠᱟᱹᱢᱤᱭᱟ, ᱡᱟᱦᱟᱸ ᱵᱮᱥᱟᱜ ᱵᱚ ᱠᱟᱹᱢᱤᱭᱟ, ᱚᱱᱟ ᱠᱚᱫᱚ ᱢᱩᱞᱩᱜ ᱠᱷᱚᱱ ᱠᱩᱱᱟᱹᱢᱤ ᱵᱷᱤᱛᱨᱤ ᱨᱮᱠᱚ ᱠᱟᱹᱢᱤᱭᱟ᱾ ᱡᱮᱢᱚᱱ ᱱᱟᱣᱟ ᱚᱲᱟᱜ ᱵᱚ ᱵᱮᱱᱟᱣ ᱠᱷᱟᱱ, ᱚᱱᱟ ᱢᱩᱞᱩᱜ ᱠᱷᱚᱱ ᱠᱩᱱᱟᱹᱢᱤ ᱵᱷᱤᱛᱨᱤ ᱨᱮᱜᱮ ᱢᱤᱫᱴᱮᱡ ᱠᱷᱩᱱᱴᱤ ᱫᱚᱠᱚ ᱵᱤᱫ ᱢᱟᱲᱟᱝᱟ᱾ ᱱᱟᱣᱟ ᱛᱮ ᱵᱟᱹᱦᱩ ᱡᱟᱶᱟᱭ ᱧᱮᱧᱮᱞ ᱠᱚ ᱪᱟᱞᱟᱜ ᱠᱷᱟᱱ ᱦᱚᱸ ᱢᱩᱞᱩᱜ ᱠᱷᱚᱱ ᱠᱩᱱᱟᱹᱢᱤ ᱵᱷᱤᱛᱨᱤ ᱨᱮᱜᱮ ᱠᱚ ᱪᱟᱞᱟᱜᱼᱟ᱾ ᱚᱱᱠᱟᱜᱮ ᱡᱟᱦᱟᱸ ᱱᱟᱣᱟ ᱛᱮ ᱠᱩᱧ ᱠᱚ, ᱵᱟᱠᱷᱟᱱ ᱱᱟᱣᱟ ᱛᱮ ᱟᱵᱚ ᱥᱮᱫᱟᱭ ᱫᱚ ᱰᱷᱩᱞᱟᱹ ᱵᱟᱸᱫᱤ ᱛᱟᱦᱮᱸ ᱠᱟᱱᱟ, ᱱᱟᱣᱟ ᱛᱮ ᱚᱱᱟ ᱰᱷᱩᱞᱟᱹ ᱵᱟᱸᱫᱤ ᱠᱚ ᱡᱟᱦᱟᱸ ᱛᱤᱱ ᱨᱮᱠᱚ ᱟᱞᱜᱟᱭᱟ, ᱟᱫᱚ ᱚᱱᱟ ᱫᱚ ᱢᱩᱞᱩᱜ ᱠᱷᱚᱱ ᱠᱩᱱᱟᱹᱢᱤ ᱵᱷᱤᱛᱨᱤ ᱨᱮᱜᱮ ᱠᱚ ᱟᱞᱜᱟᱭᱟ᱾ ᱟᱨ ᱟᱭᱳ ᱦᱚᱲ ᱠᱚᱦᱚᱸ ᱡᱟᱦᱟᱸ ᱛᱤᱱᱨᱮ ᱚᱱᱟ ᱪᱩᱞᱦᱟᱹ ᱦᱟᱥᱟ ᱠᱚ ᱵᱮᱱᱟᱣᱮᱫ ᱛᱟᱦᱮᱸᱫ, ᱚᱱᱟ ᱫᱚ ᱢᱩᱞᱩᱜ ᱠᱷᱚᱱ ᱠᱩᱱᱟᱹᱢᱤ ᱵᱷᱤᱛᱨᱤ ᱨᱮ ᱟᱹᱜᱩ ᱠᱟᱛᱮ ᱠᱚ ᱵᱮᱱᱟᱣ ᱛᱟᱦᱮᱸᱫ᱾ ᱱᱚᱣᱟ ᱫᱚ ᱦᱟᱯᱲᱟᱢ ᱠᱚᱣᱟᱜ ᱯᱟᱭᱛᱟᱨ ᱠᱟᱱᱟ᱾ ᱮᱱᱠᱷᱟᱱ ᱚᱸᱰᱮ ᱠᱷᱚᱱ ᱟᱵᱚ ᱪᱮᱫ ᱵᱚ ᱪᱮᱫ ᱮᱱᱟ? ᱟᱵᱚᱨᱮᱱ ᱦᱟᱯᱲᱟᱢ ᱠᱚᱫᱚ ᱱᱚᱣᱟ ᱜᱮᱠᱚ ᱞᱟᱹᱭ ᱦᱚᱴᱚ ᱟᱠᱟᱫᱼᱟ, ᱡᱩᱫᱤ ᱵᱮᱥᱟᱜ ᱮᱢ ᱠᱟᱹᱢᱤᱭᱟ, ᱱᱟᱯᱟᱭᱟᱜ ᱮᱢ ᱠᱟᱹᱢᱤᱭᱟ, ᱵᱚᱸᱜᱟ ᱵᱩᱨᱩᱣᱟᱜ ᱮᱢ ᱠᱟᱹᱢᱤᱭᱮᱫᱼᱟ, ᱮᱱᱠᱷᱟᱱ ᱫᱚ ᱢᱩᱞᱩᱜ ᱠᱷᱚᱱ ᱠᱩᱱᱟᱹᱢᱤ ᱵᱷᱤᱛᱨᱤ ᱨᱮ ᱥᱟᱹᱛ ᱢᱮ᱾ ᱟᱨ ᱚᱱᱟ ᱠᱷᱚᱱ ᱡᱟᱦᱟᱸ ᱠᱮᱪᱟᱜ ᱞᱮᱱᱠᱷᱟᱱ ᱫᱚ ᱦᱟᱯᱲᱟᱢ ᱠᱚᱠᱚ ᱢᱮᱱᱟ, ᱥᱟᱱᱟᱢᱟᱜ ᱠᱟᱹᱢᱤ ᱜᱮᱛᱟᱢ ᱠᱮᱪᱟᱜ ᱠᱮᱪᱟᱜ ᱪᱟᱞᱟᱜᱼᱟ᱾ ᱛᱤᱥ ᱪᱚ ᱯᱩᱨᱟᱹᱜᱼᱟ ᱪᱮ ᱵᱟᱭ ᱯᱩᱨᱟᱹᱜᱼᱟ, ᱚᱱᱠᱟᱱ ᱠᱟᱛᱷᱟ ᱠᱚ ᱢᱮᱱᱟ᱾ ᱟᱨ ᱟᱢᱵᱟᱵᱟᱹᱥᱭᱟᱹ ᱫᱚ ᱚᱥᱟᱹᱜᱩᱱ ᱜᱮᱭᱟ ᱢᱮᱱᱛᱮ ᱠᱚ ᱞᱟᱹᱭᱟ᱾ ᱟᱢᱵᱟᱵᱟᱹᱥᱭᱟᱹ ᱨᱮᱫᱚ ᱡᱟᱦᱟᱸ ᱵᱷᱩᱛ ᱠᱚ, ᱪᱩᱲᱤᱱ ᱠᱚ, ᱪᱮ ᱵᱟᱝ ᱜᱟᱱᱚᱜ ᱠᱚ, ᱵᱚᱸᱜᱟ ᱵᱷᱩᱛ ᱠᱚᱠᱚ ᱪᱷᱟᱰᱟᱣ ᱠᱚᱣᱟ, ᱵᱮᱥᱟᱜ ᱫᱚ ᱵᱟᱠᱚ ᱠᱟᱹᱢᱤᱭᱟ᱾ ᱤᱠᱷᱟᱹᱱ ᱛᱮᱦᱮᱧ ᱟᱵᱚ ᱡᱟᱦᱟᱱᱟᱜ ᱠᱟᱛᱷᱟ ᱱᱟᱦᱟᱜ ᱵᱚ ᱜᱟᱞᱢᱟᱨᱟᱜ ᱞᱟᱹᱜᱤᱫ ᱫᱚ, ᱡᱟᱦᱟᱸ ᱠᱟᱛᱷᱟ ᱞᱟᱹᱞᱟᱹᱭ ᱠᱚ ᱦᱚᱦᱚ ᱟᱠᱟᱫ ᱤᱧ ᱫᱚ, ᱚᱱᱟ ᱧᱮᱞ ᱠᱷᱟᱱ ᱫᱚ ᱛᱤᱥ ᱟᱵᱚ ᱫᱚ ᱥᱚᱦᱨᱟᱭ ᱫᱚᱵᱚ ᱵᱚᱸᱜᱟᱜᱼᱟ? ᱟᱢᱵᱟᱵᱟᱹᱥᱭᱟᱹ ᱨᱮᱵᱚ ᱵᱚᱸᱜᱟᱜᱼᱟ᱾ ᱱᱚᱣᱟ ᱫᱚ ᱮᱲᱮ ᱠᱟᱛᱷᱟ ᱜᱮ ᱵᱟᱝ ᱠᱟᱱᱟ᱾ ᱛᱤᱥ ᱵᱚ ᱵᱚᱸᱜᱟᱜᱼᱟ? ᱟᱢᱵᱟᱵᱟᱹᱥᱭᱟᱹ ᱨᱮᱵᱚ ᱵᱚᱸᱜᱟᱜᱼᱟ᱾ ᱡᱚᱠᱷᱚᱱ ᱱᱚᱣᱟ ᱠᱟᱛᱷᱟᱧ ᱧᱮᱞ ᱠᱮᱜᱼᱟ, ᱦᱟᱯᱲᱟᱢ ᱠᱚᱣᱟᱜ ᱠᱟᱛᱷᱟ ᱟᱨ ᱱᱚᱜᱼᱚᱭ ᱡᱟᱦᱟᱸ ᱵᱚ ᱠᱟᱹᱢᱤ ᱠᱟᱱ, ᱚᱠᱟᱨᱮ ᱮᱯᱲᱮ ᱟᱠᱟᱱᱟ ᱟᱨ ᱪᱮᱫ ᱮᱯᱲᱮ ᱟᱠᱟᱱᱟ, ᱱᱚᱜᱼᱚ ᱱᱚᱣᱟ ᱵᱟᱲᱟᱭ ᱛᱮ ᱦᱩᱭᱩᱜᱼᱟ᱾ ᱱᱚᱜᱼᱚᱭ ᱛᱮᱦᱮᱧ ᱡᱟᱦᱟᱸ ᱱᱟᱦᱟᱜ ᱟᱢᱵᱟᱵᱟᱹᱥᱭᱟᱹ ᱠᱟᱱᱟ, ᱛᱮᱦᱮᱧ ᱫᱚ ᱪᱮᱫ ᱠᱟᱱᱟ? ᱟᱢᱵᱟᱵᱟᱹᱥᱭᱟᱹ ᱠᱟᱱᱟ᱾ ᱚᱱᱟ ᱫᱚ ᱥᱟᱱ ᱵᱚᱸᱜᱟ ᱟᱢᱵᱟᱵᱟᱹᱥᱭᱟᱹ ᱠᱟᱱᱟ, ᱜᱟᱯᱟ ᱫᱚ ᱫᱟᱸᱥᱟᱭ ᱵᱚᱸᱜᱟᱭ ᱢᱩᱞᱩᱜᱚᱜᱼᱟ᱾ ᱠᱟᱛᱷᱟ ᱯᱮ ᱵᱩᱡᱷᱟᱹᱣᱮᱫᱼᱟ ᱛᱚ? ᱫᱟᱸᱥᱟᱭ ᱵᱚᱸᱜᱟ ᱡᱚᱠᱷᱚᱱᱮ ᱢᱩᱞᱩᱜᱚᱜᱼᱟ, ᱱᱚᱜᱼᱚᱭ ᱢᱩᱞᱩᱜ 5 ᱢᱟᱦᱟ ᱨᱮᱫᱚ ᱫᱚᱥᱨᱟ ᱠᱚ ᱵᱚᱸᱜᱟᱜᱼᱟ᱾ ᱪᱮᱫ ᱤᱧ ᱢᱮᱱ ᱠᱮᱜᱼᱟ? ᱢᱩᱞᱩᱜ 5 ᱢᱟᱦᱟ ᱨᱮᱫᱚ ᱫᱚᱥᱨᱟ ᱠᱚ ᱵᱚᱸᱜᱟᱜᱼᱟ᱾ ᱢᱩᱞᱩᱜ 5 ᱢᱟᱦᱟ ᱨᱮᱫᱚ ᱱᱟᱣᱟ ᱠᱚ ᱡᱚᱢᱟ᱾ ᱚᱠᱚᱭ? ᱱᱩᱠᱩ ᱪᱷᱟᱹᱛᱤᱠ, ᱡᱟᱦᱟᱸ ᱟᱵᱚ ᱥᱟᱢᱟᱝ ᱨᱮᱵᱚ ᱧᱮᱞᱮᱫ ᱠᱚᱫᱚ, ᱱᱩᱠᱩ ᱢᱩᱞᱩᱜ 5 ᱢᱟᱦᱟ ᱨᱮ ᱱᱟᱣᱟ ᱠᱚ ᱡᱚᱢᱟ, ᱢᱩᱞᱩᱜ 5 ᱢᱟᱦᱟ ᱨᱮ ᱫᱚᱥᱨᱟ ᱠᱚ ᱵᱚᱸᱜᱟᱜᱼᱟ, ᱢᱩᱞᱩᱜ 5 ᱢᱟᱦᱟ ᱨᱮ ᱥᱚᱨᱚᱥᱚᱛᱤ ᱠᱚ ᱵᱚᱸᱜᱟᱭᱟ, ᱢᱩᱞᱩᱜ 4 ᱢᱟᱦᱟ ᱨᱮ ᱜᱚᱬᱮᱥ ᱠᱚ ᱵᱚᱸᱜᱟᱭᱟ᱾ ᱚᱱᱟ ᱛᱤᱥ ᱦᱚᱸ ᱛᱟᱠᱚ ᱵᱟᱭ ᱮᱯᱲᱮᱜᱼᱟ᱾ ᱮᱯᱲᱮᱜᱼᱟ ᱯᱮ ᱧᱮᱞ ᱟᱠᱟᱫᱼᱟ? ᱤᱠᱷᱟᱹᱱ ᱟᱵᱚᱣᱟᱜ ᱫᱚ ᱚᱱᱟ ᱡᱟᱦᱟᱸ ᱪᱟᱸᱫᱚ ᱯᱤᱪᱷᱤ ᱵᱚᱸᱜᱟ ᱵᱩᱨᱩ ᱢᱮᱱᱟᱜ ᱫᱚ, ᱫᱤᱱ ᱜᱮ ᱮᱯᱲᱮᱜᱼᱟ᱾ ᱪᱮᱫᱟᱜ ᱮᱯᱲᱮᱜ ᱠᱟᱱᱟ ᱯᱮ ᱵᱟᱰᱟᱭᱟ? ᱚᱱᱮ ᱮᱱᱟᱝ ᱠᱤᱱ ᱞᱟᱹᱭ ᱠᱮᱫ ᱫᱚ, ᱢᱟᱹᱡᱷᱤᱭᱟᱜ ᱠᱷᱟᱢ ᱠᱷᱩᱱᱴᱤ ᱠᱮᱴᱮᱡ ᱵᱟᱹᱱᱩᱜ ᱟᱱᱛᱮ᱾ ᱪᱮᱫᱟᱜ ᱮᱯᱲᱮᱜ ᱠᱟᱱᱟ ᱯᱮ ᱵᱩᱡᱷᱟᱹᱣ ᱠᱮᱜᱼᱟ? ᱢᱟᱹᱡᱷᱤᱭᱟᱜ ᱠᱷᱟᱢ ᱠᱷᱩᱱᱴᱤ ᱪᱮᱫᱟᱜ ᱠᱮᱴᱮᱡ ᱵᱟᱹᱱᱩᱜ ᱟᱱᱟ? ᱚᱱᱟ ᱚᱞ ᱛᱚᱞ ᱛᱮ ᱵᱟᱭ ᱫᱚᱦᱚ ᱟᱠᱟᱱ ᱠᱷᱟᱹᱛᱤᱨ ᱛᱮ᱾ ᱚᱱᱟ ᱟᱯᱱᱟᱨᱟᱜ ᱟᱹᱛᱩ ᱨᱮᱜᱮ ᱡᱩᱫᱤ ᱦᱩᱱᱟᱹᱝ ᱠᱷᱟᱛᱟ ᱠᱚᱞᱚᱢ ᱨᱮ ᱚᱞ ᱠᱚᱜᱼᱟ, ᱵᱟᱝᱟ ᱢᱩᱞᱩᱜ 5 ᱢᱟᱦᱟ ᱫᱚᱞᱮ ᱵᱟᱦᱟᱜᱼᱟ, ᱢᱩᱞᱩᱜ 5 ᱢᱟᱦᱟ ᱫᱚᱞᱮ ᱟᱹᱥᱟᱹᱲᱤᱭᱟᱹᱜᱼᱟ, ᱢᱩᱞᱩᱜ 5 ᱢᱟᱦᱟ ᱫᱚᱞᱮ ᱢᱟᱜᱽ ᱞᱮ ᱵᱚᱸᱜᱟᱭᱟ, ᱮᱱᱠᱷᱟᱱ ᱚᱱᱟ ᱢᱩᱞᱩᱜ 5 ᱢᱟᱦᱟ ᱜᱮ ᱦᱩᱱᱟᱹᱝ ᱠᱚ ᱥᱟᱵ ᱫᱚᱦᱚ ᱟᱹᱜᱩ ᱠᱮᱭᱟ᱾ ᱪᱤᱠᱟᱹᱛᱮ ᱚᱱᱟ ᱠᱷᱟᱛᱟ ᱜᱮ ᱦᱩᱱᱟᱹᱝ ᱠᱚ ᱩᱞᱴᱟᱹᱣ ᱠᱮᱭᱟ᱾ ᱤᱠᱷᱟᱹᱱ ᱚᱠᱟ ᱟᱹᱛᱩᱢ ᱪᱟᱞᱟᱜᱼᱟ, ᱡᱟᱦᱟᱸ ᱜᱮ ᱟᱞᱮ ᱟᱹᱛᱩ ᱞᱮ ᱫᱟᱬᱟᱱ ᱠᱟᱱᱟ, ᱚᱠᱟ ᱟᱹᱛᱩ ᱨᱮᱦᱚᱸ ᱱᱚᱣᱟ ᱠᱟᱛᱷᱟ ᱚᱞ ᱛᱚᱞ ᱫᱚ ᱵᱟᱹᱱᱩᱜᱼᱟ᱾ ᱚᱠᱟᱨᱮ ᱢᱮᱱᱟᱜᱼᱟ? ᱢᱚᱪᱟ ᱨᱮ ᱢᱮᱱᱟᱜᱼᱟ᱾ ᱚᱱᱟ ᱢᱚᱪᱟ ᱨᱮᱭᱟᱜ ᱪᱮᱫ ᱪᱮᱠᱟ ᱟᱠᱟᱱᱟ, ᱚᱱᱟ ᱢᱤᱢᱤᱫ ᱫᱷᱟᱣ ᱫᱚ ᱮᱯᱲᱮᱜ ᱜᱮᱭᱟ, ᱨᱚᱲ ᱨᱚᱲ ᱛᱮ ᱮᱯᱲᱮᱜ ᱜᱮᱭᱟ᱾ ᱤᱧ ᱦᱚᱸ ᱱᱟᱜ ᱱᱤᱛᱚᱜ ᱡᱟᱦᱟᱸᱧ ᱨᱚᱲᱟ, ᱚᱱᱟ ᱠᱚᱦᱚᱸ ᱠᱟᱹᱴᱤᱡ ᱦᱟᱱᱛᱮ ᱱᱟᱛᱮᱜ ᱜᱮᱭᱟ᱾ ᱠᱟᱛᱷᱟ ᱯᱮ ᱵᱩᱡᱷᱟᱹᱣ ᱫᱟᱲᱮᱭᱟᱜᱼᱟ ᱛᱚ? ᱟᱨ ᱟᱵᱚᱨᱤᱱ ᱦᱚᱲ ᱠᱚ ᱚᱱᱟ ᱪᱮᱫᱟᱜ ᱵᱟᱠᱚ ᱫᱚᱦᱚ ᱞᱟᱜᱼᱟ? ᱚᱱᱟ ᱚᱠᱛᱚ ᱨᱮᱫᱚ ᱟᱵᱚᱨᱤᱱ ᱦᱚᱲ ᱫᱚ ᱚᱞ ᱯᱟᱲᱦᱟᱣ ᱫᱚ ᱵᱟᱠᱚ ᱵᱟᱲᱟᱭ ᱛᱟᱦᱮᱸᱫ᱾ ᱮᱱᱠᱷᱟᱱ ᱪᱮᱫ ᱛᱮᱠᱚ ᱫᱚᱦᱚ ᱠᱮᱜᱼᱟ? ᱢᱚᱪᱟ ᱛᱮᱜᱮ ᱠᱚ ᱫᱚᱦᱚ ᱟᱹᱜᱩ ᱠᱮᱜᱼᱟ, ᱛᱷᱩᱛᱤ ᱛᱮᱜᱮ, ᱵᱤᱱᱛᱤ ᱛᱮᱜᱮ, ᱵᱟᱠᱷᱮᱬ ᱛᱮᱜᱮ ᱠᱚ ᱫᱚᱦᱚ ᱟᱹᱜᱩ ᱠᱮᱜᱼᱟ᱾ ᱱᱤᱛᱚᱜ ᱡᱚᱠᱷᱚᱱ ᱡᱩᱜᱽ ᱵᱚᱫᱚᱞ ᱟᱠᱟᱱᱟ, ᱵᱟ ᱵᱷᱟᱨᱚᱛ ᱫᱤᱥᱚᱢ ᱯᱷᱩᱨᱜᱟᱹᱞ ᱟᱠᱟᱱᱟ, ᱟᱵᱚ ᱟᱹᱛᱩ ᱟᱹᱛᱩ ᱚᱞᱚᱜ ᱦᱚᱲ ᱵᱚ ᱥᱮᱪᱮᱫ ᱠᱚᱵᱚ ᱚᱰᱚᱠ ᱟᱠᱟᱱᱟ, ᱮᱱᱠᱷᱟᱱ ᱱᱤᱛᱚᱜ ᱚᱱᱟ ᱚᱞ ᱛᱚᱞ ᱠᱟᱛᱮ ᱢᱟᱹᱡᱷᱤ ᱟᱠᱷᱲᱟ ᱠᱮᱴᱮᱡ ᱞᱟᱹᱠᱛᱤ ᱠᱟᱱᱟ ᱪᱮ ᱵᱟᱝ ᱠᱟᱱᱟ? ᱮᱱ ᱮᱱᱟᱝ ᱡᱟᱦᱟᱸ ᱠᱟᱛᱷᱟ ᱱᱟᱜ ᱤᱧᱤᱧ ᱢᱮᱱ ᱞᱟᱹᱜᱤᱫᱚᱜ ᱠᱟᱱᱟ ᱵᱟ ᱟᱯᱮ ᱯᱮ ᱟᱸᱡᱚᱢ ᱞᱟᱹᱜᱤᱫᱚᱜ ᱠᱟᱱᱟ, ᱮᱱ ᱮᱱᱟᱝ ᱚᱱᱟ ᱥᱚᱢᱯᱩᱨᱱᱚᱜᱼᱟ᱾ ᱵᱟᱝᱠᱷᱟᱱ ᱫᱚ ᱟᱸᱡᱚᱢ ᱜᱮᱭᱟᱯᱮ, ᱵᱩᱡᱷᱟᱹᱜ ᱜᱮᱭᱟᱯᱮ, ᱤᱠᱷᱟᱹᱱ ᱠᱟᱹᱢᱤ ᱨᱮᱫᱚ ᱵᱟᱭ ᱞᱟᱜᱟᱜᱼᱟ᱾ ᱟᱫᱚ ᱥᱚᱦᱨᱟᱭ ᱠᱟᱛᱷᱟ ᱩᱛᱟᱹᱨ ᱵᱚ ᱦᱤᱡᱩᱜᱼᱟ ᱱᱤᱛᱚᱜ ᱫᱚ᱾ ᱛᱟᱭᱚᱢ ᱛᱮ ᱵᱟᱦᱟ ᱠᱚ ᱮᱴᱟᱜᱟᱜ ᱫᱚᱵᱚ ᱤᱭᱟᱹᱭᱟ᱾ ᱪᱮᱠᱟᱛᱮ ᱥᱟᱱᱛᱟᱲᱟᱜ ᱫᱚ ᱵᱟᱨᱭᱟ ᱢᱟᱨᱟᱝ ᱯᱚᱨᱚᱵᱽ ᱫᱚ ᱢᱮᱱᱟᱜᱼᱟ, ᱢᱤᱫᱴᱮᱡ ᱫᱚ ᱦᱩᱭᱩᱜ ᱠᱟᱱᱟ ᱵᱟᱦᱟ ᱟᱨ ᱢᱤᱫᱴᱮᱡ ᱫᱚ ᱥᱚᱦᱨᱟᱭ᱾ ᱡᱚᱠᱷᱚᱱ ᱥᱟᱢᱟᱝ ᱨᱮ ᱢᱮᱱᱟᱜᱼᱟ ᱥᱚᱦᱨᱟᱭ, ᱟᱨ ᱚᱱᱟ ᱫᱤ ᱛᱮᱜᱮ ᱯᱟᱞᱮ ᱟᱵᱚᱨᱮᱱ ᱱᱚᱰᱮᱱ ᱠᱚ ᱜᱚᱢᱠᱮ ᱠᱚᱦᱚᱸ ᱤᱧ ᱠᱚ ᱫᱮᱞᱟ ᱟᱠᱟᱫᱤᱧᱟ ᱵᱟᱨ ᱯᱮ ᱯᱚᱫ ᱱᱚᱰᱮ ᱞᱟᱹᱞᱟᱹᱭ᱾ ᱟᱯᱮ ᱡᱟᱦᱟᱸ ᱯᱮ ᱦᱮᱣᱟ ᱟᱠᱟᱱ ᱫᱚ, ᱟᱯᱮ ᱵᱟ ᱟᱵᱚ ᱡᱟᱦᱟᱸ ᱵᱚ ᱦᱮᱣᱟ ᱟᱠᱟᱱ ᱫᱚ, ᱟᱯᱮ ᱫᱚ ᱵᱷᱩᱞᱩᱜ ᱠᱟᱱᱟ᱾ ᱟᱵᱚ ᱡᱟᱦᱟᱸ ᱵᱚ ᱦᱮᱣᱟ ᱟᱠᱟᱱ ᱫᱚ, ᱮᱱᱟᱝ ᱨᱮᱜᱮᱧ ᱢᱮᱱ ᱠᱮᱫ, ᱟᱢᱵᱟᱵᱟᱹᱥᱭᱟᱹ ᱨᱮ ᱥᱚᱦᱨᱟᱭᱚᱜ, ᱚᱠᱟᱨᱮ ᱵᱷᱩᱞ ᱟᱠᱟᱱᱟ, ᱪᱮᱫ ᱪᱮᱠᱟ ᱟᱠᱟᱱᱟ, ᱚᱱᱟ ᱠᱚ ᱢᱤᱢᱤᱫᱴᱮᱡ ᱛᱮᱵᱚ ᱜᱟᱞᱢᱟᱨᱟᱜᱼᱟ᱾ ᱱᱩᱜᱼᱩᱭ ᱜᱟᱯᱟ ᱡᱟᱦᱟᱸᱭ ᱵᱚᱞᱚᱱᱟ, ᱩᱱᱤ ᱫᱚ ᱪᱤᱞᱤ ᱦᱩᱭᱩᱜᱼᱟᱭ? ᱡᱟᱦᱟᱸ ᱜᱟᱯᱟ ᱪᱟᱸᱫᱳᱧ ᱞᱟᱹᱭᱮᱫ ᱠᱚᱣᱟ, ᱫᱟᱸᱥᱟᱭ᱾ ᱮᱱᱠᱷᱟᱱ ᱩᱱᱤ ᱡᱟᱦᱟᱸ ᱛᱤᱥᱮ ᱟᱢᱵᱟᱵᱟᱹᱥᱭᱟᱹᱜᱼᱟ, ᱵᱟᱭ ᱧᱤᱨᱟ, ᱪᱟᱸᱫᱚᱭ ᱧᱤᱨᱟ, ᱚᱱᱟ ᱫᱚ ᱚᱠᱟ ᱪᱟᱸᱫᱚ ᱧᱤᱨ ᱠᱟᱱᱟ ᱮᱱᱠᱷᱟᱱ ᱫᱚ? ᱫᱟᱸᱥᱟᱭ ᱪᱟᱸᱫᱚ᱾ ᱟᱨ ᱟᱵᱚ ᱛᱤᱥ ᱱᱟᱜ ᱵᱚ ᱥᱚᱦᱨᱟᱭᱚᱜᱼᱟ? ᱚᱱᱟ ᱫᱟᱸᱥᱟᱭ ᱪᱟᱸᱫᱚ ᱟᱢᱵᱟᱵᱟᱹᱥᱭᱟᱹ ᱨᱮ ᱱᱟᱜ ᱵᱚ ᱥᱚᱦᱨᱟᱭᱚᱜᱼᱟ᱾ ᱯᱩᱥᱴᱟᱹᱣ ᱮᱱᱟ ᱪᱮ ᱯᱮ ᱵᱟᱝᱜᱮ? ᱠᱮᱞᱮᱱᱰᱟᱨ ᱠᱚᱯᱮ ᱧᱮᱞ ᱟᱠᱟᱫᱼᱟ ᱪᱮ ᱵᱟᱝᱜᱮ? ᱱᱚᱜᱼᱚᱭ ᱜᱟᱯᱟ ᱠᱷᱚᱱ ᱫᱚ ᱫᱟᱸᱥᱟᱭ ᱵᱚᱸᱜᱟᱭ ᱵᱚᱞᱚᱱ ᱠᱟᱱᱟ, ᱟᱨ ᱚᱱᱟ ᱫᱟᱸᱥᱟᱭ ᱵᱚᱸᱜᱟ ᱨᱮᱭᱟᱜ ᱟᱢᱵᱟᱵᱟᱹᱥᱭᱟᱹ ᱨᱮᱵᱚ ᱥᱚᱦᱨᱟᱭᱚᱜᱼᱟ᱾ ᱟᱫᱚ ᱚᱱᱮ ᱡᱮ ᱪᱟᱸᱫᱚ ᱯᱤᱪᱷᱤ ᱢᱟᱲᱟᱝ ᱤᱧ ᱞᱟᱹᱭ ᱠᱮᱫ ᱫᱚᱵᱚ ᱵᱚᱸᱜᱟᱜ ᱫᱚ, ᱢᱟᱜᱽ ᱪᱟᱸᱫᱚ ᱨᱮ ᱢᱟᱜᱽ, ᱵᱟᱦᱟ ᱪᱟᱸᱫᱚ ᱨᱮ ᱵᱟᱦᱟ, ᱟᱥᱟᱲ ᱪᱟᱸᱫᱚ ᱨᱮ ᱟᱹᱥᱟᱹᱲᱤᱭᱟᱹ, ᱮᱱᱠᱷᱟᱱ ᱥᱚᱦᱨᱟᱭ ᱪᱟᱸᱫᱚ ᱨᱮ ᱜᱟᱱ ᱞᱮᱱᱛᱮ ᱚᱠᱟ ᱪᱟᱸᱫᱚ ᱨᱮ ᱯᱟᱲᱟᱣᱮᱱᱟ? ᱮᱱᱠᱷᱟᱱ ᱫᱚ ᱯᱩᱥᱴᱟᱹᱣ ᱩᱛᱟᱹᱨ ᱮᱱᱟ ᱯᱮ᱾ ᱱᱚᱜᱼᱚᱭ ᱡᱟᱦᱟᱸ ᱱᱟᱦᱟᱜ ᱠᱟᱹᱲᱤ ᱯᱩᱡᱟᱹ ᱛᱟᱵᱚ ᱯᱟᱲᱟᱜ ᱠᱟᱱ ᱫᱚ, ᱱᱚᱣᱟ ᱫᱚ ᱫᱟᱸᱥᱟᱭ ᱪᱟᱸᱫᱚ ᱨᱮᱭᱟᱜ ᱟᱢᱵᱟᱵᱟᱹᱥᱭᱟᱹ ᱨᱮ ᱯᱟᱲᱟᱜ ᱠᱟᱱᱟ᱾ ᱟᱨ ᱢᱚᱪᱟ ᱛᱮᱫᱚ ᱪᱮᱫ ᱵᱚ ᱢᱮᱱ ᱠᱮᱜᱼᱟ? ᱥᱚᱦᱨᱟᱭᱚᱜ ᱠᱟᱱᱟᱞᱮ᱾ ᱮᱱᱠᱷᱟᱱ ᱱᱚᱜᱼᱚ ᱱᱚᱣᱟ ᱨᱚᱲ ᱜᱮ ᱮᱯᱲᱮᱭᱮᱱᱟ᱾ ᱟᱯᱮ ᱵᱩᱡᱷᱟᱹᱣ ᱞᱟᱹᱜᱤᱫ ᱪᱮᱥᱴᱟᱭ ᱯᱮ᱾ ᱱᱚᱜᱼᱚ ᱱᱚᱣᱟ ᱨᱚᱲ ᱜᱮ ᱮᱯᱲᱮᱭᱮᱱᱟ᱾ ᱮᱱᱠᱷᱟᱱ ᱟᱵᱚ ᱫᱚ ᱟᱵᱚᱣᱟᱜ ᱥᱮᱨᱣᱟᱭ ᱞᱟᱹᱭᱮᱜᱼᱟ, ᱪᱟᱸᱫᱚᱭ ᱢᱩᱞᱩᱜ ᱞᱮᱱ ᱮᱱᱟᱝ ᱱᱮᱸᱰᱟ ᱜᱟᱱᱚᱜᱼᱟ, ᱵᱚᱸᱜᱟ ᱜᱟᱱᱚᱜᱼᱟ, ᱮᱱᱮᱡ ᱥᱮᱨᱮᱧ ᱜᱟᱱᱚᱜᱼᱟ᱾ ᱛᱮᱦᱮᱧ ᱫᱚ ᱵᱟᱦᱟ ᱮᱱᱮᱡ ᱥᱮᱨᱮᱧ ᱪᱮ ᱵᱟᱦᱟ ᱥᱮᱨᱮᱧ ᱫᱚ ᱵᱟᱭ ᱜᱟᱱᱚᱜᱼᱟ᱾ ᱟᱹᱛᱩ ᱟᱠᱷᱲᱟ ᱨᱮᱢ ᱥᱮᱨᱮᱧ ᱠᱷᱟᱱ ᱫᱚ ᱫᱷᱚᱨᱚᱢ ᱵᱟᱹᱲᱤᱡᱚᱜᱼᱟ ᱢᱮᱱᱛᱮ ᱠᱚ ᱢᱮᱱᱟ᱾ ᱚᱱᱟ ᱪᱟᱸᱫᱚ ᱟᱹᱣᱨᱤ ᱵᱚᱞᱚᱱ ᱵᱷᱳᱨ ᱫᱚ ᱵᱟᱠᱚ ᱱᱮᱸᱰᱟᱭᱟ ᱪᱮ ᱵᱟᱠᱚ ᱮᱱᱮᱡ ᱥᱮᱨᱮᱧᱟ, ᱵᱟᱠᱚ ᱵᱚᱸᱜᱟ ᱵᱩᱨᱩᱭᱟ᱾ ᱛᱚ ᱮᱱᱠᱷᱟᱱ ᱚᱱᱟ ᱡᱚᱠᱷᱚᱱ ᱮᱴᱟᱜ ᱪᱟᱸᱫᱚ ᱨᱮᱵᱚ ᱵᱚᱸᱜᱟ ᱠᱮᱜᱼᱟ, ᱵᱟ ᱛᱮᱦᱮᱧ ᱢᱚᱱᱮ ᱠᱚᱨᱚ ᱥᱚᱦᱨᱟᱭ ᱵᱚ ᱵᱚᱸᱜᱟᱜᱼᱟ, ᱜᱟᱱᱚᱜ ᱠᱟᱱᱛᱮ? ᱟᱵᱚ ᱛᱮᱜᱮ ᱩᱭᱦᱟᱹᱨ ᱢᱟ, ᱤᱧᱟᱹᱜ ᱠᱟᱛᱷᱟ ᱫᱚ ᱱᱟᱦᱟᱜ ᱟᱞᱚᱯᱮ ᱤᱭᱟᱹᱭᱟ, ᱟᱯᱮ ᱥᱟᱞᱟᱜ ᱤᱧᱤᱧ ᱜᱟᱞᱢᱟᱨᱟᱜ ᱠᱟᱱᱟ, ᱵᱟᱭ ᱜᱟᱱᱚᱜ ᱠᱟᱱ ᱠᱷᱟᱱ ᱫᱚ ᱵᱟᱭ ᱜᱟᱱᱚᱜ ᱠᱟᱱ ᱜᱮ ᱞᱟᱹᱭ ᱯᱮ, ᱜᱟᱱᱚᱜ ᱠᱟᱱ ᱠᱷᱟᱱ ᱫᱚ ᱜᱟᱱᱚᱜ ᱠᱟᱱ ᱜᱮᱭᱟ ᱦᱟᱸᱜ ᱞᱟᱹᱭ ᱯᱮ᱾ ᱜᱟᱱ ᱞᱮᱱᱛᱮ? ᱵᱟᱭ ᱜᱟᱱ ᱞᱮᱱᱟ᱾ ᱮᱱᱠᱷᱟᱱ ᱚᱱᱮ ᱡᱮᱧ ᱢᱮᱱ ᱠᱮᱫ, ᱪᱟᱸᱫᱚᱭ ᱵᱚᱞᱚ ᱞᱮᱱ ᱮᱱᱟᱝ ᱱᱮᱸᱰᱟ ᱜᱟᱱᱚᱜᱼᱟ, ᱪᱟᱸᱫᱚᱭ ᱵᱚᱞᱚ ᱞᱮᱱ ᱮᱱᱟᱝ ᱵᱚᱸᱜᱟ ᱜᱟᱱᱚᱜᱼᱟ, ᱪᱟᱸᱫᱚᱭ ᱵᱚᱞᱚ ᱞᱮᱱ ᱮᱱᱟᱝ ᱮᱱᱮᱡ ᱥᱮᱨᱮᱧ ᱜᱟᱱᱚᱜᱼᱟ᱾ ᱮᱱᱠᱷᱟᱱ ᱟᱹᱣᱨᱤ ᱵᱚᱞᱚᱱ ᱨᱮ ᱟᱵᱚ ᱫᱚᱵᱚ ᱱᱮᱸᱰᱟ ᱠᱮᱜᱼᱟ, ᱫᱟᱸᱥᱟᱭ ᱨᱮᱜᱮ ᱵᱚ ᱱᱮᱸᱰᱟ ᱠᱮᱜᱼᱟ, ᱫᱟᱸᱥᱟᱭ ᱨᱮᱜᱮ ᱵᱚ ᱵᱚᱸᱜᱟ ᱠᱮᱜᱼᱟ, ᱟᱨ ᱫᱟᱸᱥᱟᱭ ᱨᱮᱜᱮ ᱵᱚ ᱮᱱᱮᱡ ᱥᱮᱨᱮᱧ ᱠᱮᱜᱼᱟ᱾ ᱪᱮᱠᱟᱛᱮ ᱟᱢᱵᱟᱵᱟᱹᱥᱭᱟᱹ ᱫᱚ ᱟᱹᱣᱨᱤ ᱱᱟᱦᱟᱜ ᱧᱤᱨ ᱩᱛᱟᱹᱨᱚᱜᱼᱟ ᱪᱮ, ᱤᱱᱟᱹ ᱦᱤᱞᱳᱜ ᱠᱟᱱ ᱜᱮᱭᱟ ᱪᱮ᱾ ᱱᱮᱸᱰᱟ ᱦᱚᱸ ᱫᱟᱸᱥᱟᱭ ᱨᱮᱜᱮ ᱵᱚᱱ ᱱᱮᱸᱰᱟ ᱠᱮᱜᱼᱟ᱾ ᱡᱩᱫᱤ ᱫᱟᱸᱥᱟᱭ ᱨᱮᱵᱚᱱ ᱱᱮᱸᱰᱟ ᱠᱮᱜᱼᱟ, ᱮᱱᱠᱷᱟᱱ ᱦᱩᱱᱟᱹᱝ ᱫᱟᱸᱥᱟᱭ ᱜᱮᱵᱚ ᱢᱮᱱ ᱞᱮᱫ ᱠᱷᱟᱱ ᱫᱚ ᱜᱟᱱ ᱠᱚᱜ ᱜᱮᱭᱟ, ᱨᱚᱲ ᱟᱨ ᱠᱟᱹᱢᱤ ᱜᱟᱱ ᱠᱚᱜ ᱜᱮᱭᱟ᱾ ᱢᱮᱱᱠᱷᱟᱱ ᱱᱚᱰᱮ ᱨᱚᱲ ᱟᱨ ᱠᱟᱹᱢᱤ ᱵᱟᱭ ᱯᱚᱲᱛᱟ ᱞᱮᱱᱟ, ᱟᱯᱨᱟᱲᱮᱱ ᱜᱮᱭᱟ᱾ ᱵᱩᱡᱷᱟᱹᱣ ᱩᱛᱟᱹᱨ ᱠᱮᱜᱼᱟ ᱯᱮ? ᱱᱚᱜᱼᱚ ᱱᱚᱣᱟ ᱦᱩᱭᱱᱟ ᱢᱤᱫᱴᱮᱡ ᱵᱷᱩᱞ᱾ ᱫᱚᱥᱟᱨ ᱦᱩᱭᱱᱟ, ᱴᱚᱴᱷᱟ ᱴᱚᱴᱷᱟ ᱡᱟᱭᱜᱟ ᱨᱮ, ᱴᱚᱴᱷᱟ ᱴᱚᱴᱷᱟ ᱡᱟᱭᱜᱟ ᱨᱮ ᱟᱯᱟᱱ ᱟᱹᱯᱤᱱ ᱠᱚ ᱵᱚᱸᱜᱟᱜᱼᱟ᱾ ᱚᱠᱟ ᱨᱮᱫᱚ ᱟᱢᱵᱟᱵᱟᱹᱥᱭᱟᱹ ᱨᱮᱠᱚ ᱵᱚᱸᱜᱟᱜᱼᱟ, ᱫᱟᱸᱥᱟᱭ ᱨᱮᱠᱚ ᱵᱚᱸᱜᱟᱜᱼᱟ, ᱚᱠᱟ ᱨᱮᱫᱚ ᱥᱚᱦᱨᱟᱭ ᱨᱮᱠᱚ ᱵᱚᱸᱜᱟᱜᱼᱟ, ᱚᱠᱟ ᱨᱮᱫᱚ ᱯᱩᱥ ᱨᱮᱠᱚ ᱵᱚᱸᱜᱟᱜᱼᱟ᱾ ᱱᱚᱜᱼᱚ ᱱᱚᱣᱟ ᱠᱚ ᱧᱮᱞ ᱠᱟᱛᱮ ᱜᱮ 1977 ᱨᱮ ᱵᱮᱛᱠᱩᱸᱫᱽᱨᱤ ᱰᱟᱹᱦᱤ ᱨᱮ ᱱᱩᱠᱩ ᱡᱟᱦᱟᱸ ᱜᱚᱢᱠᱮ ᱠᱚ ᱦᱮᱡ ᱟᱠᱟᱱ, ᱡᱟᱦᱟᱸ ᱵᱷᱟᱹᱨᱭᱟᱹ ᱠᱚ ᱜᱚᱜ ᱟᱠᱟᱫ ᱫᱚ ᱟᱥᱮᱠᱟ ᱨᱮᱭᱟᱜ, ᱱᱩᱠᱩᱣᱟᱜ ᱠᱩᱨᱩᱢᱩᱴᱩ ᱛᱮᱜᱮ ᱩᱱ ᱡᱚᱦᱚᱜ ᱡᱟᱦᱟᱸᱭ ᱠᱚᱠᱚ ᱛᱟᱦᱮᱸ ᱠᱟᱱᱟ, ᱚᱱᱟ ᱵᱮᱛᱠᱩᱸᱫᱽᱨᱤ ᱰᱟᱹᱦᱤ ᱨᱮ ᱚᱱᱟ ᱯᱟᱨᱟᱵᱽ ᱯᱩᱱᱟᱹᱭ ᱠᱚ ᱱᱮᱰᱟ ᱜᱚᱸᱰᱟ ᱠᱚ ᱵᱮᱱᱟᱣ ᱦᱚᱴᱚ ᱟᱠᱟᱫᱼᱟ᱾ ᱟᱞᱚᱯᱮ ᱵᱷᱟᱹᱵᱤᱭᱟ ᱤᱧᱟᱹᱜ ᱢᱚᱪᱟ ᱠᱷᱚᱱ ᱱᱟᱜ ᱤᱧ ᱞᱟᱹᱭᱮᱜᱼᱟ, ᱚᱸᱰᱮ ᱡᱟᱦᱟᱸᱧ ᱯᱟᱲᱦᱟᱣ ᱧᱟᱢ ᱟᱠᱟᱫ, ᱚᱸᱰᱮ ᱡᱟᱦᱟᱸᱧ ᱛᱚᱨᱡᱚᱢᱟ ᱧᱟᱢ ᱟᱠᱟᱫ, ᱛᱩᱱᱠᱷᱤ ᱧᱟᱢ ᱟᱠᱟᱫ, ᱚᱱᱟ ᱠᱟᱛᱷᱟ ᱠᱷᱚᱱ ᱜᱮ ᱱᱟᱦᱟᱜ ᱤᱧ ᱞᱟᱹᱭ ᱟᱯᱮ ᱠᱟᱱᱟ᱾ ᱚᱱᱟ ᱪᱮᱫᱟᱜ ᱚᱸᱰᱮ ᱫᱚ ᱱᱚᱣᱟ ᱠᱟᱛᱷᱟ ᱫᱚᱠᱚ ᱤᱭᱟᱹ ᱠᱮᱜᱼᱟ? ᱢᱤᱫᱴᱟᱹᱜ ᱯᱟᱨᱟᱵᱽ ᱜᱮ ᱡᱚᱛᱚ ᱦᱚᱲ ᱜᱮ ᱥᱟᱱᱛᱟᱲ ᱠᱚ ᱥᱚᱦᱨᱟᱭᱚᱜᱼᱟ, ᱱᱚᱰᱮ ᱦᱚᱸᱠᱚ ᱥᱚᱦᱨᱟᱭᱚᱜ ᱜᱮᱭᱟ, ᱵᱤᱦᱟᱨ ᱨᱮᱦᱚᱸ ᱠᱚ ᱥᱚᱦᱨᱟᱭᱚᱜ ᱜᱮᱭᱟ, ᱡᱷᱟᱲᱠᱷᱚᱸᱰ ᱨᱮᱦᱚᱸ, ᱵᱮᱝᱜᱚᱞ ᱨᱮᱦᱚᱸ᱾ ᱮᱱᱠᱷᱟᱱ ᱪᱮᱫᱟᱜ ᱢᱤᱫ ᱛᱮᱫᱚ ᱵᱟᱠᱚ ᱥᱚᱦᱨᱟᱭᱚᱜ ᱠᱟᱱᱟ? ᱡᱚᱠᱷᱚᱱ ᱵᱷᱟᱨᱚᱛ ᱡᱟᱠᱟᱛ ᱨᱮᱱ ᱥᱟᱱᱛᱟᱲ ᱢᱤᱫ ᱛᱮᱠᱚ ᱡᱟᱣᱨᱟ ᱞᱮᱱᱟ, ᱟᱫᱚ ᱚᱱᱟᱛᱮ ᱩᱱᱠᱩ ᱫᱚ ᱥᱚᱦᱨᱟᱭ ᱵᱚᱸᱜᱟ ᱢᱮᱱᱛᱮ ᱠᱚ ᱚᱱᱟ ᱫᱚᱠᱚ ᱱᱮᱰᱟ ᱦᱚᱴᱚ ᱟᱠᱟᱫᱼᱟ᱾ ᱵᱩᱡᱷᱟᱹᱣ ᱠᱮᱜᱼᱟ ᱯᱮ? ᱫᱟᱸᱥᱟᱭ ᱵᱚᱸᱜᱟ ᱨᱮᱫᱚ ᱵᱟᱝᱜᱮ, ᱥᱚᱦᱨᱟᱭ ᱵᱚᱸᱜᱟ ᱨᱮ᱾ ᱟᱫᱚ ᱚᱱᱟ ᱥᱚᱦᱨᱟᱭ ᱟᱹᱲᱟᱹ ᱠᱷᱚᱱ ᱵᱚ ᱮᱦᱚᱵᱟ ᱱᱤᱛᱚᱜ ᱫᱚ᱾ ᱥᱚᱦᱨᱟᱭ ᱪᱮᱫ? ᱢᱟᱱᱮ ᱢᱤᱫᱴᱮᱡ ᱟᱹᱲᱟᱹ ᱛᱚ ᱢᱮᱱᱟᱜᱼᱟ᱾ ᱡᱟᱦᱟᱸ ᱞᱮᱠᱟ ᱮᱱᱟᱝ ᱵᱚ ᱢᱮᱱ ᱠᱮᱜᱼᱟ, ᱚᱱᱟ ᱯᱷᱟᱹᱜᱩᱱ ᱵᱚᱸᱜᱟ ᱠᱮᱜᱼᱟ ᱵᱚ, ᱵᱟᱦᱟ ᱪᱮᱫᱟᱜ ᱵᱚᱱ ᱧᱩᱛᱩᱢ ᱠᱮᱜᱼᱟ ᱵᱟᱦᱟ ᱵᱚᱸᱜᱟ? ᱡᱮᱦᱮᱛᱩ ᱩᱱ ᱡᱚᱦᱚᱜ ᱚᱱᱟ ᱡᱟᱦᱟᱸ ᱫᱷᱚᱨᱚᱢ ᱨᱮᱭᱟᱜ ᱚᱱᱮ ᱥᱟᱨᱛᱮ ᱥᱟᱹᱜᱩᱱ ᱧᱟᱢ ᱵᱤᱱ ᱫᱩᱞᱟᱹᱲ ᱫᱚᱦᱚ ᱧᱟᱢᱚᱜ ᱦᱚᱨ, ᱚᱱᱮ ᱡᱮ ᱩᱱᱠᱤᱱ ᱜᱚᱢᱠᱮ ᱛᱟᱹᱠᱤᱱ ᱠᱤᱱ ᱞᱟᱹᱭ ᱠᱮᱫ ᱫᱚ, ᱚᱱᱮ ᱚᱱᱟ ᱥᱟᱨᱡᱚᱢ ᱫᱟᱨᱮ ᱵᱩᱴᱟᱹ ᱨᱮ ᱩᱱᱠᱤᱱ ᱠᱤᱱ ᱥᱟᱹᱜᱩᱱ ᱧᱟᱢ ᱞᱮᱜᱼᱟ᱾ ᱚᱱᱟ ᱥᱟᱨᱡᱚᱢ ᱫᱟᱨᱮ ᱵᱩᱴᱟᱹ ᱡᱟᱦᱟᱸ ᱛᱤᱱ ᱨᱮ ᱥᱟᱨᱡᱚᱢ ᱵᱟᱦᱟᱜᱼᱟ, ᱚᱱᱮ ᱚᱱᱟ ᱪᱟᱸᱫᱚ ᱡᱚᱦᱚᱜ ᱩᱛᱟᱹᱨ ᱢᱟᱱᱮ ᱵᱟᱦᱟ ᱫᱚᱠᱚ ᱵᱚᱸᱜᱟᱜᱼᱟ᱾ ᱛᱮᱦᱮᱧ ᱦᱚᱸ ᱮᱴᱟᱜ ᱮᱴᱟᱜ ᱵᱟᱦᱟ ᱢᱮᱱᱟᱜ ᱜᱮᱭᱟ ᱜᱚᱴᱟ ᱜᱮ, ᱮᱱᱠᱷᱟᱱ ᱛᱮᱦᱮᱧ ᱫᱚ ᱵᱟᱠᱚ ᱵᱚᱸᱜᱟᱜᱼᱟ᱾ ᱚᱱᱠᱟ ᱜᱮ ᱚᱱᱮ ᱡᱮ ᱥᱚᱦᱨᱟᱭ ᱟᱹᱲᱟᱹ ᱠᱷᱚᱱ ᱵᱚ ᱮᱦᱚᱵᱟ᱾ ᱥᱚᱦᱚᱨ ᱢᱤᱫᱴᱮᱡ ᱟᱹᱲᱟᱹ ᱢᱮᱱᱟᱜᱼᱟ, ᱯᱮ ᱪᱮᱫ ᱟᱠᱟᱫᱼᱟ? ᱚᱠᱚᱭ ᱠᱚᱯᱮ ᱟᱸᱡᱚᱢ ᱟᱠᱟᱫᱼᱟ ᱪᱮ ᱵᱟᱝᱜᱮ? ᱥᱚᱦᱚᱨ, ᱥᱚᱦᱚᱨ ᱨᱮᱭᱟᱜ ᱩᱞᱴᱟᱹ ᱥᱚᱵᱚᱫ ᱫᱚ ᱦᱚᱥᱚᱨ᱾ ᱩᱞᱴᱟᱹ ᱥᱚᱵᱚᱫ ᱫᱚ, ᱢᱟᱱᱮ ᱵᱤᱯᱚᱨᱤᱛ ᱥᱚᱵᱫᱚ ᱫᱚ ᱦᱚᱥᱚᱨ᱾ ᱱᱚᱜᱼᱚᱭ ᱱᱚᱣᱟ ᱤᱧ ᱫᱚ ᱪᱮᱫ ᱤᱧ ᱪᱮᱠᱟ ᱠᱮᱜᱼᱟ? ᱥᱚᱦᱚᱨ ᱠᱮᱜᱼᱟᱹᱧ᱾ ᱱᱚᱣᱟ ᱡᱩᱫᱤ ᱪᱚᱴ ᱠᱷᱚᱱᱮᱢ ᱤᱭᱟᱹᱭᱟ, ᱮᱱᱠᱷᱟᱱ ᱫᱚ ᱦᱚᱥᱚᱨ ᱠᱚ ᱢᱮᱛᱟᱜᱼᱟ᱾ ᱚᱲᱟᱜ ᱠᱚ ᱡᱟᱦᱟᱸ ᱛᱤᱱ ᱨᱮ ᱫᱟᱞᱚᱵᱟ ᱪᱮ ᱜᱮ, ᱚᱱᱟ ᱵᱟᱛᱟ ᱠᱚᱠᱚ ᱢᱮᱱᱟ, "ᱢᱟᱭᱟ, ᱥᱚᱦᱚᱨ ᱜᱚᱫ ᱠᱟᱜ ᱢᱮ", ᱢᱮᱱᱟ ᱪᱮ ᱠᱚ ᱵᱟᱝᱟ? ᱚᱱᱟ ᱥᱚᱦᱚᱨ ᱟᱹᱲᱟᱹ ᱠᱷᱚᱱ ᱜᱮ ᱱᱟᱦᱟᱜ ᱱᱚᱣᱟ ᱫᱚ ᱦᱮᱡ ᱟᱠᱟᱱᱟ᱾ ᱟᱫᱚ ᱠᱩᱠᱞᱤ ᱨᱟᱠᱟᱵᱼᱟ, ᱪᱮᱫ ᱮ ᱥᱚᱦᱚᱨᱟ? ᱱᱚᱣᱟ ᱜᱮᱥᱮ ᱱᱤᱛᱚᱜ ᱤᱧ ᱪᱮᱫ ᱤᱧ ᱥᱚᱦᱚᱨ ᱠᱮᱜᱼᱟ? ᱠᱚᱞᱚᱢᱤᱧ ᱥᱚᱦᱚᱨ ᱠᱮᱜᱼᱟ, ᱵᱟᱠᱷᱟᱱ ᱩᱱᱤ ᱡᱟᱦᱟᱸ ᱚᱲᱟᱜ ᱫᱟᱞᱚᱵᱤᱡ ᱫᱚ ᱵᱟᱛᱟᱭ ᱥᱚᱦᱚᱨ ᱠᱮᱜᱼᱟ᱾ ᱠᱩᱠᱞᱤ ᱨᱟᱠᱟᱵᱼᱟ, ᱪᱮᱫ ᱮ ᱥᱚᱦᱚᱨᱟ? ᱥᱚᱦᱚ ᱨᱟᱭ, ᱥᱚᱦᱚᱨ ᱥᱮᱞᱮᱫ ᱨᱟᱭ᱾ ᱵᱩᱡᱷᱟᱹᱣ ᱠᱮᱜᱼᱟ ᱯᱮ? ᱱᱚᱜᱼᱚ ᱱᱚᱣᱟ ᱟᱹᱲᱟᱹ ᱛᱮᱫ ᱫᱚ ᱦᱩᱭᱩᱜ ᱠᱟᱱᱟ, ᱟᱵᱚ ᱤᱭᱟᱹᱭᱟᱵᱚ, ᱪᱷᱤᱢᱲᱤᱭᱟᱵᱚ᱾ ᱱᱚᱜᱼᱚ ᱱᱚᱣᱟ ᱟᱹᱲᱟᱹ ᱡᱚᱠᱷᱚᱱ ᱚᱱᱟ ᱢᱚᱱᱮ ᱵᱷᱤᱛᱨᱤ ᱨᱮ ᱠᱩᱠᱞᱤ ᱦᱤᱡᱩᱜᱼᱟ, ᱪᱮᱫ ᱮ ᱥᱚᱦᱚᱨᱟ? ᱟᱫᱚ ᱚᱱᱟ ᱥᱮᱨᱮᱧ ᱢᱤᱫᱴᱟᱝ ᱚᱱᱟ ᱛᱟᱞᱟᱨᱤᱧ ᱞᱟᱹᱭ ᱟᱯᱮᱭᱟ᱾ ᱩᱢᱤᱱ ᱫᱤᱱ ᱫᱚ ᱥᱚᱦᱨᱟᱭ ᱫᱚ ᱛᱚᱠᱟ ᱨᱮᱪᱚᱢ ᱛᱟᱦᱮᱸ ᱠᱟᱱ, ᱛᱚᱠᱟ ᱨᱮᱪᱚᱢ ᱟᱸᱜᱟ ᱟᱹᱭᱩᱵ ᱞᱮᱱ, ᱢᱟᱜᱽ ᱯᱷᱟᱹᱜᱩᱱ ᱵᱚᱸᱜᱟ ᱫᱚ ᱵᱷᱤᱛᱟᱹᱨ ᱚᱲᱟᱜ ᱰᱷᱩᱞᱟᱹ ᱨᱮ, ᱪᱟᱹᱛ ᱵᱟᱹᱭᱥᱟᱹᱠᱷ ᱵᱚᱸᱜᱟ ᱫᱚ ᱰᱷᱮᱞᱟᱠ ᱞᱟᱛᱟᱨ ᱨᱮ, ᱟᱥᱟᱲ ᱥᱟᱱ ᱵᱚᱸᱜᱟ ᱫᱚ ᱵᱟᱹᱫᱽ ᱦᱟᱹᱲᱩ ᱜᱟᱹᱪᱷᱤ ᱨᱮ, ᱵᱷᱟᱫᱚᱨ ᱫᱟᱸᱥᱟᱭ ᱥᱚᱦᱨᱟᱭ ᱫᱚ ᱛᱟᱞᱟ ᱴᱟᱺᱰᱤ ᱨᱮ᱾ ᱵᱩᱡᱷᱟᱹᱣ ᱫᱟᱲᱮᱭᱟᱜ ᱯᱮ ᱪᱮᱫ ᱤᱧ ᱢᱮᱱ ᱠᱮᱜᱼᱟ? ᱪᱤᱞᱤ ᱩᱱᱤ ᱫᱚ? ᱞᱩᱠᱷᱤ, ᱟᱨ ᱵᱟᱝ ᱴᱟᱴᱠᱟ ᱠᱚᱧᱪᱟ ᱥᱟᱱᱛᱟᱲ ᱛᱮᱵᱚ ᱢᱮᱱ ᱠᱷᱟᱱ ᱫᱚ ᱦᱩᱲᱩ᱾ ᱵᱩᱡᱷᱟᱹᱣ ᱠᱮᱜᱼᱟ ᱯᱮ? ᱢᱟᱜᱽ ᱯᱷᱟᱹᱜᱩᱱ ᱫᱚ ᱚᱠᱟᱨᱮ ᱛᱟᱦᱮᱱᱟᱭ? ᱵᱷᱤᱛᱟᱹᱨ ᱚᱲᱟᱜ ᱰᱷᱩᱞᱟᱹ ᱨᱮ᱾ ᱪᱟᱹᱛ ᱵᱟᱹᱭᱥᱟᱹᱠᱷ ᱡᱷᱮᱸᱴ ᱫᱚ ᱰᱷᱮᱞᱟᱠ ᱞᱟᱛᱟᱨ ᱨᱮ ᱥᱤ ᱠᱟᱛᱮ ᱠᱚ ᱮᱨ ᱠᱟᱜᱼᱟ᱾ ᱟᱨ ᱟᱥᱟᱲ ᱥᱟᱱ ᱵᱚᱸᱜᱟ ᱫᱚ ᱵᱟᱹᱫᱽ ᱦᱩᱲᱩ ᱜᱟᱹᱪᱷᱤ ᱨᱮ, ᱵᱷᱟᱫᱚᱨ ᱫᱟᱸᱥᱟᱭ ᱥᱚᱦᱨᱟᱭ ᱫᱚ ᱛᱟᱞᱟ ᱴᱟᱺᱰᱤ ᱨᱮ, ᱢᱮᱱᱫᱚ ᱠᱷᱟᱹᱨᱟᱹᱭ ᱨᱮ᱾ ᱚᱠᱚᱭ ᱠᱟᱱᱟᱭ ᱩᱱᱤ ᱫᱚ? ᱚᱱᱮ ᱚᱱᱟ ᱚᱠᱟ ᱪᱟᱸᱫᱚ ᱨᱮ ᱡᱚᱛᱚ ᱦᱩᱲᱩ ᱥᱚᱦᱚᱨ ᱨᱟᱠᱟᱵ ᱪᱟᱵᱟ ᱠᱚᱜᱼᱟ᱾ ᱚᱠᱚᱭ ᱥᱚᱦᱚᱨᱮᱧ ᱢᱮᱱ ᱠᱮᱜᱼᱟ? ᱩᱱᱤ᱾ ᱚᱱᱟ ᱪᱟᱸᱫᱚ ᱫᱚᱠᱚ ᱢᱮᱛᱟᱜᱼᱟ ᱥᱚᱦᱨᱟᱭ᱾ ᱟᱨ ᱚᱱᱮ ᱚᱱᱟ ᱪᱟᱸᱫᱚ ᱨᱮᱢ ᱵᱚᱸᱜᱟᱜ ᱠᱷᱟᱱ ᱫᱚ, ᱚᱱᱟ ᱵᱚᱸᱜᱟ ᱫᱚᱠᱚ ᱢᱮᱛᱟᱜᱼᱟ ᱥᱚᱦᱨᱟᱭ ᱵᱚᱸᱜᱟ᱾ ᱟᱨ ᱛᱮᱦᱮᱧ ᱡᱩᱫᱤ ᱥᱚᱦᱨᱟᱭᱮᱢ ᱵᱚᱸᱜᱟᱜᱼᱟ, ᱟᱢ ᱫᱚᱢ ᱵᱚᱸᱜᱟᱭ ᱜᱮᱭᱟ, ᱜᱟᱱᱚᱜ ᱜᱮᱭᱟ᱾ ᱟᱢ ᱫᱚᱢ ᱵᱚᱸᱜᱟᱭ ᱜᱮᱭᱟ, ᱟᱢᱟᱜ ᱫᱚ ᱜᱟᱱᱚᱜ ᱜᱮᱭᱟ, ᱠᱤᱱᱛᱩ ᱚᱱᱟ ᱫᱚ ᱵᱟᱝ ᱠᱟᱱᱟ᱾ ᱵᱩᱡᱷᱟᱹᱣ ᱩᱛᱟᱹᱨ ᱠᱮᱜᱼᱟ ᱯᱮ? ᱵᱚᱸᱜᱟᱭ ᱜᱮᱭᱟᱢ, ᱩᱱᱠᱩ ᱯᱩᱥ ᱵᱚᱸᱜᱟ ᱠᱚ ᱵᱚᱸᱜᱟᱭᱮᱜᱼᱟ ᱦᱟᱱᱟ ᱰᱩᱢᱠᱟᱹ ᱥᱮᱫ ᱨᱮ, ᱢᱟᱱᱮ ᱥᱟᱠᱨᱟᱛ ᱨᱮᱠᱚ ᱥᱚᱦᱨᱟᱭᱚᱜ ᱠᱟᱱᱟ, ᱩᱱᱠᱩ ᱵᱚᱸᱜᱟᱭᱮᱫ ᱜᱮᱭᱟ ᱠᱚ, ᱜᱟᱱᱚᱜ ᱠᱟᱱ ᱜᱮᱭᱟ᱾ ᱚᱠᱚᱭ ᱫᱚ ᱫᱟᱸᱥᱟᱭ ᱨᱮ ᱵᱚᱸᱜᱟᱭᱟ, ᱩᱱᱤ ᱜᱟᱱᱚᱜ ᱠᱟᱱ ᱜᱮᱭᱟ, ᱟᱞᱮ ᱫᱚᱞᱮ ᱥᱚᱦᱨᱟᱭᱚᱜ ᱠᱟᱱᱟ᱾ ᱚᱠᱚᱭ ᱠᱚᱣᱟᱜ ᱪᱮᱫ ᱠᱚ ᱥᱚᱱᱫᱮᱦᱚ ᱱᱟᱜ ᱛᱟᱦᱮᱱᱟ, ᱛᱟᱭᱚᱢ ᱛᱮᱵᱚ ᱜᱟᱯᱟᱞᱢᱟᱨᱟᱜᱼᱟ, ᱨᱚᱲ ᱯᱩᱨᱟᱹᱣ ᱦᱚᱪᱚᱧ ᱯᱮ, ᱦᱮᱸ ᱪᱮ? ᱠᱞᱤᱭᱟᱨ ᱮᱱᱟ ᱛᱚᱵᱮ ᱱᱚᱣᱟ ᱠᱟᱛᱷᱟ? ᱦᱮᱸ? ᱩᱱᱤ ᱠᱟᱱᱟᱭ ᱥᱚᱦᱨᱟᱭ᱾ ᱤᱠᱷᱟᱹᱱ ᱟᱵᱚᱨᱤᱱ ᱦᱟᱯᱲᱟᱢ ᱠᱚ ᱪᱮᱫ ᱠᱚ ᱞᱟᱹᱭ ᱟᱠᱟᱫᱤᱧᱟ ᱯᱮ ᱵᱟᱲᱟᱭᱟᱹᱧ? ᱟᱯᱮ ᱫᱚ ᱪᱮᱫ ᱠᱚ ᱞᱟᱹᱭ ᱟᱠᱟᱫ ᱯᱮ ᱵᱟᱹᱧ ᱵᱟᱲᱟᱭᱟ᱾ ᱤᱧ ᱫᱚ ᱱᱚᱣᱟ ᱠᱚ ᱞᱟᱹᱭ ᱟᱠᱟᱫᱤᱧᱟ, ᱱᱚᱣᱟ ᱫᱚ ᱜᱟᱹᱭ ᱠᱟᱰᱟ ᱠᱚᱣᱟᱜ ᱯᱟᱨᱟᱵᱽ ᱠᱟᱱᱟ᱾ ᱥᱚᱦᱨᱟᱭ ᱫᱚᱠᱚ ᱞᱟᱹᱭ ᱟᱠᱟᱫᱤᱧᱟ ᱜᱟᱹᱭ ᱠᱟᱰᱟ ᱠᱚᱣᱟᱜ ᱯᱟᱨᱟᱵᱽ ᱠᱟᱱᱟ᱾ ᱟᱫᱚᱧ ᱢᱮᱱᱮᱜᱼᱟ, ᱟᱪᱪᱷᱟ, ᱜᱟᱹᱭ ᱠᱟᱰᱟ ᱠᱚᱣᱟᱜ ᱯᱟᱨᱟᱵᱽ ᱠᱟᱱ ᱠᱷᱟᱱ ᱫᱚ ᱟᱞᱮ ᱫᱚ ᱪᱮᱫ ᱞᱟᱹᱜᱤᱫ ᱞᱮ ᱥᱚᱦᱨᱟᱭᱚᱜ ᱠᱟᱱᱟ? ᱟᱢᱟᱜ ᱜᱟᱹᱭ ᱠᱟᱰᱟ ᱠᱚ ᱥᱚᱦᱨᱟᱭᱚᱜᱼᱟ ᱦᱩᱱᱟᱹᱝ, ᱟᱞᱮ ᱫᱚ ᱪᱮᱫ ᱞᱟᱹᱜᱤᱫ ᱞᱮ ᱢᱟᱱᱟᱣᱮᱫᱼᱟ? ᱠᱟᱛᱷᱟ ᱯᱮ ᱵᱩᱡᱷᱟᱹᱣᱮᱫᱼᱟ ᱪᱮ ᱵᱟᱝ? ᱟᱫᱚ ᱚᱱᱮ ᱚᱱᱟ ᱠᱟᱛᱷᱟ, ᱚᱱᱮ ᱡᱮ ᱜᱟᱹᱭ ᱠᱟᱰᱟ ᱠᱟᱛᱷᱟ ᱡᱩᱫᱤ ᱚᱸᱰᱮ ᱵᱚ ᱦᱤᱡᱩᱜᱼᱟ, ᱮᱱᱠᱷᱟᱱ ᱱᱟᱜᱟᱢ ᱠᱟᱹᱴᱤᱡ ᱟᱨᱦᱚᱸ ᱪᱟᱞᱟᱜ ᱦᱩᱭᱩᱜᱼᱟ᱾ ᱩᱱᱠᱩ ᱦᱚᱸᱵᱚ ᱢᱟᱱᱟᱣᱮᱫ ᱠᱚᱜᱮᱭᱟ, ᱤᱠᱷᱟᱹᱱ ᱯᱟᱨᱟᱵᱽ ᱫᱚ ᱟᱵᱚ ᱵᱚ ᱯᱟᱨᱟᱵᱚᱜ ᱠᱟᱱᱟ, ᱟᱠᱚ ᱫᱚᱵᱚ ᱯᱟᱨᱟᱵᱽ ᱛᱟᱨᱟᱭᱮᱫ ᱠᱚᱣᱟ᱾ ᱪᱮᱫ ᱤᱧ ᱢᱮᱱ ᱠᱮᱜᱼᱟ? ᱟᱠᱚ ᱦᱚᱸᱵᱚ ᱯᱟᱨᱟᱵᱽ ᱛᱟᱨᱟᱭᱮᱫ ᱠᱚᱣᱟ᱾ ᱪᱮᱫᱟᱜ? ᱟᱵᱚ ᱦᱚᱲ ᱫᱚ ᱛᱮᱦᱮᱧ ᱜᱮᱥᱮ ᱵᱚ ᱪᱟᱹᱠᱨᱤ ᱠᱟᱱᱟ, ᱵᱮᱯᱟᱨ ᱠᱟᱱᱟ ᱵᱚ, ᱵᱟ ᱱᱟᱞᱦᱟ ᱠᱟᱱᱟ ᱵᱚ᱾ ᱡᱩᱜᱽ ᱡᱟᱯᱟᱜ ᱠᱷᱚᱱ ᱟᱵᱚ ᱫᱚ ᱚᱱᱟ ᱥᱮᱸᱫᱽᱨᱟ ᱟᱨ ᱪᱟᱥ ᱜᱮ ᱛᱟᱵᱚ ᱟᱹᱯᱟᱹᱥᱩᱞᱚᱜ ᱦᱚᱨ ᱫᱚ ᱛᱟᱦᱮᱸ ᱠᱟᱱᱟ᱾ ᱪᱮᱫ ᱛᱟᱦᱮᱸ ᱠᱟᱱᱟ? ᱪᱟᱥ ᱟᱨ ᱚᱱᱟ ᱠᱷᱟᱹᱛᱤᱨ ᱜᱮ ᱵᱟᱦᱟ ᱟᱨ ᱥᱚᱦᱨᱟᱭ ᱨᱮᱭᱟᱜ ᱥᱟᱹᱜᱟᱹᱭ ᱢᱮᱱᱟᱜᱼᱟ᱾ ᱚᱱᱮ ᱚᱱᱟ ᱠᱷᱟᱹᱛᱤᱨ ᱜᱮ ᱵᱟᱦᱟ ᱟᱨ ᱥᱚᱦᱨᱟᱭ ᱨᱮᱭᱟᱜ ᱥᱟᱹᱜᱟᱹᱭ ᱢᱮᱱᱟᱜᱼᱟ᱾ ᱮᱱᱠᱷᱟᱱ ᱡᱟᱦᱟᱸ ᱚᱠᱛᱚ ᱠᱷᱚᱱ ᱟᱵᱚ ᱱᱚᱣᱟ ᱠᱟᱹᱢᱤ ᱵᱚ ᱮᱦᱚᱵ ᱠᱮᱜᱼᱟ, ᱚᱱᱟ ᱚᱠᱛᱚ ᱠᱷᱚᱱ ᱡᱟᱦᱟᱸ ᱟᱵᱚᱨᱮᱱ ᱵᱚᱸᱜᱟ ᱵᱩᱨᱩ ᱠᱚ ᱢᱮᱱᱟᱜ ᱠᱚᱫᱚ, ᱡᱟᱦᱟᱸᱭ ᱥᱤᱨᱡᱚᱱᱤᱭᱟᱹ ᱢᱮᱱᱟᱭ ᱫᱚ, ᱩᱱᱤ ᱢᱟᱲᱟᱝ ᱵᱚ ᱠᱩᱞᱤᱭᱮᱭᱟ ᱟᱨ ᱚᱱᱟ ᱵᱚ ᱠᱟᱹᱢᱤᱭᱟ᱾ ᱵᱟ ᱩᱱᱤ ᱢᱟᱲᱟᱝ ᱵᱚ ᱯᱮᱨᱮᱡ ᱩᱢᱟᱹᱬᱮᱭᱟ᱾ ᱟᱵᱚᱣᱟᱜ ᱨᱚᱲ ᱛᱮᱫᱚ ᱵᱚ ᱢᱮᱱᱟ ᱯᱮᱨᱮᱡ ᱩᱢᱟᱹᱬᱮ ᱠᱟᱱᱟ ᱵᱚ, ᱟᱨ ᱵᱚ ᱠᱟᱹᱢᱤ ᱠᱟᱱᱟ ᱚᱱᱟ ᱱᱟᱭᱛᱮ ᱱᱟᱯᱟᱭ ᱛᱮ ᱥᱟᱨ ᱠᱚᱜ ᱥᱟᱹᱜᱩᱱ ᱠᱚᱜ ᱢᱟ, ᱟᱲᱟᱜ ᱵᱚᱪᱚᱜ ᱟᱞᱚ ᱦᱩᱭᱩᱜ ᱢᱟ᱾ ᱱᱚᱣᱟ ᱜᱮᱛᱚ ᱵᱚ ᱢᱮᱱᱮᱜᱼᱟ, ᱱᱚᱣᱟ ᱠᱷᱟᱹᱛᱤᱨ ᱜᱮᱛᱚ ᱵᱚ ᱵᱚᱸᱜᱟᱭᱮᱜᱼᱟ᱾ ᱵᱩᱡᱷᱟᱹᱣ ᱠᱮᱜᱼᱟ ᱛᱚᱯᱮ? ᱮᱱᱠᱷᱟᱱ ᱚᱱᱮ ᱡᱟᱦᱟᱸ ᱵᱟᱦᱟ ᱵᱚ ᱵᱚᱸᱜᱟ ᱠᱮᱫ ᱫᱚ, ᱵᱟᱦᱟ ᱛᱟᱭᱚᱢ ᱫᱚ ᱪᱮᱫ ᱵᱚ ᱵᱚᱸᱜᱟᱭᱟ? ᱮᱨᱚᱜ ᱵᱚ ᱵᱚᱸᱜᱟᱭᱟ᱾ ᱪᱮᱫ ᱵᱚ ᱮᱨᱟ? ᱦᱩᱲᱩ ᱵᱚ ᱮᱨᱟ᱾ ᱪᱮᱫ ᱵᱚ ᱮᱨᱟ? ᱦᱩᱲᱩ ᱵᱚ ᱮᱨᱟ᱾ ᱟᱨᱦᱚᱸ ᱡᱟᱦᱟᱸ ᱛᱤᱱ ᱱᱟᱦᱟᱜ ᱵᱚ ᱱᱟᱣᱟᱜ ᱫᱚ, ᱪᱮᱫ ᱵᱚ ᱱᱟᱣᱟᱭᱟ? ᱦᱩᱲᱩ ᱜᱮᱵᱚ ᱱᱟᱣᱟᱭᱟ᱾ ᱦᱚᱲᱮᱡ ᱠᱚ ᱪᱮ ᱨᱟᱦᱮᱲ ᱫᱚ ᱵᱟᱵᱚ ᱱᱟᱣᱟᱭᱟ᱾ ᱵᱩᱡᱷᱟᱹᱣᱮᱫᱼᱟ ᱪᱮ ᱯᱮ ᱵᱟᱝᱟ? ᱮᱱᱠᱷᱟᱱ ᱚᱠᱚᱭ ᱠᱟᱱᱟ ᱦᱟᱸᱜ ᱯᱮ ᱵᱩᱡᱷᱟᱹᱣᱮᱫᱼᱟ ᱛᱚ? ᱚᱱᱟ ᱛᱮᱜᱮ ᱠᱚ ᱥᱮᱨᱮᱧᱟ᱾ ᱪᱮᱫ ᱠᱚ ᱥᱮᱨᱮᱧᱟ ᱵᱟᱲᱟᱭ ᱯᱮ? ᱥᱚᱦᱨᱟᱭ ᱨᱮ, ᱥᱚᱦᱨᱟᱭ ᱟᱜᱷᱟᱬ ᱵᱚᱸᱜᱟ ᱞᱩᱠᱷᱢᱤ ᱫᱟᱨᱟᱭ ᱠᱟᱱ, ᱦᱤᱨᱟᱹ ᱵᱟᱹᱛᱤ ᱞᱮᱠᱟᱭ ᱢᱟᱨᱥᱟᱞ ᱦᱤᱡᱩᱜ ᱠᱟᱱ᱾ ᱫᱩᱣᱟᱹᱨ ᱯᱤᱪᱷᱤ ᱜᱷᱟᱹᱨᱱᱤ ᱜᱮᱡ ᱜᱩᱨᱤᱡ ᱢᱮ, ᱵᱷᱤᱛᱟᱹᱨ ᱫᱩᱣᱟᱹᱨ ᱜᱷᱟᱹᱨᱱᱤ ᱞᱩᱸᱰᱟᱹ ᱚᱰᱚᱠ ᱢᱮ᱾ ᱱᱚᱝᱠᱟ ᱠᱚ ᱥᱮᱨᱮᱧᱮᱜᱼᱟ ᱪᱮ ᱵᱟᱝᱟ ᱟᱭᱳ ᱦᱚᱲ ᱠᱚ? ᱚᱱᱟ ᱥᱮᱨᱮᱧ ᱦᱩᱱᱟᱹᱝ ᱱᱚᱝᱠᱟ ᱦᱚᱸ ᱜᱟᱱᱚᱜ ᱜᱮᱭᱟ, ᱫᱟᱸᱥᱟᱭ ᱥᱚᱦᱨᱟᱭ ᱵᱚᱸᱜᱟ ᱞᱩᱠᱷᱢᱤ ᱫᱟᱨᱟᱭ ᱠᱟᱱ, ᱦᱤᱨᱟᱹ ᱵᱟᱹᱛᱤ ᱞᱮᱠᱟᱭ ᱢᱟᱨᱥᱟᱞ ᱦᱤᱡᱩᱜ ᱠᱟᱱ᱾ ᱤᱠᱷᱟᱹᱱ ᱚᱱᱠᱟ ᱟᱭᱳ ᱦᱚᱲ ᱠᱚ ᱪᱮ ᱦᱟᱯᱲᱟᱢ ᱠᱚ ᱵᱟᱠᱚ ᱥᱮᱨᱮᱧ ᱟᱠᱟᱜᱼᱟ᱾ ᱥᱮᱨᱮᱧ ᱟᱠᱟᱜᱼᱟ ᱠᱚ ᱫᱟᱸᱥᱟᱭ ᱥᱚᱦᱨᱟᱭ ᱵᱚᱸᱜᱟ ᱢᱮᱱᱛᱮ? ᱡᱩᱫᱤ ᱵᱟᱠᱚ ᱥᱮᱨᱮᱧ ᱟᱠᱟᱜᱼᱟ, ᱮᱱᱠᱷᱟᱱ ᱫᱟᱸᱥᱟᱭ ᱵᱚᱸᱜᱟ ᱟᱢᱵᱟᱵᱟᱹᱥᱭᱟᱹ ᱨᱮ ᱪᱮᱫᱟᱜ ᱵᱚ ᱥᱚᱦᱨᱟᱭᱚᱜ ᱠᱟᱱᱟ? ᱠᱩᱠᱞᱤ ᱦᱤᱡᱩᱜᱼᱟ ᱱᱚᱰᱮ᱾ ᱢᱚᱱᱮ ᱨᱮᱯᱮ ᱩᱭᱦᱟᱹᱨ ᱛᱤᱭᱳᱜ ᱫᱟᱲᱮᱭᱟᱜ ᱠᱟᱱᱟ ᱛᱚ? ᱠᱩᱠᱞᱤ ᱦᱤᱡᱩᱜᱼᱟ ᱱᱚᱣᱟ, ᱡᱮ ᱡᱩᱫᱤ ᱱᱚᱣᱟ ᱦᱟᱯᱲᱟᱢ ᱠᱚ ᱵᱟᱠᱚ ᱥᱮᱨᱮᱧ ᱞᱟᱜᱼᱟ, ᱮᱱᱠᱷᱟᱱ ᱪᱮᱫᱟᱜ ᱫᱟᱸᱥᱟᱭ ᱵᱚᱸᱜᱟ ᱟᱢᱵᱟᱵᱟᱹᱥᱭᱟᱹ ᱫᱚᱞᱮ ᱥᱚᱦᱨᱟᱭᱚᱜ ᱠᱟᱱᱟ? ᱟᱨ ᱡᱟᱦᱟᱸᱭ ᱥᱟᱱᱛᱟᱲ ᱜᱮᱢ ᱠᱩᱞᱤᱭᱮ, ᱛᱤᱥ ᱵᱮᱞᱮ ᱥᱚᱦᱨᱟᱭᱚᱜ ᱠᱟᱱᱟ? ᱵᱟᱝᱟ, ᱟᱞᱮ ᱫᱚ ᱥᱚᱦᱨᱟᱭ ᱟᱢᱵᱟᱵᱟᱹᱥᱭᱟᱹ ᱨᱮᱞᱮ ᱥᱚᱦᱨᱟᱭᱚᱜ ᱠᱟᱱᱟ᱾ ᱥᱚᱦᱨᱟᱭ ᱟᱢᱵᱟᱵᱟᱹᱥᱭᱟᱹ ᱫᱚ ᱛᱤᱥ ᱦᱩᱭᱩᱜᱼᱟ ᱯᱮ ᱵᱟᱲᱟᱭᱟ? ᱚᱱᱟ ᱰᱤᱥᱮᱢᱵᱚᱨ ᱢᱟᱥᱚ ᱨᱮ ᱦᱩᱭᱩᱜᱼᱟ, ᱱᱚᱵᱷᱮᱢᱵᱚᱨ ᱨᱮᱫᱚ ᱵᱟᱝᱜᱮ᱾ ᱚᱱᱟ ᱫᱚ ᱛᱤᱥ ᱦᱩᱭᱩᱜᱼᱟ? ᱰᱤᱥᱮᱢᱵᱚᱨ ᱢᱟᱥ ᱨᱮ᱾ ᱤᱝᱞᱤᱥ ᱛᱮ ᱞᱟᱹᱭ ᱟᱯᱮ, ᱮᱱᱟᱝ ᱯᱮ ᱵᱩᱡᱷᱟᱹᱣ ᱫᱟᱲᱮᱭᱟᱜᱼᱟ᱾ ᱮᱱᱠᱷᱟᱱ ᱫᱚ ᱚᱱᱟ ᱨᱚᱲ ᱦᱚᱸ ᱵᱷᱩᱞ ᱮᱱᱟ ᱪᱮ ᱵᱟᱝᱟ? ᱚᱱᱟ ᱠᱟᱹᱢᱤ ᱟᱨ ᱨᱚᱲ, ᱥᱮᱨᱮᱧ, ᱡᱚᱛᱚᱣᱟᱜ ᱯᱚᱲᱛᱟᱭ ᱯᱮ ᱱᱟᱦᱟᱜ᱾ ᱚᱸᱰᱮ ᱫᱚ ᱢᱤᱫᱴᱟᱹᱜ ᱛᱮ ᱠᱟᱹᱢᱤ ᱛᱮᱫᱚ ᱵᱟᱝᱟ, ᱦᱮᱸ ᱪᱮ? ᱟᱫᱚ ᱱᱚᱰᱮ ᱠᱷᱚᱱ ᱜᱮ ᱟᱯᱮ ᱠᱞᱤᱭᱟᱨᱚᱜ ᱯᱮ, ᱟᱞᱮ ᱚᱠᱟ ᱨᱮᱪᱚ ᱚᱠᱟ ᱨᱮᱞᱮ ᱦᱟᱲᱟᱜ ᱟᱠᱟᱱᱟ, ᱚᱠᱟ ᱨᱮᱪᱚ ᱚᱠᱟ ᱨᱮᱞᱮ ᱟᱫ ᱟᱠᱟᱱᱟ, ᱵᱟᱞᱮ ᱦᱟᱲᱟᱜ ᱟᱠᱟᱱᱟ᱾ ᱟᱫᱚ ᱚᱱᱟ ᱦᱟᱲᱟᱜ ᱛᱮᱦᱮᱧ ᱟᱯᱮ ᱯᱮ ᱢᱮᱱ ᱜᱮᱭᱟ, ᱩᱱᱟᱹᱜ ᱥᱮᱫᱟᱭ ᱠᱷᱚᱱ ᱟᱞᱮ ᱵᱟ ᱟᱵᱚ ᱟᱢᱵᱟᱵᱟᱹᱥᱭᱟᱹ ᱨᱮᱵᱚ ᱥᱚᱦᱨᱟᱭ ᱦᱮᱡ ᱟᱠᱟᱱᱟ᱾ ᱱᱚᱣᱟ ᱠᱟᱛᱷᱟ ᱡᱚᱛᱚ ᱦᱚᱲ ᱜᱮᱵᱚ ᱠᱩᱠᱞᱤᱭᱟ, ᱡᱚᱛᱚ ᱦᱚᱲᱟᱜ ᱢᱚᱱᱮ ᱨᱮ ᱢᱮᱱᱟᱜᱼᱟ, ᱤᱧᱟᱹᱜ ᱨᱮᱦᱚᱸ ᱟᱯᱮᱭᱟᱜ ᱨᱮᱦᱚᱸ᱾ ᱤᱠᱷᱟᱹᱱ ᱪᱮᱫᱟᱜ? ᱤᱧ ᱚᱱᱟ ᱠᱟᱹᱴᱤᱡ ᱤᱧ ᱞᱟᱹᱭ ᱟᱯᱮᱭᱟ᱾ ᱡᱚᱠᱷᱚᱱ ᱢᱟᱲᱟᱝ ᱚᱞᱚᱜ ᱵᱟᱵᱚ ᱵᱟᱲᱟᱭ ᱛᱟᱦᱮᱸᱫ, ᱱᱚᱣᱟ ᱠᱟᱛᱷᱟ ᱠᱚ ᱚᱞ ᱛᱚᱞ ᱛᱮ ᱵᱟᱵᱚ ᱫᱚᱦᱚ ᱞᱮᱫ ᱛᱟᱦᱮᱸᱫ, ᱪᱟᱸᱫᱚ ᱧᱮᱞ ᱠᱟᱛᱮ ᱜᱮᱵᱚ ᱞᱮᱠᱷᱟ ᱡᱚᱠᱷᱟ ᱟᱹᱜᱩ ᱠᱟᱛᱮ ᱵᱚ ᱵᱚᱸᱜᱟᱭᱮᱫ ᱛᱟᱦᱮᱸᱫ᱾ ᱪᱟᱸᱫᱚ ᱧᱮᱞ ᱠᱟᱛᱮ ᱜᱮ, ᱧᱤᱫᱟᱹ ᱪᱟᱸᱫᱚ ᱢᱩᱞᱩᱜ ᱮᱱᱟ, ᱟᱢᱵᱟᱵᱟᱹᱥᱭᱟᱹ ᱮᱱᱟ, ᱠᱩᱱᱟᱹᱢᱤ ᱮᱱᱟ, ᱱᱚᱣᱟ ᱧᱮᱞ ᱠᱟᱛᱮ ᱜᱮ ᱵᱚᱸᱜᱟ ᱪᱟᱹᱞᱩᱜ ᱠᱟᱱ ᱛᱟᱦᱮᱸᱫ᱾ ᱚᱱᱟ ᱵᱷᱤᱛᱨᱤ ᱨᱮ ᱛᱟᱨᱟ ᱛᱟᱨᱟ ᱡᱟᱭᱜᱟ ᱨᱮ ᱠᱟᱹᱴᱤᱡ ᱮᱲᱮ ᱮᱯᱲᱮ ᱦᱚᱸ ᱦᱩᱭ ᱟᱠᱟᱱ ᱜᱮᱭᱟ᱾ ᱪᱮᱫᱟᱜ? ᱟᱵᱚ ᱫᱤᱥᱚᱢ, ᱮᱱᱟᱝ ᱨᱮᱠᱤᱱ ᱢᱮᱱ ᱠᱮᱜᱼᱟ, ᱱᱚᱣᱟ ᱫᱤᱥᱚᱢ ᱫᱚ ᱟᱹᱫᱤᱵᱟᱹᱥᱤ ᱠᱚᱣᱟᱜ ᱫᱤᱥᱚᱢ ᱛᱟᱦᱮᱸ ᱠᱟᱱᱟ᱾ ᱵᱟᱝ, ᱱᱤᱛ ᱦᱚᱸ ᱥᱩᱯᱨᱤᱢ ᱠᱳᱨᱴ ᱮ ᱢᱮᱱᱮᱫ ᱜᱮᱭᱟ, ᱵᱷᱟᱨᱚᱛ ᱫᱤᱥᱚᱢ ᱫᱚ ᱟᱹᱫᱤᱵᱟᱹᱥᱤ, ᱱᱚᱣᱟ ᱫᱤᱥᱚᱢ ᱨᱮᱱ ᱢᱩᱬᱩᱛ ᱦᱚᱲ ᱫᱚᱠᱚ ᱦᱩᱭᱩᱜ ᱠᱟᱱᱟ ᱟᱹᱫᱤᱢ ᱠᱚ᱾ ᱱᱚᱣᱟ ᱫᱤᱥᱚᱢ ᱛᱟᱞᱟᱛᱮ ᱮᱴᱟᱜ ᱡᱟᱦᱟᱸ ᱡᱟᱹᱛ ᱠᱚ, ᱡᱟᱦᱟᱸ ᱵᱟᱹᱭᱨᱤ ᱵᱚ ᱢᱮᱛᱟ ᱠᱚ, ᱩᱱᱠᱩ ᱠᱚ ᱥᱚᱲᱚ ᱵᱚᱞᱚᱭᱮᱱᱟ, ᱟᱵᱚ ᱠᱚ ᱨᱚᱡᱚᱜ ᱨᱚᱪᱚᱱ ᱠᱮᱫ ᱵᱚᱱᱟ, ᱟᱨ ᱠᱚ ᱱᱟᱦᱟᱪᱟᱨ ᱠᱮᱫ ᱵᱚᱱᱟ, ᱟᱨ ᱠᱚ ᱥᱟᱥᱚᱱ ᱠᱮᱫ ᱵᱚᱱᱟ᱾ ᱵᱩᱡᱷᱟᱹᱣ ᱠᱮᱜᱼᱟ ᱯᱮ? ᱪᱤᱞᱤ ᱠᱚ? ᱩᱱᱠᱩ ᱫᱚ ᱛᱩᱲᱩᱠ ᱠᱚ, ᱫᱨᱟᱵᱤᱲ ᱠᱚ, ᱟᱨᱡᱚ ᱠᱚ, ᱤᱝᱨᱮᱡᱽ ᱠᱚ, ᱱᱩᱜᱼᱩ ᱱᱩᱠᱩ ᱵᱤᱵᱷᱤᱱᱱᱚ ᱥᱚᱢᱚᱭ ᱨᱮ, ᱚᱱᱟ ᱨᱮᱭᱟᱜ ᱞᱮᱠᱷᱟ ᱡᱚᱠᱷᱟ ᱢᱟ ᱱᱟᱦᱟᱜ ᱤᱧ ᱦᱚᱸ ᱴᱷᱟᱹᱣᱠᱟᱹ ᱴᱷᱟᱹᱣᱠᱟᱹ ᱵᱟᱹᱧ ᱞᱟᱹᱭ ᱟᱯᱮᱭᱟ᱾ ᱟᱯᱮ ᱛᱮᱦᱚᱸ ᱡᱟᱦᱟᱸᱭ ᱠᱚᱯᱮ ᱯᱟᱲᱦᱟᱣ ᱟᱠᱟᱱᱟ ᱯᱮ, ᱟᱸᱡᱚᱢᱮᱫ ᱜᱮᱭᱟ ᱯᱮ, ᱵᱩᱡᱷᱟᱹᱣᱮᱫ ᱜᱮᱭᱟ, ᱩᱱᱠᱩ ᱠᱚ ᱦᱮᱡ ᱟᱠᱟᱱᱟ ᱱᱚᱣᱟ ᱫᱤᱥᱚᱢ ᱛᱮ᱾ ᱢᱤᱫ ᱚᱠᱛᱚ ᱛᱩᱲᱩᱠ ᱠᱚ ᱥᱟᱥᱚᱱ ᱟᱠᱟᱫ ᱵᱚᱱᱟ, ᱢᱤᱫ ᱚᱠᱛᱚ ᱟᱨᱡᱚ ᱠᱚᱠᱚ ᱥᱟᱥᱚᱱ ᱟᱠᱟᱫ ᱵᱚᱱᱟ, ᱢᱤᱫ ᱚᱠᱛᱚ ᱵᱨᱤᱴᱤᱥ ᱠᱚᱠᱚ ᱥᱟᱥᱚᱱ ᱟᱠᱟᱫ ᱵᱚᱱᱟ᱾ ᱛᱚ ᱡᱚᱠᱷᱚᱱ ᱩᱱ ᱚᱠᱛᱚ ᱟᱵᱚ ᱵᱟᱵᱚ ᱚᱞ ᱞᱮᱫ ᱛᱟᱦᱮᱸᱫ, ᱟᱠᱚ ᱦᱚᱸ ᱟᱵᱚᱣᱟᱜ ᱤᱛᱤᱦᱟᱥ ᱫᱚ ᱵᱟᱠᱚ ᱚᱞᱟ᱾ ᱮᱱᱠᱷᱟᱱ ᱟᱵᱚ ᱚᱞ ᱛᱚᱞ ᱛᱮᱫᱚ ᱚᱱᱟ ᱫᱚ ᱵᱟᱭ ᱛᱟᱦᱮᱸ ᱞᱮᱱᱟ᱾ ᱛᱤᱥ ᱠᱷᱚᱱ ᱚᱞ ᱛᱚᱞ ᱵᱚ ᱪᱮᱫ ᱠᱮᱜᱼᱟ? ᱡᱟᱦᱟᱸ ᱛᱤᱱᱨᱮ ᱵᱨᱤᱴᱤᱥ ᱠᱚᱠᱚ ᱦᱮᱡ ᱮᱱᱟ, ᱩᱱ ᱠᱷᱚᱱ ᱫᱚ ᱱᱚᱣᱟ ᱫᱤᱥᱚᱢ ᱨᱮ ᱟᱵᱚ ᱠᱚ ᱚᱞ ᱛᱚᱞ ᱨᱮᱭᱟᱜ ᱫᱟᱣ ᱠᱚ ᱮᱢᱟᱫ ᱵᱚᱱᱟ᱾ ᱵᱟᱠᱷᱟᱱ ᱫᱚ ᱟᱵᱚ ᱫᱚ ᱚᱱᱟ ᱥᱠᱩᱞ ᱪᱟᱞᱟᱜ ᱦᱚᱸ ᱱᱩᱠᱩ ᱡᱟᱦᱟᱸ ᱟᱨᱡᱚ ᱠᱚᱠᱚ ᱛᱟᱦᱮᱸᱭᱟ, ᱱᱩᱠᱩ ᱡᱟᱦᱟᱸ ᱫᱨᱟᱵᱤᱲ ᱠᱚᱠᱚ ᱛᱟᱦᱮᱸᱭᱟ, ᱱᱩᱠᱩ ᱡᱟᱦᱟᱸ ᱢᱩᱥᱞᱟᱹ ᱠᱚᱠᱚ ᱛᱟᱦᱮᱸᱭᱟ, ᱚᱞᱚᱜ ᱞᱟᱹᱜᱤᱫ ᱟᱵᱚ ᱫᱚ ᱫᱟᱣ ᱫᱚ ᱵᱟᱠᱚ ᱮᱢᱟ ᱵᱚᱱ ᱠᱟᱱ ᱛᱟᱦᱮᱸᱫ᱾ ᱟᱠᱚ ᱫᱚᱠᱚ ᱚᱞᱚᱜ ᱠᱟᱱ ᱛᱟᱦᱮᱸᱫ᱾ ᱟᱢ ᱫᱚ ᱚᱪᱷᱩᱣᱟᱹ ᱡᱟᱹᱛᱤ ᱠᱟᱱᱟᱢ, ᱟᱢ ᱫᱚ ᱥᱠᱩᱞ ᱫᱚ ᱵᱟᱢ ᱪᱟᱞᱟᱣ ᱫᱟᱲᱮᱭᱟᱜᱼᱟ᱾ ᱡᱟᱦᱟᱸ ᱮᱠᱚᱞᱚᱵᱽᱭᱚ ᱢᱤᱫᱴᱟᱝ ᱢᱚᱦᱟᱵᱷᱟᱨᱚᱛ ᱨᱮᱭᱟᱜ ᱢᱤᱫᱴᱟᱝ ᱫᱟᱹᱭᱠᱟᱹ ᱢᱮᱱᱟᱜᱼᱟ, ᱩᱱᱤ ᱵᱟᱠᱚ ᱚᱞ ᱦᱚᱪᱚᱣᱟᱜ ᱛᱟᱭᱟ᱾ ᱠᱟᱛᱷᱟ ᱯᱮ ᱵᱩᱡᱷᱟᱹᱣᱮᱫᱼᱟ ᱛᱚ? ᱮᱱᱠᱷᱟᱱ ᱚᱱᱮ ᱡᱮ ᱵᱨᱤᱴᱤᱥ ᱥᱚᱢᱚᱭ ᱨᱮ ᱡᱟᱦᱟᱸ ᱚᱞ ᱛᱚᱞ ᱟᱠᱟᱱ ᱫᱚ, ᱚᱱᱟ ᱠᱚᱨᱮ ᱠᱷᱚᱱᱟᱜ ᱱᱟᱥᱮᱱᱟᱜ ᱠᱟᱹᱴᱤᱡ ᱠᱟᱹᱴᱤᱡ ᱤᱧ ᱞᱟᱹᱭ ᱟᱯᱮᱭᱟ᱾ ᱚᱱᱮ ᱩᱱ ᱡᱚᱦᱚᱜ ᱛᱤᱥ ᱥᱤᱫᱩ ᱠᱟᱹᱱᱦᱩ ᱛᱤᱠᱤᱱ ᱫᱚᱠᱤᱱ ᱞᱟᱹᱲᱦᱟᱹᱭ ᱞᱮᱱᱟ? 1855᱾ ᱟᱵᱚ ᱵᱟᱵᱟ ᱛᱤᱞᱠᱟᱹ ᱛᱤᱥᱮ ᱞᱟᱹᱲᱦᱟᱹᱭ ᱞᱮᱜᱼᱟ? 1780, ᱢᱟᱱᱮ ᱟᱨᱦᱚᱸ 100 ᱥᱮᱨᱢᱟ ᱢᱟᱲᱟᱝ᱾ ᱛᱚ ᱩᱱ ᱡᱚᱦᱚᱜ ᱡᱚᱠᱷᱚᱱ ᱚᱱᱟ ᱠᱚ ᱚᱞ ᱛᱚᱞ ᱛᱮ ᱩᱱᱟᱹᱜ ᱵᱮᱥ ᱴᱷᱤᱠ ᱵᱟᱭ ᱛᱟᱦᱮᱸ ᱠᱟᱱᱟ, ᱩᱱᱠᱩ ᱦᱮᱡ ᱮᱱ ᱚᱠᱛᱚ ᱪᱮᱫ ᱪᱤᱠᱟᱹᱭᱮᱱᱟ? ᱫᱚᱢᱮ ᱟᱵᱚ ᱠᱚ ᱨᱚᱰᱚᱡ ᱠᱚᱪᱞᱚᱱ ᱠᱮᱫ ᱵᱚᱱᱟ, ᱱᱟᱦᱟᱪᱟᱨ ᱠᱮᱫ ᱵᱚᱱᱟ ᱟᱨ ᱥᱟᱥᱮᱛ ᱠᱮᱫ ᱵᱚᱱᱟ᱾ ᱚᱱᱟ ᱵᱟᱝ ᱧᱮᱞ ᱥᱟᱦᱟᱣ ᱠᱟᱛᱮ ᱜᱮ ᱟᱵᱚᱨᱤᱱ ᱪᱤᱞᱤ ᱱᱩᱠᱩ ᱵᱤᱨ ᱵᱟᱱᱴᱟ ᱠᱚ, ᱥᱤᱫᱩ ᱠᱟᱹᱱᱦᱩ ᱦᱩᱭᱮᱱ, ᱛᱤᱞᱠᱟᱹ ᱵᱟᱵᱟ ᱦᱩᱭᱮᱱ, ᱱᱩᱠᱩ ᱠᱚ ᱵᱨᱤᱴᱤᱥ ᱵᱤᱨᱳᱫᱷ ᱛᱮᱠᱚ ᱞᱟᱹᱲᱦᱟᱹᱭ ᱠᱮᱜᱼᱟ᱾ ᱟᱨ ᱚᱱᱮ ᱚᱱᱟ ᱞᱟᱹᱲᱦᱟᱹᱭ ᱚᱠᱛᱚ ᱨᱮᱜᱮ ᱟᱵᱚᱨᱤᱱ ᱦᱚᱲ ᱵᱚ ᱵᱤᱫᱤ ᱞᱮᱱᱟ, ᱢᱟᱱᱮ ᱵᱤᱱ ᱪᱷᱤᱱ ᱮᱱᱟ ᱵᱚ᱾ ᱛᱟᱨᱟ ᱫᱚ ᱟᱥᱟᱢ ᱠᱚ ᱪᱟᱞᱟᱣᱮᱱᱟ, ᱛᱟᱨᱟ ᱫᱚ ᱱᱮᱯᱟᱲ ᱠᱚ ᱪᱟᱞᱟᱣᱮᱱᱟ, ᱛᱟᱨᱟ ᱫᱚ ᱵᱮᱝᱜᱚᱞ ᱠᱚ ᱪᱟᱞᱟᱣᱮᱱᱟ, ᱛᱟᱨᱟ ᱡᱷᱟᱲᱠᱷᱚᱸᱰ ᱠᱚ ᱪᱟᱞᱟᱣᱮᱱᱟ, ᱛᱟᱨᱟ ᱫᱚ ᱩᱲᱤᱥᱥᱟ ᱥᱮᱫ ᱠᱚ ᱦᱮᱡ ᱮᱱᱟ᱾ ᱢᱟᱱᱮ ᱡᱟᱦᱟᱸ ᱚᱱᱟ ᱴᱚᱴᱷᱟ ᱨᱮᱵᱚ ᱛᱟᱦᱮᱸ ᱠᱟᱱ ᱫᱚ, ᱚᱱᱟ ᱴᱚᱴᱷᱟ ᱠᱷᱚᱱ ᱫᱚᱵᱚ ᱵᱤᱱ ᱪᱷᱤᱱ ᱮᱱᱟ᱾ ᱵᱩᱡᱷᱟᱹᱣ ᱠᱮᱜᱼᱟ ᱛᱚᱯᱮ? ᱚᱱᱮ ᱵᱤᱱ ᱪᱷᱤᱱ ᱮᱱ ᱚᱠᱛᱚ ᱨᱮᱜᱮ ᱱᱚᱜᱼᱚ ᱱᱚᱣᱟ ᱜᱷᱚᱴᱚᱱᱟ ᱫᱚ ᱦᱩᱭ ᱟᱠᱟᱱᱟ᱾ ᱩᱱ ᱚᱠᱛᱚ ᱫᱚ ᱱᱚᱣᱟ ᱫᱤᱥᱚᱢ ᱫᱚ ᱪᱮᱫ ᱛᱟᱦᱮᱸ ᱠᱟᱱᱟ ᱯᱮ ᱵᱟᱲᱟᱭᱟ? ᱵᱚᱝᱜᱚ ᱯᱨᱚᱫᱮᱥ ᱛᱟᱦᱮᱸ ᱠᱟᱱᱟ᱾ ᱩᱲᱤᱥᱥᱟ ᱦᱚᱸ ᱵᱟᱭ ᱛᱟᱦᱮᱸ ᱠᱟᱱᱟ᱾ ᱩᱲᱤᱥᱥᱟ 1936 ᱨᱮ ᱥᱣᱟᱫᱷᱤᱱ ᱟᱠᱟᱱᱟ᱾ ᱵᱤᱦᱟᱨ ᱦᱚᱸ ᱵᱟᱭ ᱛᱟᱦᱮᱸ ᱠᱟᱱᱟ, ᱚᱱᱟ ᱦᱚᱸ 1919 ᱨᱮ ᱥᱣᱟᱫᱷᱤᱱ ᱟᱠᱟᱱᱟ᱾ ᱱᱚᱣᱟ ᱫᱚ ᱵᱚᱝᱜᱚ ᱯᱨᱚᱫᱮᱥ ᱛᱟᱦᱮᱸ ᱠᱟᱱᱟ ᱡᱚᱛᱚ ᱢᱮᱥᱟ ᱠᱟᱛᱮ᱾ ᱟᱨ ᱱᱚᱣᱟ ᱵᱚᱝᱜᱚ ᱯᱨᱚᱫᱮᱥ ᱨᱮ ᱚᱠᱚᱭ, ᱩᱱᱠᱩ ᱡᱟᱦᱟᱸ ᱵᱨᱤᱴᱤᱥ ᱠᱚᱠᱚ ᱥᱟᱥᱚᱱᱮᱫ ᱫᱚ, ᱩᱱᱠᱩ ᱡᱟᱦᱟᱸ 1600 ᱥᱚᱛᱟᱵᱫᱤ ᱨᱮᱠᱚ ᱦᱮᱡᱼᱟ, ᱤᱥᱴ ᱤᱱᱰᱤᱭᱟ ᱠᱳᱢᱯᱟᱱᱤ ᱜᱚᱴᱷᱚᱱ ᱠᱟᱛᱮ ᱠᱚᱞᱠᱟᱛᱟ ᱠᱷᱚᱱ ᱠᱚ ᱥᱟᱥᱚᱱᱮᱫ ᱵᱚᱱ ᱛᱟᱦᱮᱸᱫ᱾ ᱚᱠᱟ ᱠᱷᱚᱱ ᱠᱚ ᱥᱟᱥᱚᱱᱮᱫ ᱵᱚᱱ ᱛᱟᱦᱮᱸᱫ? ᱠᱚᱞᱤᱠᱚᱛᱟ ᱠᱷᱚᱱ᱾ ᱟᱠᱚ ᱫᱚᱠᱚ ᱥᱟᱥᱚᱱᱮᱫ ᱵᱚᱱ ᱛᱟᱦᱮᱸᱫ᱾ ᱟᱠᱚ ᱞᱟᱛᱟᱨ ᱨᱮ ᱥᱟᱹᱦᱩ ᱠᱚ, ᱢᱟᱦᱟᱡᱚᱱ ᱠᱚ ᱟᱨ ᱯᱟᱨᱜᱟᱱᱟ ᱠᱚ, ᱪᱤᱞᱤ ᱠᱚᱪᱚ ᱠᱚ ᱛᱟᱦᱮᱸ ᱠᱟᱱᱟ᱾ ᱩᱱᱠᱩ ᱟᱵᱚ ᱫᱚᱠᱚ ᱛᱟᱹᱦᱩ ᱠᱚ ᱨᱚᱰᱚᱡ ᱠᱚᱪᱞᱚᱱᱮᱫ ᱵᱚᱱ ᱛᱟᱦᱮᱸᱫ᱾ ᱡᱟᱦᱟᱸ ᱞᱮᱠᱟ ᱛᱮᱦᱮᱧ ᱫᱚ ᱪᱮᱫ ᱵᱚ ᱢᱮᱱᱮᱜᱼᱟ? ᱵᱷᱟᱨᱚᱛ ᱨᱤᱱᱤᱡ ᱯᱨᱚᱫᱷᱟᱱ ᱢᱚᱱᱛᱨᱤ ᱫᱚ ᱱᱚᱨᱮᱱᱫᱨᱚ ᱢᱳᱫᱤ᱾ ᱦᱟᱸᱰᱮ ᱪᱮᱫ ᱛᱮ ᱚᱸᱰᱮ ᱫᱚ ᱥᱟᱥᱚᱱᱚᱜ ᱠᱟᱱᱟ? ᱦᱤᱱᱫᱤ ᱛᱮ ᱥᱟᱥᱚᱱᱚᱜ ᱠᱟᱱᱟ᱾ ᱪᱮᱫ ᱛᱮ ᱥᱟᱥᱚᱱᱚᱜ ᱠᱟᱱᱟ? ᱦᱤᱱᱫᱤ ᱛᱮ ᱥᱟᱥᱚᱱᱚᱜ ᱠᱟᱱᱟ᱾ ᱤᱠᱷᱟᱹᱱ ᱟᱵᱚ ᱫᱚ ᱱᱚᱰᱮ ᱪᱮᱫ ᱛᱮᱵᱚ ᱨᱚᱲ ᱠᱟᱱᱟ? ᱥᱟᱱᱛᱟᱲ ᱛᱮ, ᱩᱲᱤᱭᱟᱹ ᱛᱮ, ᱮᱢᱟᱱ ᱛᱮ᱾ ᱴᱷᱤᱠ ᱚᱱᱠᱟ ᱜᱮ ᱩᱱᱠᱩ ᱡᱟᱦᱟᱸ ᱵᱨᱤᱴᱤᱥ ᱠᱚᱠᱚ ᱛᱟᱦᱮᱸᱭᱟ ᱠᱳᱞᱠᱟᱛᱟ ᱨᱮ, ᱩᱱᱠᱩ ᱫᱚ ᱥᱟᱥᱚᱱ, ᱚᱱᱟ ᱦᱤᱥᱟᱹᱵ ᱠᱤᱛᱟᱹᱵ ᱜᱮ ᱥᱟᱥᱚᱱ ᱵᱷᱟᱨ ᱜᱮᱠᱚ ᱜᱚᱜ ᱞᱟ᱾ ᱠᱤᱱᱛᱩ ᱚᱱᱟ ᱞᱟᱛᱟᱨ ᱨᱮᱫᱚ ᱡᱮᱦᱮᱛᱩ ᱱᱚᱣᱟ ᱫᱚ ᱵᱚᱝᱜᱚ ᱯᱨᱚᱫᱮᱥ ᱛᱟᱦᱮᱸ ᱠᱟᱱᱟ, ᱵᱚᱝᱜᱟᱲᱤ ᱠᱚ ᱟᱵᱚ ᱫᱚᱠᱚ ᱥᱟᱥᱚᱱᱮᱫ ᱵᱚᱱ ᱛᱟᱦᱮᱸᱫ᱾ ᱠᱟᱛᱷᱟ ᱯᱮ ᱵᱩᱡᱷᱟᱹᱣ ᱠᱮᱜᱼᱟ? ᱵᱚᱝᱜᱟᱲᱤ ᱠᱚᱠᱚ ᱛᱟᱦᱮᱸᱭᱟ, ᱱᱩᱠᱩ ᱥᱟᱦ ᱠᱚᱞᱮᱠᱴᱚᱨ ᱠᱚ, ᱡᱟᱦᱟᱸ ᱱᱤᱛᱚᱜ ᱨᱤᱱ ᱵᱚ ᱢᱮᱱᱟ ᱛᱚᱦᱥᱤᱞᱫᱟᱨ ᱠᱚ, SDO ᱠᱚ, ᱚᱱᱟ ᱥᱚᱢᱚᱭ ᱫᱚ ᱟᱠᱚᱣᱟᱜ ᱡᱟᱦᱟᱸ ᱰᱮᱡᱤᱜᱱᱮᱥᱚᱱ ᱛᱟᱦᱮᱸ ᱠᱟᱱᱟ, ᱚᱱᱟᱜᱮ ᱩᱱᱠᱩ ᱠᱚ ᱥᱟᱥᱚᱱᱮᱫ ᱵᱚᱱ ᱛᱟᱦᱮᱸᱫ᱾ ᱟᱫᱚ ᱚᱱᱮ ᱡᱟᱦᱟᱸ ᱛᱤᱱᱨᱮ 1855 ᱨᱮ ᱥᱟᱱᱛᱟᱲ ᱦᱩᱞ ᱟᱹᱰᱤ ᱡᱳᱨ ᱦᱩᱭᱮᱱᱟ, ᱟᱹᱰᱤ ᱜᱟᱱ ᱦᱚᱲ ᱵᱚ ᱜᱚᱡ ᱮᱱᱟ, ᱟᱫᱚ ᱦᱟᱱᱛᱮ ᱱᱟᱛᱮ ᱵᱚ ᱵᱤᱫᱤ ᱞᱮᱱᱟ᱾ ᱚᱱᱮ ᱩᱱ ᱡᱚᱦᱚᱜ ᱫᱚ ᱡᱮᱛᱮ ᱵᱮᱲᱮ ᱩᱱᱠᱩ ᱠᱚ ᱧᱮᱞ ᱠᱮᱜᱼᱟ ᱡᱮ ᱵᱟᱝᱟ, ᱱᱩᱠᱩ ᱫᱚ ᱩᱱᱟᱹᱜ ᱦᱚᱲ ᱠᱚ ᱜᱩᱡᱩᱜ ᱠᱟᱱ ᱨᱮᱦᱚᱸ ᱞᱟᱹᱲᱦᱟᱹᱭ ᱫᱚ ᱵᱟᱠᱚ ᱦᱟᱹᱯᱤᱫᱮᱜᱼᱟ᱾ ᱞᱟᱹᱭ ᱟᱠᱚ 10,000 ᱠᱷᱚᱱ ᱵᱤᱥᱛᱤ ᱦᱚᱲ ᱠᱚ ᱜᱚᱡ ᱞᱮᱱᱟ᱾ ᱚᱱᱟ ᱨᱮᱭᱟᱜ ᱞᱮᱠᱷᱟ ᱡᱚᱠᱷᱟ ᱫᱚ ᱴᱷᱤᱠ ᱫᱚ ᱵᱟᱝ ᱠᱟᱱᱟ᱾ ᱛᱚ ᱩᱱᱟᱹᱜ ᱦᱚᱲ ᱠᱚ ᱜᱚᱡ ᱮᱱ ᱛᱟᱭᱚᱢ ᱦᱚᱸ ᱡᱚᱠᱷᱚᱱ ᱱᱚᱣᱟ ᱞᱟᱹᱲᱦᱟᱹᱭ ᱵᱟᱝ ᱦᱟᱹᱯᱤᱫ ᱞᱮᱱᱟ, ᱟᱫᱚ ᱚᱠᱟ ᱞᱮᱠᱟᱨᱮ ᱱᱩᱠᱩ ᱫᱚᱠᱚ ᱫᱚᱢᱚᱱᱚᱜᱼᱟ? ᱪᱮᱫ ᱛᱮ ᱩᱱᱟᱹᱜ ᱫᱚᱠᱚ ᱞᱟᱹᱲᱦᱟᱹᱭᱟ? ᱟᱫᱚ ᱠᱚ ᱩᱭᱦᱟᱹᱨ ᱞᱟᱜᱼᱟ ᱡᱮ ᱵᱟᱵᱟ ᱛᱤᱞᱠᱟᱹ ᱢᱤᱫ ᱫᱤᱱ ᱡᱟᱦᱟᱸ ᱢᱮᱲᱦᱮᱫ ᱢᱮᱨᱚᱢ ᱵᱚ ᱤᱫᱤᱭᱟᱫᱮ ᱛᱟᱦᱮᱸᱫ, ᱩᱱᱤ ᱢᱮᱲᱦᱮᱫ ᱢᱮᱨᱚᱢᱮ ᱚᱱᱟ ᱛᱤᱨᱭᱳ ᱛᱮ ᱢᱟᱜ ᱛᱚᱯᱟᱜ ᱞᱮᱫᱮᱭᱟ᱾ ᱟᱨ ᱚᱱᱟ ᱛᱤᱨᱭᱳ ᱛᱮ ᱢᱟᱜ ᱛᱚᱯᱟᱜ ᱠᱟᱛᱮ ᱚᱱᱟ ᱢᱮᱲᱦᱮᱫ ᱢᱮᱨᱚᱢ ᱠᱷᱚᱱᱟᱜ ᱰᱤᱧ ᱰᱟᱹᱵᱩᱨ ᱢᱟᱭᱟᱢ ᱞᱤᱸᱡᱤ ᱞᱮᱱᱟ᱾ ᱮᱱᱠᱷᱟᱱ ᱠᱚ ᱵᱟᱲᱟᱭᱮᱜᱼᱟ ᱥᱟᱱᱛᱟᱲ ᱠᱚᱴᱷᱮᱱ ᱢᱤᱫᱴᱮᱱ ᱵᱚᱸᱜᱟ ᱵᱩᱨᱩ ᱫᱟᱲᱮ ᱢᱮᱱᱟᱜ ᱜᱮᱭᱟ᱾ ᱚᱱᱟᱛᱮ ᱚᱱᱟ ᱥᱚᱢᱚᱭ ᱪᱮᱫ ᱠᱚ ᱪᱮᱠᱟ ᱠᱮᱜᱼᱟ? ᱚᱱᱟ ᱥᱟᱱᱛᱟᱲ ᱯᱟᱨᱜᱟᱱᱟ ᱮᱞᱟᱠᱟ ᱯᱩᱨᱟᱹ 144 ᱠᱚ ᱡᱟᱹᱨᱤ ᱠᱮᱜᱼᱟ᱾ ᱪᱮᱫ ᱠᱚ ᱡᱟᱹᱨᱤ ᱠᱮᱜᱼᱟ? ᱚᱱᱟ ᱫᱚᱠᱚ ᱢᱮᱛᱟᱜᱼᱟ ᱢᱟᱨᱥᱟᱞ ᱞᱚ ᱠᱚ ᱞᱟᱹᱜᱩ ᱠᱮᱜᱼᱟ᱾ ᱢᱟᱱᱮ ᱡᱟᱦᱮᱨ ᱨᱮᱜᱮ ᱵᱟᱢ ᱵᱚᱸᱜᱟ ᱫᱟᱲᱮᱭᱟᱜᱼᱟ᱾ ᱡᱚᱠᱷᱚᱱ ᱡᱟᱦᱮᱨ ᱨᱮᱜᱮ ᱵᱟᱢ ᱵᱚᱸᱜᱟ ᱫᱟᱲᱮᱭᱟᱜᱼᱟ, ᱵᱟᱢ ᱪᱟᱞᱟᱣ ᱫᱟᱲᱮᱭᱟᱜᱼᱟ, ᱱᱤᱛᱚᱜ 144 ᱡᱟᱹᱨᱤ ᱞᱮᱱᱠᱷᱟᱱ ᱱᱚᱣᱟ ᱵᱤᱡᱮᱛᱟᱲᱟ ᱨᱮ ᱵᱟᱨ ᱦᱚᱲ ᱠᱷᱚᱱ ᱯᱮ ᱦᱚᱲ ᱫᱚ ᱵᱟᱢ ᱥᱮᱱ ᱫᱟᱲᱮᱭᱟᱜᱼᱟ᱾ ᱥᱮᱱ ᱫᱟᱲᱮᱭᱟᱜᱼᱟ? ᱚᱱᱮ ᱩᱱ ᱡᱚᱦᱚᱜ ᱫᱚ ᱟᱠᱚᱣᱟᱜ ᱫᱚ ᱵᱨᱤᱴᱤᱥ ᱨᱩᱞ, ᱢᱟᱨᱥᱟᱞ ᱞᱚ ᱠᱚ ᱞᱟᱹᱜᱩ ᱠᱮᱜᱼᱟ᱾ ᱚᱸᱰᱮ ᱢᱤᱫ ᱦᱚᱲ ᱦᱚᱸ ᱵᱟᱢ ᱥᱮᱱ ᱫᱟᱲᱮᱭᱟᱜᱼᱟ ᱡᱟᱦᱮᱨ ᱛᱮ᱾ ᱡᱩᱫᱤᱢ ᱪᱟᱞᱟᱜᱼᱟ, ᱥᱤᱫᱷᱟᱹ ᱴᱩᱴᱤ ᱜᱚᱡ᱾ ᱯᱩᱨᱟᱹ ᱠᱚ ᱦᱚᱨᱦᱚ ᱠᱮᱜᱼᱟ ᱡᱟᱦᱮᱨ ᱡᱚᱛᱚ᱾ ᱮᱱᱠᱷᱟᱱ ᱟᱵᱚᱨᱤᱱ ᱦᱚᱲ ᱚᱱᱟ ᱚᱠᱛᱚ ᱨᱮ ᱪᱮᱫ ᱠᱚ ᱪᱤᱠᱟᱹᱭᱮᱱᱟ? ᱩᱫ ᱟᱲᱟᱜ ᱞᱮᱠᱟ ᱠᱚ ᱜᱚᱡ ᱮᱱᱟ᱾ ᱱᱚᱛᱮ ᱨᱮᱸᱜᱮᱡ, ᱱᱚᱛᱮ ᱥᱟᱥᱮᱛ, ᱱᱚᱛᱮ ᱨᱩᱣᱟᱹ ᱟᱡᱟᱨ ᱟᱨ ᱵᱚᱸᱜᱟ ᱵᱩᱨᱩ ᱴᱷᱮᱱ ᱠᱷᱚᱱ ᱦᱚᱸ ᱥᱟᱦᱟᱭᱮᱱᱟ ᱠᱚ᱾ ᱟᱫᱚ ᱡᱟᱦᱟᱸᱭ ᱠᱚ ᱟᱵᱚᱨᱤᱱ ᱦᱚᱸ ᱠᱤᱪᱷᱩ ᱯᱟᱨᱜᱟᱱᱟ ᱠᱚᱠᱚ ᱛᱟᱦᱮᱸᱭᱟ, ᱡᱟᱦᱟᱸᱭ ᱥᱟᱹᱣᱠᱟᱨ ᱠᱚ ᱠᱷᱟᱡᱽᱱᱟ ᱠᱚᱠᱚ ᱩᱴᱷᱟᱹᱣᱮᱫ ᱛᱟᱦᱮᱸᱫ, ᱩᱱᱠᱩ ᱫᱚ ᱟᱠᱚ ᱛᱩᱞᱩᱡ ᱠᱚ ᱛᱟᱦᱮᱸᱭᱟ, ᱫᱟᱨᱜᱟ ᱠᱚ ᱯᱩᱞᱤᱥ ᱠᱚᱦᱚᱸ ᱠᱚ ᱛᱟᱦᱮᱸᱭᱟ᱾ ᱟᱫᱚ ᱩᱱᱠᱩ ᱴᱷᱮᱱ ᱠᱚ ᱞᱟᱹᱭ ᱠᱮᱜᱼᱟ ᱡᱮ ᱵᱟᱝᱟ, ᱟᱞᱮ ᱟᱹᱛᱩ ᱫᱤᱥᱚᱢ ᱞᱮ ᱫᱟᱬᱟᱱ ᱠᱟᱱᱟ, ᱩᱛᱤ ᱥᱩᱛᱤ ᱠᱚ ᱜᱩᱡᱩᱜ ᱠᱟᱱᱟ ᱟᱨ ᱠᱚ ᱢᱮᱱᱮᱜᱼᱟ ᱡᱮ ᱵᱟᱝᱟ, ᱵᱚᱸᱜᱟ ᱵᱩᱨᱩ ᱧᱚᱜᱟ ᱠᱚ᱾ ᱡᱮᱦᱮᱛᱩ ᱚᱱᱟ ᱢᱟᱨᱥᱟᱞ ᱞᱚ ᱞᱟᱹᱜᱩ ᱟᱠᱟᱱ ᱠᱷᱟᱱ ᱢᱟ ᱵᱟᱠᱚ ᱵᱚᱸᱜᱟ ᱵᱩᱨᱩ ᱫᱟᱲᱮᱭᱟᱜ ᱠᱟᱱᱟ᱾ ᱮᱱᱠᱷᱟᱱ ᱫᱚ ᱚᱱᱮ ᱩᱱ ᱚᱠᱛᱚ ᱨᱮᱜᱮ ᱛᱟᱭᱚᱢ ᱱᱩᱠᱩ ᱠᱚ ᱢᱮᱛᱟᱣ ᱠᱟᱱᱟ ᱢᱤᱫᱴᱟᱹᱝ ᱥᱚᱨᱛᱚ ᱛᱮ, ᱟᱞᱮ ᱛᱤᱥ ᱞᱮ ᱵᱚᱸᱜᱟ ᱵᱩᱨᱩᱜᱼᱟ, ᱟᱯᱮ ᱩᱱ ᱡᱚᱦᱚᱜ ᱵᱚᱸᱜᱟ ᱵᱩᱨᱩᱜ ᱯᱮ, ᱟᱨ ᱟᱯᱮ ᱢᱟᱯᱮ ᱵᱚᱸᱜᱟ ᱵᱩᱨᱩᱜᱼᱟ, ᱢᱟᱱᱮ ᱛᱟᱯᱮ ᱮᱱᱮᱡ ᱥᱮᱨᱮᱧ ᱢᱮᱱᱟᱜᱼᱟ, ᱢᱟᱜᱽ ᱨᱮᱦᱚᱸ ᱮᱱᱮᱡ ᱥᱮᱨᱮᱧ ᱢᱮᱱᱟᱜᱼᱟ, ᱵᱟᱦᱟ ᱨᱮᱦᱚᱸ ᱮᱱᱮᱡ ᱥᱮᱨᱮᱧ ᱢᱮᱱᱟᱜᱼᱟ, ᱥᱚᱦᱨᱟᱭ ᱨᱮᱦᱚᱸ ᱮᱱᱮᱡ ᱥᱮᱨᱮᱧ ᱢᱮᱱᱟᱜᱼᱟ, ᱪᱮ ᱛᱟᱵᱚ ᱵᱟᱹᱱᱩᱜ? ᱢᱮᱱᱟᱜᱼᱟ᱾ ᱟᱞᱮ ᱛᱤᱥ ᱞᱮ ᱵᱚᱸᱜᱟ ᱵᱩᱨᱩᱜᱼᱟ, ᱟᱯᱮ ᱩᱱ ᱡᱚᱦᱚᱜ ᱜᱮ ᱵᱚᱸᱜᱟ ᱵᱩᱨᱩᱜ ᱯᱮ, ᱟᱨ ᱟᱞᱮ ᱵᱩᱡᱷᱟᱹᱜ ᱞᱮᱠᱟ ᱜᱮ ᱮᱱᱮᱡ ᱥᱮᱨᱮᱧ ᱯᱮ᱾ ᱪᱮᱫ ᱠᱚ ᱢᱮᱛᱟᱫ ᱠᱚᱣᱟ? ᱟᱞᱮ ᱛᱤᱥ ᱞᱮ ᱵᱚᱸᱜᱟ ᱵᱩᱨᱩᱜᱼᱟ, ᱟᱯᱮ ᱩᱱ ᱡᱚᱦᱚᱜ ᱜᱮ ᱵᱚᱸᱜᱟ ᱵᱩᱨᱩᱜ ᱯᱮ, ᱟᱨ ᱟᱞᱮ ᱵᱩᱡᱷᱟᱹᱜ ᱞᱮᱠᱟ ᱜᱮ ᱮᱱᱮᱡ ᱥᱮᱨᱮᱧ ᱯᱮ᱾ ᱚᱱᱮ ᱚᱱᱟ ᱛᱮᱜᱮ ᱱᱚᱣᱟ ᱟᱵᱚ ᱡᱟᱦᱟᱸ ᱱᱚᱣᱟ ᱴᱚᱴᱷᱟ ᱨᱮ ᱢᱮᱱᱟᱜ ᱵᱚᱱ ᱫᱚ, ᱠᱳᱞᱠᱟᱛᱟ ᱫᱚ ᱱᱚᱣᱟ ᱴᱚᱴᱷᱟ ᱨᱮᱜᱮ ᱢᱮᱱᱟᱜᱼᱟ᱾ ᱟᱨ ᱠᱟᱹᱞᱤ ᱯᱩᱡᱟ ᱫᱚ ᱚᱠᱟᱨᱮ ᱦᱩᱭᱩᱜᱼᱟ ᱯᱮ ᱵᱟᱲᱟᱭ ᱟᱠᱟᱜᱼᱟ? ᱡᱟᱹᱥᱛᱤ ᱫᱚ ᱠᱚᱞᱤᱠᱚᱛᱟ ᱨᱮ ᱦᱩᱭᱩᱜᱼᱟ᱾ ᱱᱚᱣᱟ ᱥᱟᱣᱩᱛᱷ ᱥᱮᱫ ᱪᱟᱞᱟᱜ ᱯᱮ, ᱦᱟᱱᱟ ᱱᱚᱨᱛᱷ ᱥᱮᱫ, ᱦᱟᱱᱟ ᱫᱤᱞᱞᱤ ᱥᱮᱫ ᱪᱟᱞᱟᱜ ᱯᱮ, ᱚᱱᱠᱟ ᱫᱚ ᱵᱟᱭ ᱦᱩᱭᱩᱜᱼᱟ᱾ ᱚᱠᱟᱨᱮ ᱦᱩᱭᱩᱜᱼᱟ ᱠᱟᱹᱞᱤ ᱯᱩᱡᱟ ᱫᱚ? ᱠᱚᱞᱤᱠᱚᱛᱟ ᱨᱮ᱾ ᱟᱫᱚ ᱡᱚᱠᱷᱚᱱ ᱩᱱᱠᱩ ᱜᱮᱠᱚ ᱥᱟᱥᱚᱱᱮᱫ ᱵᱚᱱ ᱛᱟᱦᱮᱸᱫ, ᱩᱱᱠᱩᱣᱟᱜ ᱨᱚᱰᱚᱡ ᱠᱚᱪᱞᱚᱱ ᱛᱟᱞᱟ ᱨᱮᱵᱚ ᱛᱟᱦᱮᱸ ᱠᱟᱱᱟ, ᱩᱱᱠᱩ ᱪᱮᱫ ᱠᱚ ᱢᱮᱱ ᱠᱮᱜᱼᱟ ᱟᱵᱚ ᱟᱸᱡᱚᱢ ᱛᱮ, ᱵᱟᱠᱷᱟᱱ ᱵᱟᱢ ᱵᱚᱸᱜᱟ ᱵᱩᱨᱩ ᱫᱟᱲᱮᱭᱟᱜ ᱠᱷᱟᱱ, ᱮᱱᱠᱷᱟᱱ ᱱᱩᱠᱩ ᱦᱚᱸᱠᱚ ᱢᱮᱱ ᱟᱠᱟᱫ, ᱴᱷᱤᱠ ᱜᱮᱭᱟ, ᱟᱞᱮ ᱞᱮ ᱵᱚᱸᱜᱟ ᱛᱮᱫ ᱞᱮ ᱵᱚᱸᱜᱟ ᱵᱩᱨᱩᱜᱼᱟ, ᱡᱮᱢᱚᱱ ᱨᱩᱣᱟᱹ ᱦᱟᱹᱥᱩ ᱠᱚᱨᱮ ᱠᱷᱚᱱ ᱞᱮ ᱵᱟᱧᱪᱟᱣ ᱧᱚᱜᱚᱜ ᱢᱟ᱾ ᱩᱱᱠᱩ ᱨᱟᱱ ᱢᱩᱨᱜᱟᱹᱱ ᱠᱚ ᱵᱟᱭ ᱛᱟᱦᱮᱸ ᱠᱟᱱᱟ, ᱚᱱᱠᱟ ᱨᱮᱦᱮᱫ ᱨᱟᱱ ᱜᱮ ᱡᱟᱦᱟᱸ ᱚᱡᱷᱟᱢᱟᱹᱛᱤ ᱜᱮ᱾ ᱟᱫᱚ ᱚᱱᱮ ᱩᱱ ᱡᱚᱦᱚᱜ ᱨᱮᱜᱮ ᱩᱱᱠᱩᱣᱟᱜ ᱠᱟᱛᱷᱟ ᱞᱮᱠᱟᱛᱮ ᱟᱠᱚ ᱠᱟᱹᱞᱤ ᱯᱩᱡᱟᱹᱭᱮᱫ ᱠᱷᱟᱱ ᱠᱚ, ᱟᱢ ᱦᱚᱸ ᱩᱱ ᱡᱚᱦᱚᱜ ᱫᱚ ᱥᱚᱦᱨᱟᱭ ᱵᱚᱸᱜᱟᱭ ᱢᱮ᱾ ᱟᱫᱚ ᱤᱱᱟᱹ ᱦᱤᱞᱳᱜ ᱠᱷᱚᱱ ᱛᱮᱦᱮᱧ ᱫᱷᱟᱹᱨᱤᱡ ᱛᱮ ᱚᱱᱠᱟ ᱜᱮ ᱵᱚᱸᱜᱟ ᱟᱠᱟ ᱜᱮ ᱢᱮᱱᱟᱜ ᱵᱚᱱᱟ᱾ ᱵᱩᱡᱷᱟᱹᱣ ᱠᱮᱜᱼᱟ ᱯᱮ? ᱪᱮ ᱚᱠᱚᱭ ᱠᱚ ᱵᱟᱯᱮ ᱵᱩᱡᱷᱟᱹᱣ ᱞᱟᱜᱼᱟ? ᱚᱱᱟ ᱛᱮᱜᱮ ᱪᱮᱫᱟᱜ ᱚᱱᱟᱧ ᱢᱮᱱᱮᱜᱼᱟ, ᱚᱱᱟ ᱦᱚᱸ ᱪᱮᱫᱟᱜ ᱤᱧ ᱢᱮᱱᱮᱜᱼᱟ, ᱚᱱᱟ ᱦᱚᱸᱧ ᱞᱟᱹᱭ ᱟᱯᱮ ᱠᱟᱱᱟ᱾ ᱚᱱᱟ ᱛᱮᱜᱮ ᱟᱹᱰᱤ ᱟᱢᱫᱟ ᱥᱚᱦᱨᱟᱭ ᱥᱮᱨᱮᱧ ᱨᱮ ᱡᱚᱛᱚ ᱜᱮ ᱵᱟᱝᱜᱟᱞᱤ ᱛᱮᱜᱮ ᱢᱮᱱᱟᱜᱼᱟ᱾ ᱱᱮᱜᱼᱮ ᱱᱮᱛᱟᱨ ᱜᱩᱨᱩ ᱜᱚᱢᱠᱮ ᱚᱞᱪᱤᱠᱤ ᱚᱰᱚᱠ ᱠᱟᱛᱮ ᱟᱹᱨᱩ ᱯᱷᱮᱨᱟᱣ ᱦᱩᱭᱩᱜ ᱠᱟᱱᱟ, ᱵᱟ ᱱᱮᱛᱟᱨ ᱱᱟᱣᱟ ᱱᱟᱣᱟ ᱠᱚᱲᱟ ᱠᱚ ᱜᱟᱜ ᱜᱟᱵᱟᱱᱮᱜᱼᱟ᱾ ᱵᱟᱠᱷᱟᱱ ᱡᱩᱫᱤ ᱟᱹᱛᱩ ᱟᱹᱛᱩ ᱟᱞᱮ ᱞᱮ ᱫᱟᱬᱟᱱᱟ, ᱟᱯᱮ ᱫᱚ ᱵᱟᱯᱮ ᱫᱟᱬᱟᱱᱟ᱾ ᱟᱞᱮ ᱞᱮ ᱠᱩᱞᱤ ᱟᱠᱟᱫ ᱠᱚᱣᱟ, ᱱᱤᱛ ᱦᱚᱸ ᱟᱹᱛᱩ ᱟᱹᱛᱩ ᱨᱮ ᱵᱟᱝᱜᱟᱞᱤ ᱛᱮᱜᱮ ᱜᱟᱹᱭ ᱫᱟᱬᱟ ᱦᱩᱭᱩᱜ ᱠᱟᱱᱟ᱾ ᱯᱟᱹᱛᱭᱟᱹᱜ ᱠᱟᱱᱟ ᱪᱮ ᱯᱮ ᱵᱟᱝᱜᱮ? ᱢᱤᱫᱴᱟᱹᱝ ᱚᱱᱟ ᱵᱷᱤᱛᱨᱤ ᱠᱷᱚᱱᱟᱜ ᱤᱧ ᱞᱟᱹᱭ ᱟᱯᱮᱭᱟ, ᱚᱱᱟ ᱛᱟᱞᱟ ᱧᱤᱫᱟᱹ ᱠᱚ ᱥᱮᱨᱮᱧᱟ, "କୁକୁଡ଼ା ମା ଡାକିଆଲୋ, ମିଜୁରା ମା ଉଠିଆଲୋ, ଉଠ ପୁତା ଉଠ, ତୋ ଦୁଆରେ କିଆ ପର ବତୀ ତ ଦାଲାପେ ଧୁଲୁପେ ଉଇ ରେ ରେ ରେ।" ᱱᱚᱣᱟ ᱪᱮᱫ ᱟᱵᱚᱣᱟᱜ ᱨᱚᱲ ᱠᱟᱱᱟ? ᱵᱩᱡᱷᱟᱹᱣ ᱫᱟᱲᱮᱭᱟᱜ ᱠᱟᱱᱟ ᱯᱮ ᱪᱮᱫ ᱨᱚᱲ ᱠᱟᱱᱟ? ᱵᱟᱝᱜᱟᱞᱤ ᱨᱚᱲ ᱠᱟᱱᱟ, ᱵᱟᱝᱜᱟᱞᱟ ᱨᱚᱲ᱾ ᱚᱱᱠᱟ ᱜᱮ ᱟᱭᱳ ᱦᱚᱲ ᱠᱚᱦᱚᱸ ᱠᱚ ᱥᱮᱨᱮᱧᱟ ᱚᱱᱟ ᱥᱚᱦᱨᱟᱭ ᱥᱮᱨᱮᱧ ᱨᱮ᱾ ᱦᱮᱸ, "ᱜᱟᱹᱭᱱᱤ ᱜᱟᱹᱭᱱᱤ ᱜᱟᱹᱭᱱᱤ ᱦᱚᱨᱤᱱᱤ, ᱜᱟᱹᱭᱱᱤ ᱡᱮᱜᱚ ᱵᱚᱱᱮ ᱪᱚᱨᱮᱞᱚ, ᱭᱟᱹᱜᱩ ᱭᱟᱹᱜᱩ ᱠᱩᱭᱞᱤ ᱜᱟᱹᱭ, ᱛᱟᱹᱦᱩ ᱯᱤᱪᱷᱩ ᱫᱷᱤᱱᱩᱨ ᱜᱟᱹᱭ, ᱰᱟᱦᱟᱨᱮ ᱛᱚ ᱫᱤᱞᱚ ᱞᱤᱞᱚ ᱫᱷᱤᱱᱩᱨ ᱜᱟᱹᱭ, ᱱᱟ ᱠᱟᱸᱫᱚ ᱱᱟ ᱠᱟᱸᱫᱚ ᱨᱮ ᱵᱟᱜᱚᱞ ᱵᱮᱴᱟ, ᱠᱟᱹᱨᱤ ᱜᱟᱹᱭ ᱛᱚ ᱵᱚᱱᱮ ᱦᱚᱨᱮᱞᱚ᱾" ᱢᱟᱱᱮ ᱩᱱᱤ ᱜᱩᱯᱤ ᱡᱟᱦᱟᱸ ᱨᱟᱜ ᱨᱟᱜ ᱛᱮ ᱦᱤᱡᱩᱜ ᱠᱟᱱᱟᱭ ᱥᱮ, ᱟᱫᱚ ᱠᱚ ᱢᱮᱛᱟ ᱠᱟᱱᱟ, "ᱟᱞᱚᱢ ᱨᱟᱜᱟᱭᱟ, ᱩᱱᱤ ᱫᱚ ᱵᱩᱨᱩ ᱨᱮ ᱟᱫ ᱟᱠᱟᱱᱟ, ᱠᱟᱹᱨᱤ ᱜᱟᱹᱭ ᱛᱚ ᱵᱚᱱᱮ ᱦᱚᱨᱮᱞᱚ᱾" ᱡᱮᱛᱮ ᱵᱮᱲᱟ ᱚᱲᱟᱜ ᱛᱮ ᱱᱟᱦᱟᱜ ᱟᱨᱦᱚᱸ ᱤᱱᱟᱹ ᱦᱤᱞᱳᱜ ᱡᱮᱦᱮᱛᱩ ᱠᱚ ᱥᱚᱦᱨᱟᱭᱚᱜ ᱠᱟᱱᱟ ᱵᱟ ᱠᱟᱹᱞᱤ ᱯᱩᱡᱟᱹᱭᱮᱫᱼᱟ ᱱᱟᱦᱟᱜ ᱠᱚ, ᱮᱱᱠᱷᱟᱱ ᱫᱚ ᱩᱱᱤ ᱚᱲᱟᱜ ᱮᱨᱟ ᱫᱚ ᱡᱟᱦᱟᱸ ᱛᱤᱱᱨᱮ ᱪᱩᱢᱟᱹᱲᱟᱭ ᱪᱟᱞᱟᱜ ᱠᱟᱱᱟ, ᱩᱱᱤ ᱪᱮᱫ ᱮ ᱥᱮᱨᱮᱧᱮᱜᱼᱟ ᱯᱮ ᱵᱟᱲᱟᱭᱟ? "ᱜᱷᱚᱨᱮ ᱛᱚ ᱞᱚᱠ ᱱᱟᱭᱚ, ᱜᱚᱦᱟᱞᱮ ᱛᱚ ᱚᱵᱚᱞᱟ ᱡᱮ", ᱢᱟᱱᱮ ᱰᱟᱹᱝᱨᱤ ᱠᱚᱫᱚ ᱚᱵᱚᱞᱟ ᱠᱚ ᱢᱮᱛᱟ ᱠᱚᱣᱟ᱾ "ᱮᱠ ᱢᱩᱴᱷᱟᱹ ᱟᱫᱣᱟ ᱪᱟᱣᱞᱮ, ᱮᱠ ᱢᱩᱴᱷᱟᱹ ᱫᱷᱩᱵᱤ ᱛᱟᱥᱟ, ᱠᱟᱹᱨᱤ ᱜᱟᱹᱭ ᱛᱚ ᱱᱟ ᱪᱩᱢᱟᱹᱲᱟᱞᱚ᱾" ᱩᱱᱤ ᱡᱚᱠᱷᱚᱱ ᱵᱟᱭ ᱧᱟᱢᱮ ᱠᱟᱱᱟ, ᱟᱫᱚᱭ ᱢᱮᱱᱮᱜᱼᱟ, "ᱠᱟᱹᱨᱤ ᱜᱟᱹᱭ ᱢᱟ ᱵᱟᱹᱧ ᱪᱩᱢᱟᱹᱲᱟ ᱫᱟᱲᱮᱭᱟᱭ ᱠᱟᱱᱟ᱾" ᱚᱱᱟ ᱪᱮᱫ ᱛᱮ ᱢᱮᱱᱮᱜᱼᱟᱭ? ᱚᱱᱟ ᱠᱤ ᱥᱟᱱᱛᱟᱲᱟᱜ ᱠᱟᱱᱟ? ᱮᱱᱠᱷᱟᱱ ᱟᱢ ᱚᱸᱰᱮ ᱠᱷᱚᱱ ᱜᱮ ᱯᱩᱥᱴᱟᱹᱜ ᱢᱮ, ᱟᱢ ᱚᱠᱟᱨᱮ ᱪᱚ ᱚᱠᱟᱨᱮᱢ ᱟᱫ ᱟᱠᱟᱱᱟ᱾ ᱟᱨ ᱟᱢ ᱜᱮᱢ ᱞᱟᱹᱭᱚᱜᱼᱟ, ᱟᱠᱚ ᱦᱚᱸᱠᱚ ᱞᱟᱹᱭᱮᱜᱼᱟ, ᱱᱚᱣᱟ ᱫᱤᱥᱚᱢ ᱨᱤᱱᱤᱡ ᱢᱩᱬᱩᱛ ᱦᱚᱲ ᱫᱚᱢ ᱟᱢ ᱠᱟᱱᱟ᱾ ᱟᱨ ᱟᱢ ᱛᱮᱦᱚᱸ ᱟᱢᱮᱢ ᱞᱟᱹᱭᱚᱜᱼᱟ, ᱱᱚᱣᱟ ᱫᱤᱥᱚᱢ ᱨᱤᱱᱤᱡ ᱟᱹᱜᱤᱞ ᱢᱟᱱᱣᱟ ᱯᱤᱞᱪᱩ ᱜᱟᱬᱟ ᱠᱟᱹᱱᱟᱹᱧ, ᱤᱧᱟᱹᱜ ᱨᱚᱲ, ᱤᱧᱟᱹᱜ ᱞᱟᱠᱪᱟᱨ, ᱤᱧᱟᱹᱜ ᱮᱱᱮᱡ ᱥᱮᱨᱮᱧ ᱡᱚᱛᱚ ᱠᱷᱚᱱᱟᱜ ᱞᱟᱦᱟ᱾ ᱢᱮᱱᱠᱷᱟᱱ ᱛᱮᱦᱮᱧ ᱤᱧᱤᱧ ᱵᱟᱲᱟᱭᱟ᱾ ᱛᱚᱵᱮ ᱱᱚᱣᱟ ᱠᱟᱛᱷᱟ ᱟᱵᱚᱨᱮᱱ ᱦᱟᱯᱲᱟᱢ ᱠᱚ ᱵᱟᱠᱚ ᱞᱟᱹᱭ ᱟᱹᱜᱩ ᱟᱠᱟᱫ ᱵᱚᱱᱟ, ᱵᱟᱠᱚ ᱛᱩᱱᱠᱷᱤ ᱛᱚᱞᱟᱥ ᱟᱠᱟᱫ, ᱵᱟᱠᱚ ᱵᱤᱥᱲᱤ ᱟᱠᱟᱫ᱾ ᱛᱮᱦᱮᱧ ᱚᱠᱛᱚ ᱥᱮᱴᱮᱨ ᱟᱠᱟᱱᱟ, ᱟᱢ ᱛᱮ ᱟᱢ ᱩᱨᱩᱢᱚᱜ ᱢᱮ, ᱤᱧ ᱚᱠᱚᱭ ᱠᱟᱹᱱᱟᱹᱧ, ᱚᱠᱟ ᱠᱷᱚᱱᱤᱧ ᱦᱮᱡ ᱟᱠᱟᱱᱟ, ᱚᱠᱟ ᱞᱮᱠᱟᱛᱤᱧ ᱦᱮᱡ ᱟᱠᱟᱱᱟ, ᱚᱠᱟ ᱞᱮᱠᱟᱧ ᱛᱟᱦᱮᱱᱟ, ᱚᱠᱟ ᱞᱮᱠᱟᱧ ᱛᱟᱦᱮᱱ ᱠᱷᱟᱱ ᱵᱟᱧᱪᱟᱣ ᱠᱟᱛᱮᱧ ᱛᱟᱦᱮᱸ ᱫᱟᱲᱮᱭᱟᱜᱼᱟ᱾ ᱤᱧ, ᱤᱧᱟᱹᱜ ᱞᱟᱠᱪᱟᱨ, ᱤᱧᱟᱹᱜ ᱨᱚᱲ, ᱤᱧᱟᱹᱜ ᱚᱞ, ᱤᱧᱟᱹᱜ ᱥᱟᱶᱦᱮᱫ, ᱡᱚᱛᱚᱣᱟᱜ ᱤᱧ ᱵᱟᱧᱪᱟᱣ ᱠᱟᱛᱮᱧ ᱫᱚᱦᱚ ᱫᱟᱲᱮᱭᱟᱜᱼᱟ᱾ ᱟᱨ ᱡᱩᱫᱤ ᱟᱢ ᱚᱱᱟ ᱨᱮᱜᱮᱢ ᱞᱮᱴᱷᱮ ᱠᱚᱜᱼᱟ, ᱵᱟᱰᱟᱭ ᱟᱠᱟᱫ ᱛᱩᱞᱩᱡ, ᱟᱢ ᱵᱟᱢ ᱵᱟᱧᱪᱟᱣ ᱫᱟᱲᱮᱭᱟᱜᱼᱟ, ᱪᱟᱵᱟ ᱩᱛᱟᱹᱨᱚᱜᱼᱟ᱾ ᱟᱨ ᱩᱱᱠᱩ ᱫᱚ ᱚᱱᱟ ᱠᱚ ᱠᱩᱨᱩᱢᱩᱴᱩ ᱟᱠᱟᱫᱼᱟ᱾ ᱱᱚᱣᱟ ᱵᱷᱟᱨᱚᱛ ᱫᱤᱥᱚᱢ ᱫᱚ ᱦᱤᱱᱫᱩ ᱨᱟᱥᱴᱨᱚ ᱵᱮᱱᱟᱣ ᱨᱮᱭᱟᱜ ᱠᱩᱠᱢᱩ ᱠᱚ ᱧᱮᱞ ᱟᱠᱟᱫᱼᱟ᱾ ᱟᱨ ᱛᱮᱦᱮᱧ ᱢᱟᱨᱟᱝ ᱢᱟᱨᱟᱝ ᱥᱴᱮᱡᱽ ᱨᱮᱦᱚᱸ, ᱱᱚᱰᱮ ᱦᱚᱸ ᱱᱤᱛᱚᱜ ᱜᱮ ᱵᱟᱨᱭᱟ ᱜᱚᱢᱠᱮ ᱠᱤᱱ ᱞᱟᱹᱭ ᱠᱮᱜᱼᱟ, ᱟᱵᱚ ᱫᱚ ᱥᱟᱨᱱᱟ ᱫᱷᱚᱨᱚᱢ ᱦᱚᱲ ᱠᱟᱱᱟ ᱵᱚ, ᱦᱤᱱᱫᱩ ᱫᱷᱚᱨᱚᱢ ᱦᱚᱲ ᱫᱚᱵᱚ ᱵᱟᱝ ᱠᱟᱱᱟ᱾ ᱟᱨ ᱟᱢᱟᱜ ᱵᱚᱸᱜᱟ ᱵᱩᱨᱩ ᱦᱚᱸᱭ ᱞᱟᱹᱭᱮᱜᱼᱟ᱾ ᱪᱮᱫ ᱮ ᱞᱟᱹᱭᱮᱜᱼᱟ? ᱟᱢᱟᱜ ᱴᱟᱺᱰᱤ ᱵᱚᱸᱜᱟᱭ ᱞᱟᱹᱞᱟᱹᱭ ᱠᱟᱱᱟ, ᱟᱢ ᱫᱚ ᱠᱷᱨᱤᱥᱴᱟᱱ ᱫᱚᱢ ᱵᱟᱝ ᱠᱟᱱᱟ᱾ ᱟᱢᱟᱜ ᱜᱚᱲᱟ ᱵᱚᱸᱜᱟᱭ ᱞᱟᱹᱞᱟᱹᱭ ᱠᱟᱱᱟ, ᱟᱢ ᱫᱚ ᱢᱩᱥᱚᱞᱢᱟᱱ ᱫᱚᱢ ᱵᱟᱝ ᱠᱟᱱᱟ᱾ ᱟᱢᱟᱜ ᱢᱟᱜ ᱢᱚᱬᱮ ᱞᱟᱹᱞᱟᱹᱭ ᱠᱟᱱᱟ, ᱟᱢ ᱫᱚ ᱦᱤᱱᱫᱩ ᱫᱚᱢ ᱵᱟᱝ ᱠᱟᱱᱟ᱾ ᱤᱧ ᱫᱚ ᱵᱟᱹᱧ ᱞᱟᱹᱞᱟᱹᱭ ᱠᱟᱱᱟ, ᱪᱮ ᱩᱱᱠᱩ ᱜᱚᱢᱠᱮ ᱦᱚᱸ ᱵᱟᱠᱚ ᱞᱟᱹᱞᱟᱹᱭ ᱠᱟᱱᱟ, ᱟᱢᱟᱜ ᱵᱚᱸᱜᱟ ᱵᱩᱨᱩ ᱜᱮ ᱞᱟᱹᱞᱟᱹᱭ ᱠᱟᱱᱟᱭ, ᱟᱢ ᱫᱚᱢ ᱵᱟᱝ ᱠᱟᱱᱟ᱾ ᱡᱩᱫᱤᱢ ᱵᱟᱝ ᱠᱟᱱᱟ, ᱮᱱᱠᱷᱟᱱ ᱟᱨᱦᱚᱸ ᱪᱮᱫᱟᱜ ᱟᱡᱟᱜ ᱨᱮᱜᱮᱢ ᱞᱟᱴᱷᱟ ᱟᱠᱟᱱᱟ? ᱪᱮᱫᱟᱜ? ᱵᱟᱹᱧ ᱵᱟᱰᱟᱭ ᱛᱮ᱾ ᱪᱮᱫᱟᱜ? ᱵᱟᱹᱧ ᱵᱟᱰᱟᱭ ᱛᱤᱧ ᱞᱟᱴᱷᱟ ᱟᱠᱟᱱᱟ᱾ ᱟᱡ ᱪᱮᱫ ᱮ ᱢᱤᱛᱟᱹᱧ ᱠᱟᱱᱟ, ᱚᱱᱟᱜᱤᱧ ᱠᱟᱹᱢᱤ᱾ ᱛᱮᱦᱮᱧ ᱡᱚᱠᱷᱚᱱ ᱤᱧᱤᱧ ᱞᱟᱹᱞᱟᱹᱭ ᱠᱟᱱ ᱨᱮᱦᱚᱸ, ᱤᱧ ᱫᱚ ᱮᱱᱟᱝ ᱨᱮᱜᱮᱧ ᱞᱟᱹᱭ ᱟᱠᱟᱫ ᱯᱮᱭᱟ, ᱢᱟᱹᱡᱷᱤ ᱦᱚᱸᱧ ᱵᱟᱝ ᱠᱟᱱᱟ, ᱯᱟᱨᱜᱟᱱᱟ ᱦᱚᱸᱧ ᱵᱟᱝ ᱠᱟᱱᱟ, ᱪᱮ ᱢᱤᱫᱴᱟᱝ ᱢᱟᱱᱮ ᱱᱚᱝᱠᱟ ᱜᱟᱶᱛᱟ ᱨᱤᱱᱤᱡ ᱢᱤᱫᱴᱟᱝ ᱢᱮᱢᱵᱚᱨ ᱦᱚᱸᱧ ᱵᱟᱝ ᱠᱟᱱᱟ᱾ ᱤᱠᱷᱟᱹᱱ ᱱᱚᱝᱠᱟᱱ ᱜᱟᱶᱛᱟ ᱨᱮ ᱤᱧ ᱠᱚ ᱦᱚᱦᱚᱣᱟᱹᱧᱟ ᱢᱟᱹᱡᱷᱤ ᱢᱚᱬᱮ ᱦᱚᱲ ᱠᱚ ᱛᱩᱞᱩᱡ ᱜᱟᱞᱢᱟᱨᱟᱜ ᱞᱟᱹᱜᱤᱫ᱾ ᱟᱫᱚ ᱚᱱᱮ ᱚᱱᱟ ᱦᱤᱞᱳᱜ ᱠᱷᱚᱱ ᱜᱮ ᱛᱮᱦᱮᱧ ᱫᱷᱟᱹᱨᱤᱡ ᱛᱮ ᱟᱵᱚ ᱫᱚ ᱢᱟᱸᱰᱟᱣ ᱟᱠᱟ ᱜᱮ ᱢᱮᱱᱟᱜ ᱵᱚᱱᱟ᱾ ᱛᱤᱥ? ᱟᱢᱵᱟᱵᱟᱹᱥᱭᱟᱹ ᱨᱮ ᱢᱟᱸᱰᱟᱣ ᱟᱠᱟ ᱜᱮ ᱢᱮᱱᱟᱜ ᱵᱚᱱᱟ᱾ ᱟᱫᱚ ᱯᱮ ᱢᱮᱱᱟ, ᱟᱫᱚ ᱥᱮᱫᱟᱭ ᱠᱷᱚᱱ ᱜᱮ ᱛᱚᱞᱮ ᱢᱟᱱᱟᱣ ᱟᱠᱟᱫ, ᱛᱮᱦᱮᱧ ᱟᱨᱦᱚᱸ ᱪᱮᱫ ᱚᱥᱩᱵᱤᱫᱷᱟ ᱦᱩᱭᱩᱜ ᱠᱟᱱ ᱛᱮ? ᱱᱚᱝᱠᱟ ᱠᱟᱛᱷᱟ ᱦᱤᱡᱩᱜᱼᱟ᱾ ᱪᱮᱫ ᱟᱹᱜᱩ ᱟᱠᱟᱫ? ᱟᱫᱚ ᱪᱮᱫ ᱟᱠᱟᱫ? ᱮᱱᱠᱷᱟᱱ ᱚᱥᱩᱵᱤᱫᱷᱟ ᱪᱮᱫ ᱦᱩᱭᱩᱜ ᱠᱟᱱᱟ? ᱟᱯᱮ ᱱᱚᱣᱟ ᱠᱚ ᱠᱩᱠᱞᱤ ᱦᱤᱡᱩᱜᱼᱟ ᱢᱚᱱᱮ ᱨᱮ᱾ 200 ᱥᱮᱨᱢᱟ ᱵᱨᱤᱴᱤᱥ ᱠᱚᱠᱚ ᱥᱟᱥᱚᱱ ᱟᱠᱟᱫ ᱵᱚᱱᱟ, ᱟᱨᱦᱚᱸ ᱥᱣᱟᱫᱷᱤᱱ ᱠᱟᱛᱮ ᱱᱚᱜᱼᱚᱭ 75 ᱵᱚᱨᱥᱚ ᱵᱚ ᱯᱟᱨᱚᱢ ᱠᱮᱜᱼᱟ᱾ ᱞᱟᱹᱭ ᱞᱟᱵᱟᱲ 300 ᱥᱮᱨᱢᱟ ᱱᱟᱦᱟᱜ ᱦᱩᱭᱩᱜ ᱠᱟᱱᱟ᱾ ᱞᱟᱹᱭ ᱞᱟᱵᱟᱲ ᱠᱷᱟᱱ ᱫᱚᱢ 300 ᱥᱮᱨᱢᱟ ᱦᱩᱭᱩᱜ ᱠᱟᱱᱟ᱾ ᱟᱨ 300 ᱥᱮᱨᱢᱟ ᱵᱷᱤᱛᱨᱤ ᱨᱮᱫᱚ ᱛᱤᱱᱟᱹᱜ ᱦᱟᱯᱲᱟᱢ ᱠᱚᱠᱚ ᱯᱟᱨᱚᱢ ᱟᱠᱟᱱᱟ? ᱢᱚᱬᱮ ᱜᱚᱴᱟᱝ ᱜᱚᱲᱚᱢ ᱦᱟᱲᱟᱢ ᱠᱚ ᱯᱟᱨᱚᱢ ᱟᱠᱟᱱᱟ᱾ ᱡᱟᱦᱟᱸᱭ ᱢᱚᱬᱮ ᱜᱚᱴᱟᱝ ᱜᱚᱲᱚᱢ ᱦᱟᱲᱟᱢᱮ ᱧᱮᱞ ᱟᱠᱟᱫ ᱠᱚᱣᱟ, ᱩᱱᱤ ᱩᱱᱤ ᱠᱟᱛᱷᱟᱜ ᱢᱟᱭ, ᱤᱧ ᱫᱚ ᱥᱮᱫᱟᱭ ᱠᱷᱚᱱᱟᱜ ᱤᱧ ᱧᱮᱞ ᱟᱠᱟᱫᱼᱟ ᱢᱮᱱᱛᱮ᱾ ᱡᱟᱦᱟᱸᱭ ᱢᱤᱫᱴᱟᱝ ᱜᱚᱲᱚᱢ ᱦᱟᱲᱟᱢ ᱧᱮᱞ ᱠᱟᱛᱮ ᱟᱞᱚᱭ ᱢᱮᱱ ᱢᱟ, ᱤᱧ ᱱᱚᱣᱟ ᱥᱮᱫᱟᱭ ᱠᱷᱚᱱᱟᱜ ᱤᱧ ᱧᱮᱞ ᱟᱠᱟᱫᱼᱟ ᱢᱮᱱᱛᱮ᱾ ᱡᱟᱦᱟᱸᱭ ᱢᱚᱬᱮ ᱜᱚᱴᱟᱝ ᱜᱚᱲᱚᱢ ᱦᱟᱲᱟᱢ ᱯᱮ ᱧᱮᱞ ᱟᱠᱟᱫ ᱠᱚᱣᱟ, ᱩᱱᱠᱩ ᱠᱚ ᱠᱟᱛᱷᱟᱭ ᱢᱟ, ᱟᱫᱚ ᱥᱮᱫᱟᱭ ᱠᱷᱚᱱᱟᱜ ᱞᱮ ᱵᱚᱸᱜᱟᱜᱼᱟ ᱢᱮᱱᱛᱮ᱾ ᱟᱨ ᱥᱮᱫᱟᱭ ᱫᱚ ᱚᱠᱟ ᱠᱚ ᱢᱮᱛᱟᱜᱼᱟ, ᱚᱱᱟᱧ ᱞᱟᱹᱭ ᱛᱟᱨᱟ ᱟᱯᱮᱭᱟ᱾ ᱟᱯᱮ ᱪᱮᱫ ᱯᱮ ᱵᱩᱡᱷᱟᱹᱣᱟ ᱥᱮᱫᱟᱭ, ᱟᱨ ᱤᱧ ᱪᱮᱫ ᱤᱧ ᱵᱩᱡᱷᱟᱹᱜ ᱠᱟᱱᱟ ᱥᱮᱫᱟᱭ, ᱚᱱᱟᱧ ᱞᱟᱹᱭ ᱛᱟᱨᱟ ᱯᱮ᱾ ᱛᱮᱦᱮᱧ ᱢᱤᱫᱴᱟᱹᱝ ᱟᱹᱛᱩ ᱨᱮ, ᱢᱤᱫᱴᱟᱹᱝ ᱩᱫᱟᱦᱚᱨᱚᱱ ᱛᱟᱞᱟᱛᱤᱧ ᱞᱟᱹᱭ ᱟᱯᱮᱭᱟ᱾ ᱢᱤᱫᱴᱟᱹᱝ ᱟᱹᱛᱩ ᱨᱮ ᱜᱚᱬᱮᱥ ᱯᱩᱡᱟ ᱪᱮᱫ ᱪᱟᱞᱟᱣᱮᱱᱟ? ᱜᱚᱬᱮᱥ ᱯᱩᱡᱟ ᱪᱟᱞᱟᱣᱮᱱᱟ᱾ ᱜᱚᱬᱮᱥ ᱯᱩᱡᱟ ᱪᱟᱞᱟᱣᱮᱱᱟ᱾ ᱵᱤᱥᱠᱚᱨᱢᱟ ᱫᱚᱧ ᱢᱮᱱᱟ, ᱦᱳᱭ, ᱮᱦᱚᱵ ᱠᱮᱫ ᱜᱚᱬᱮᱥ ᱯᱩᱡᱟ ᱪᱟᱞᱟᱣᱮᱱᱟ᱾ ᱚᱱᱟ ᱜᱚᱬᱮᱥ ᱯᱩᱡᱟ ᱨᱮ ᱟᱹᱛᱩ ᱢᱟᱹᱡᱷᱤ ᱢᱚᱬᱮ ᱦᱚᱲᱟᱱ ᱛᱮᱠᱚ ᱵᱚᱸᱜᱟ ᱟᱠᱟᱜᱼᱟ᱾ ᱪᱤᱞᱤᱭᱟᱱ ᱛᱮᱠᱚ ᱵᱚᱸᱜᱟ ᱟᱠᱟᱜᱼᱟ? ᱟᱹᱛᱩ ᱢᱟᱹᱡᱷᱤ ᱢᱚᱬᱮ ᱦᱚᱲᱟᱱ ᱛᱮᱠᱚ ᱵᱚᱸᱜᱟ ᱟᱠᱟᱜᱼᱟ᱾ ᱟᱨ ᱚᱠᱟ ᱨᱮᱠᱚ ᱵᱚᱸᱜᱟ ᱟᱠᱟᱜᱼᱟ? ᱡᱟᱦᱟᱸ ᱥᱳᱥᱟᱞ ᱢᱤᱰᱤᱭᱟ ᱠᱚᱨᱮ ᱵᱟᱲᱟᱭᱚᱜᱼᱟ, ᱡᱟᱦᱮᱨ ᱜᱟᱲ ᱨᱮᱠᱚ ᱵᱚᱸᱜᱟ ᱟᱠᱟᱜᱼᱟ᱾ ᱚᱸᱰᱮ ᱡᱟᱦᱟᱸ ᱛᱤᱱ ᱨᱮᱠᱚ ᱵᱚᱸᱜᱟ ᱟᱠᱟᱜᱼᱟ, ᱚᱸᱰᱮ ᱫᱚ ᱥᱟᱡᱟᱣ ᱥᱟᱯᱲᱟᱣ ᱟᱛᱮ, ᱨᱚᱱᱮ ᱵᱚᱱᱮ ᱨᱩ ᱟᱛᱮ, ᱚᱠᱚᱭ ᱢᱮᱱ ᱠᱮᱫ ᱠᱟᱛᱷᱟ ᱛᱮ, ᱢᱤᱭᱩᱡᱤᱠ ᱟᱛᱮ, ᱪᱮᱫ ᱢᱟᱭᱤᱠ ᱟᱛᱮ ᱠᱚ ᱵᱚᱸᱜᱟ ᱟᱠᱟᱜᱼᱟ᱾ ᱚᱸᱰᱮ ᱫᱚ ᱱᱤᱠᱟᱹᱱ ᱜᱤᱫᱽᱨᱟᱹ ᱠᱷᱚᱱ ᱡᱟᱦᱟᱸ ᱯᱩᱨᱩᱫᱷᱩᱞ ᱡᱟᱹᱲᱤ ᱵᱚᱦᱚᱜ ᱦᱟᱯᱲᱟᱢ ᱠᱚᱦᱚᱸ ᱚᱸᱰᱮ ᱠᱚ ᱥᱮᱴᱮᱨ ᱠᱚ ᱛᱟᱦᱮᱸᱭᱟ᱾ ᱛᱟᱦᱮᱸᱭᱟ ᱪᱮ ᱠᱚ ᱵᱟᱝᱟ? ᱯᱩᱨᱟᱹ ᱠᱚ ᱛᱟᱦᱮᱸᱭᱟ᱾ ᱫᱩ ᱱᱟᱦᱟᱜ ᱵᱟᱠᱷᱟᱱ ᱢᱤᱫᱴᱮᱡ ᱟᱹᱛᱩ ᱨᱮ ᱵᱚᱸᱜᱟ ᱵᱤᱰᱟᱹᱣ ᱯᱮ, ᱩᱱᱠᱩ ᱡᱚᱛᱚ ᱦᱚᱲ ᱠᱚ ᱛᱟᱦᱮᱱᱟ᱾ ᱚᱸᱰᱮ ᱡᱟᱦᱟᱸ ᱛᱤᱱᱨᱮ ᱱᱚᱝᱠᱟᱱ ᱯᱩᱨᱩᱫᱷᱩᱞ ᱠᱚ ᱛᱟᱦᱮᱱᱟ ᱟᱨ ᱱᱤᱝᱠᱟᱹᱱ ᱜᱤᱫᱽᱨᱟᱹ ᱦᱚᱸᱠᱚ ᱛᱟᱦᱮᱱᱟ, ᱡᱟᱦᱟᱸᱭ 10 ᱵᱚᱨᱥᱚ, 5 ᱵᱚᱨᱥᱚ, 12 ᱵᱚᱨᱥᱚ ᱠᱚ ᱦᱩᱭ ᱠᱚᱜᱼᱟ, ᱩᱱᱠᱩ ᱦᱚᱸ ᱚᱱᱟ ᱵᱚᱸᱜᱟ ᱴᱷᱮᱱ ᱠᱚ ᱛᱟᱦᱮᱱᱟ᱾ ᱩᱱᱠᱩ ᱡᱟᱦᱟᱸᱭ 10 ᱵᱚᱨᱥᱚ ᱜᱤᱫᱽᱨᱟᱹ ᱚᱸᱰᱮ ᱵᱚᱸᱜᱟᱭ ᱧᱮᱞ ᱠᱮᱫ ᱫᱚ, ᱩᱱᱤ ᱪᱮᱫ ᱮ ᱧᱮᱞ ᱪᱮᱫ ᱮᱱᱟ? ᱟᱞᱮ ᱟᱹᱛᱩ ᱨᱮ ᱜᱚᱬᱮᱥ ᱠᱚ ᱵᱚᱸᱜᱟᱭᱟ, ᱡᱟᱦᱮᱨ ᱨᱮ, ᱟᱞᱮ ᱟᱹᱛᱩ ᱨᱮᱦᱚᱸ ᱠᱚ ᱵᱚᱸᱜᱟᱭᱟ᱾ ᱱᱩᱜᱼᱩᱭ ᱡᱟᱦᱟᱸ ᱯᱩᱨᱩᱫᱷᱩᱞ ᱦᱟᱲᱟᱢ ᱡᱟᱹᱲᱤ ᱵᱚᱦᱚᱜ ᱠᱤᱱ ᱠᱤᱱ ᱛᱟᱦᱮᱸᱭᱮᱱ ᱫᱚ, ᱱᱩᱠᱤᱱ 10 ᱵᱚᱨᱥᱚ ᱛᱟᱭᱚᱢ ᱫᱚᱠᱤᱱ ᱵᱚᱸᱜᱟ ᱛᱟᱞᱟᱜᱼᱟ᱾ ᱡᱚᱠᱷᱚᱱ ᱱᱩᱠᱤᱱ ᱵᱚᱸᱜᱟ ᱛᱟᱞᱟᱜᱼᱟ, ᱩᱱᱤ ᱡᱟᱦᱟᱸᱭ 10 ᱵᱚᱨᱥᱚ ᱠᱚᱲᱟᱭ ᱦᱩᱭ ᱠᱚᱜᱼᱟ, ᱩᱱᱤ ᱫᱚ 20 ᱵᱚᱨᱥᱚᱭ ᱦᱩᱭ ᱠᱚᱜᱼᱟ, ᱩᱱ ᱡᱚᱦᱚᱜ ᱫᱚ ᱦᱟᱨᱟ ᱨᱟᱛᱟ ᱡᱩᱣᱟᱹᱱ ᱠᱚᱲᱟᱭ ᱦᱩᱭ ᱠᱚᱜᱼᱟ᱾ ᱩᱱ ᱡᱚᱦᱚᱜ ᱡᱟᱦᱟᱸ ᱛᱤᱱᱨᱮ ᱢᱤᱫᱴᱮᱡ ᱤᱭᱩᱴᱩᱵᱟᱨ ᱪᱮ ᱟᱯᱱᱟᱨ ᱞᱮᱠᱟᱱᱤᱡ ᱮᱢ ᱠᱩᱞᱤᱭᱮᱭᱟ, "ᱟᱯᱮ ᱟᱹᱛᱩ ᱨᱮᱫᱚ ᱛᱤᱥ ᱠᱷᱚᱱ ᱱᱚᱣᱟ ᱜᱚᱬᱮᱥ ᱯᱩᱡᱟ ᱫᱚ?" "ᱟᱞᱮ ᱫᱚ ᱥᱮᱫᱟᱭ ᱠᱷᱚᱱ ᱜᱮᱞᱮ ᱵᱚᱸᱜᱟᱭᱟ" ᱢᱮᱱᱟ᱾ ᱛᱤᱱᱟᱹᱜ ᱥᱮᱫᱟᱭ ᱠᱷᱚᱱ? ᱟᱹᱰᱤ ᱥᱮᱫᱟᱭ ᱠᱷᱚᱱ ᱜᱮ᱾ ᱤᱧ ᱜᱚᱲᱚᱢ ᱦᱟᱲᱟᱢ ᱦᱟᱹᱱᱤ ᱡᱟᱹᱠᱛᱩ ᱟᱨ ᱯᱷᱟᱹᱞᱛᱩ ᱱᱩᱠᱩ ᱠᱚᱠᱚ ᱵᱚᱸᱜᱟᱭ ᱛᱟᱦᱮᱸᱫ, ᱚᱸᱰᱮ ᱫᱩᱲᱩᱵ ᱠᱟᱛᱮ ᱞᱮ ᱵᱚᱸᱜᱟᱭ ᱛᱟᱦᱮᱸᱫ, ᱵᱷᱩᱜᱚ ᱠᱚᱞᱮ ᱡᱚᱢ ᱛᱟᱦᱮᱸᱫ᱾ ᱤᱧ ᱢᱟ ᱜᱚᱲᱚᱢ ᱟᱹᱧᱟ ᱠᱚ, ᱮᱠᱵᱟᱨ ᱡᱚᱢ ᱠᱟᱛᱮ ᱤᱧᱟᱹᱜ ᱵᱚᱦᱚᱜ ᱨᱮᱠᱚ ᱡᱚᱫᱚᱜᱼᱟ᱾ ᱟᱯᱮ ᱫᱚ ᱩᱱᱠᱩ ᱡᱟᱹᱠᱛᱩ ᱟᱨ ᱵᱷᱩᱠᱛᱩ ᱦᱟᱲᱟᱢ ᱫᱚᱯᱮ ᱧᱮᱞ ᱟᱠᱟᱫ ᱠᱚᱣᱟ? ᱤᱱᱟᱹᱜ ᱠᱷᱟᱱ ᱜᱮ ᱱᱩᱭ ᱛᱷᱤᱨᱚᱜᱼᱟᱭ᱾ ᱛᱷᱤᱨᱚᱜᱼᱟᱭ ᱪᱮ ᱵᱟᱝᱟ? 10 ᱥᱮᱨᱢᱟ ᱠᱷᱟᱱ ᱜᱮ ᱥᱮᱫᱟᱭ ᱦᱩᱭᱮᱱᱟ᱾ ᱟᱨ ᱛᱮᱦᱮᱧ ᱚᱱᱟ ᱠᱟᱛᱷᱟ ᱥᱟᱹᱨᱤ ᱥᱟᱹᱨᱤ ᱛᱮᱜᱮ ᱤᱧ ᱧᱮᱞᱮᱫᱼᱟᱹᱧ᱾ ᱵᱮᱝᱜᱚᱞ ᱨᱮ ᱥᱚᱨᱚᱥᱚᱛᱤ ᱯᱩᱡᱟ ᱦᱮᱱᱟᱜ, ᱚᱸᱰᱮ ᱡᱟᱦᱟᱸᱭ ᱠᱚ ᱠᱩᱞᱤᱭᱮ ᱠᱟᱱᱟ, ᱩᱱᱤ ᱞᱟᱹᱭᱮᱫᱼᱟᱭ, "ᱵᱟᱝᱟ, ᱟᱞᱮ ᱫᱚ ᱥᱮᱫᱟᱭ ᱠᱷᱚᱱ ᱜᱮᱞᱮ ᱵᱚᱸᱜᱟᱭᱟ᱾" ᱛᱮᱦᱮᱧ ᱵᱷᱩᱵᱽᱱᱮᱥᱚᱨ ᱨᱮ ᱡᱟᱦᱟᱸ ᱛᱤᱱᱟᱹᱜ ᱜᱚᱬᱮᱥ ᱯᱩᱡᱟ ᱦᱩᱭᱱᱟ, ᱚᱸᱰᱮ ᱡᱟᱦᱟᱸ ᱛᱤᱱᱟᱹᱜ ᱠᱩᱞᱤᱭᱮᱫ ᱠᱚᱣᱟ ᱠᱚ, "ᱟᱞᱮ ᱫᱚ ᱥᱮᱫᱟᱭ ᱠᱷᱚᱱ ᱜᱮᱞᱮ ᱵᱚᱸᱜᱟᱭᱟ᱾" ᱟᱨᱮ, ᱡᱩᱫᱤ ᱥᱮᱫᱟᱭ ᱠᱷᱚᱱ ᱠᱚ ᱵᱚᱸᱜᱟᱭᱟ, ᱡᱚᱛᱚ ᱥᱟᱱᱛᱟᱲ ᱦᱩᱱᱟᱹᱝ ᱠᱚ ᱵᱚᱸᱜᱟ ᱠᱮᱭᱟ᱾ ᱵᱚᱸᱜᱟ ᱠᱮᱭᱟ ᱪᱮ ᱠᱚ ᱵᱟᱝᱟ? ᱤᱠᱷᱟᱹᱱ ᱡᱚᱛᱚ ᱥᱟᱱᱛᱟᱲ ᱡᱚᱠᱷᱚᱱ ᱵᱟᱠᱚ ᱵᱚᱸᱜᱟ ᱟᱠᱟᱫᱼᱟ, ᱟᱹᱛᱩ ᱨᱮ ᱦᱟᱯᱲᱟᱢ ᱠᱚ ᱵᱟᱠᱚ ᱨᱟᱠᱟᱵ ᱟᱠᱟᱫ ᱠᱚᱣᱟ ᱩᱱᱠᱩ ᱵᱚᱸᱜᱟ ᱵᱩᱨᱩ, ᱮᱱᱠᱷᱟᱱ ᱫᱚ ᱱᱚᱣᱟ ᱫᱚ ᱥᱮᱫᱟᱭ ᱠᱷᱚᱱ ᱫᱚ ᱵᱟᱹᱱᱩᱜᱼᱟ᱾ ᱚᱱᱠᱟᱜᱮ, ᱴᱷᱤᱠ ᱚᱱᱠᱟᱜᱮ ᱱᱚᱣᱟ ᱥᱚᱦᱨᱟᱭ ᱦᱚᱸ ᱡᱩᱫᱤ ᱦᱩᱱᱟᱹᱝ ᱟᱢᱵᱟᱵᱟᱹᱥᱭᱟᱹ ᱨᱮᱜᱮ ᱵᱚ ᱵᱚᱸᱜᱟ ᱠᱚᱣᱟ, ᱮᱱᱠᱷᱟᱱ ᱰᱩᱢᱠᱟᱹ ᱥᱟᱱᱛᱟᱲ ᱫᱚ ᱯᱩᱥ ᱵᱚᱸᱜᱟ ᱫᱚ ᱵᱟᱠᱚ ᱵᱚᱸᱜᱟ ᱠᱮᱭᱟ᱾ ᱪᱮ ᱟᱨ ᱮᱴᱟᱜ ᱨᱤᱱ ᱥᱟᱱᱛᱟᱲ ᱫᱚ ᱫᱟᱸᱥᱟᱭ ᱵᱚᱸᱜᱟ ᱫᱚ ᱵᱟᱠᱚ ᱵᱚᱸᱜᱟ ᱠᱮᱭᱟ᱾ ᱵᱚᱸᱜᱟ ᱠᱮᱭᱟ ᱠᱚ? ᱱᱚᱜᱼᱚ ᱱᱚᱰᱮ ᱜᱮ ᱵᱩᱡᱷᱟᱹᱣ ᱯᱮ, ᱟᱯᱮ ᱯᱮ ᱮᱲᱮ ᱟᱯᱟᱫ ᱟᱠᱟᱱᱟ᱾ ᱱᱚᱜᱼᱚ ᱱᱚᱰᱮ ᱜᱮ ᱚᱠᱟ ᱨᱮᱪᱚ ᱵᱚ ᱮᱯᱮᱲᱮ ᱟᱠᱟᱱᱟ᱾ ᱵᱟ, ᱱᱚᱜᱼᱚᱭ ᱡᱟᱦᱟᱸ ᱨᱚᱰᱚᱡ ᱠᱚᱪᱞᱚᱱ, ᱥᱟᱥᱮᱛ ᱥᱟᱥᱚᱱ ᱵᱷᱤᱛᱨᱤ ᱨᱮ ᱨᱮᱸᱜᱮᱡ ᱛᱮᱛᱟᱝ ᱛᱮᱵᱚ ᱛᱟᱦᱮᱸ ᱟᱠᱟᱱ ᱫᱚ, ᱚᱱᱮ ᱚᱸᱰᱮ ᱜᱮᱵᱚ ᱟᱫ ᱟᱠᱟᱱᱟ᱾ ᱵᱩᱡᱷᱟᱹᱣ ᱫᱟᱲᱮᱭᱟᱫᱟ ᱛᱚ ᱯᱮ? ᱟᱫᱚ ᱚᱱᱮ ᱚᱱᱟᱜᱮ ᱛᱮᱦᱮᱧ ᱡᱟᱦᱟᱸ ᱛᱤᱱᱟᱹᱜ ᱜᱮ ᱱᱩᱠᱩ ᱟᱥᱮᱠᱟ ᱜᱚᱢᱠᱮ ᱠᱚᱠᱚ ᱞᱟᱹᱞᱟᱹᱭ ᱠᱟᱱ, ᱱᱩᱠᱩ ᱡᱟᱦᱟᱸ ᱤᱧ ᱱᱟᱦᱟᱜ ᱵᱟᱨᱭᱟ ᱠᱮᱞᱮᱱᱰᱟᱨ ᱥᱟᱵ ᱟᱠᱟᱫᱼᱟ, ᱟᱥᱮᱠᱟ ᱠᱮᱞᱮᱱᱰᱟᱨ ᱨᱮᱭᱟᱜ ᱥᱚᱦᱨᱟᱭ ᱱᱮᱰᱟ ᱟᱠᱟᱱᱟ, ᱥᱚᱦᱨᱟᱭ ᱵᱚᱸᱜᱟ ᱠᱩᱱᱟᱹᱢᱤ, ᱟᱨᱦᱚᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚ ᱱᱮᱰᱟ ᱟᱠᱟᱫᱼᱟ, ᱚᱱᱟ ᱦᱚᱸ ᱚᱱᱟ ᱠᱩᱱᱟᱹᱢᱤ ᱜᱮ᱾ ᱟᱨ ᱢᱤᱫᱴᱮᱱ ᱠᱮᱞᱮᱱᱰᱟᱨ ᱫᱚ ᱦᱩᱭᱩᱜ ᱠᱟᱱᱟ ᱱᱩᱠᱩ ᱡᱟᱦᱟᱸ TCS ᱯᱟᱥᱴᱟ ᱴᱟᱴᱟ ᱠᱷᱚᱱ ᱠᱚ ᱤᱭᱟᱹ ᱟᱠᱟᱫᱼᱟ, ᱩᱱᱠᱩ ᱦᱚᱸᱠᱚ ᱱᱮᱰᱟ ᱟᱠᱟᱫᱼᱟ ᱥᱚᱦᱨᱟᱭ ᱵᱚᱸᱜᱟ ᱠᱩᱱᱟᱹᱢᱤ ᱜᱮ ᱢᱮᱱᱛᱮ᱾ ᱤᱧ ᱫᱚ ᱱᱟᱦᱟᱜ ᱠᱮᱞᱮᱱᱰᱟᱨ ᱫᱚ ᱵᱟᱹᱧ ᱵᱮᱱᱟᱣ ᱟᱠᱟᱫ, ᱵᱟᱠᱷᱟᱱ ᱯᱮ ᱢᱮᱱᱟ ᱚᱱᱟ ᱠᱟᱛᱷᱟᱭ ᱢᱮᱱᱮᱜᱼᱟ᱾ ᱤᱧ ᱫᱚ ᱠᱮᱞᱮᱱᱰᱟᱨ ᱫᱚ ᱵᱟᱹᱧ ᱵᱮᱱᱟᱣ ᱟᱠᱟᱫ, ᱤᱧ ᱫᱚᱧ ᱥᱟᱵ ᱟᱠᱟᱫ, ᱵᱟᱹᱧ ᱯᱟᱲᱦᱟᱣᱮᱜᱼᱟ᱾ ᱚᱠᱟᱧ ᱯᱟᱲᱦᱟᱣ ᱠᱮᱫ ᱤᱧ ᱞᱟᱹᱭᱮᱫ ᱯᱮᱭᱟ, ᱢᱤᱫᱴᱮᱱ ᱫᱚ ᱟᱵᱚ ᱨᱟᱭᱨᱚᱝᱯᱩᱨ ᱟᱥᱮᱠᱟᱭ ᱵᱮᱱᱟᱣ ᱟᱠᱟᱫᱼᱟ, ᱟᱨ ᱢᱤᱫᱴᱮᱱ ᱫᱚ ᱚᱠᱚᱭ ᱵᱮᱱᱟᱣ ᱟᱠᱟᱫᱼᱟ? ᱵᱷᱟᱨᱚᱛ ᱡᱟᱠᱟᱛ ᱢᱟᱹᱡᱷᱤ ᱯᱟᱨᱜᱟᱱᱟᱭ ᱵᱮᱱᱟᱣ ᱟᱠᱟᱫᱼᱟ, ᱟᱨ ᱢᱤᱫᱴᱮᱱ ᱫᱚ ᱚᱠᱚᱭ ᱵᱮᱱᱟᱣ ᱟᱠᱟᱫᱼᱟ? ᱦᱟᱱᱟ ᱴᱟᱴᱟ ᱴᱤᱥᱠᱳ᱾ ᱩᱱᱠᱩ ᱫᱚ ᱵᱷᱮᱜᱟᱨ ᱵᱷᱮᱜᱟᱨ ᱡᱟᱭᱜᱟ ᱨᱮᱱ ᱠᱟᱱᱟ ᱠᱚ᱾ ᱱᱩᱠᱩ ᱫᱚ ᱨᱟᱭᱨᱚᱝᱯᱩᱨ, ᱦᱟᱹᱱᱠᱩ ᱫᱚ ᱦᱟᱱᱮ ᱠᱟᱞᱠᱟᱛᱟ, ᱟᱨ ᱦᱟᱹᱱᱠᱩ ᱫᱚ ᱴᱟᱴᱟ᱾ ᱪᱮᱫ ᱠᱚ ᱚᱞ ᱠᱮᱜᱼᱟ ᱠᱮᱞᱮᱱᱰᱟᱨ ᱨᱮ? ᱥᱚᱦᱨᱟᱭ ᱫᱚ ᱛᱤᱥ? ᱥᱚᱦᱨᱟᱭ ᱵᱚᱸᱜᱟ ᱠᱩᱱᱟᱹᱢᱤ᱾ ᱵᱩᱡᱷᱟᱹᱣ ᱠᱮᱜᱼᱟ ᱛᱚᱯᱮ? ᱥᱚᱦᱨᱟᱭ ᱠᱩᱱᱟᱹᱢᱤ ᱢᱮᱱᱛᱮ ᱠᱚ ᱚᱞ ᱠᱮᱜᱼᱟ᱾ ᱤᱠᱷᱟᱹᱱ ᱟᱵᱚ ᱫᱚ ᱪᱮᱫ ᱵᱚ ᱵᱩᱡᱷᱟᱹᱣ ᱟᱠᱟᱱᱟ? ᱟᱞᱮ ᱫᱚ ᱥᱮᱫᱟᱭ ᱠᱷᱚᱱ ᱜᱮ ᱟᱢᱵᱟᱵᱟᱹᱥᱭᱟᱹ ᱨᱮᱞᱮ ᱥᱚᱦᱨᱟᱭ᱾ ᱢᱟ ᱵᱩᱡᱷᱟᱹᱣ ᱢᱮ, ᱱᱚᱣᱟ ᱠᱟᱛᱷᱟ ᱚᱠᱚᱭ ᱚᱠᱟ ᱞᱮᱠᱟᱨᱮ ᱵᱩᱡᱷᱟᱹᱣ ᱢᱮᱭᱟ? ᱚᱠᱚᱭ ᱚᱠᱟ ᱞᱮᱠᱟᱨᱮ ᱵᱩᱡᱷᱟᱹᱣ ᱢᱮᱭᱟ? ᱟᱨ ᱚᱱᱠᱟᱱ ᱚᱠᱛᱚ ᱦᱚᱸ ᱵᱟᱹᱱᱩᱜ ᱟᱱᱟ, ᱚᱱᱠᱟᱱ ᱞᱟᱹᱞᱟᱹᱭ ᱦᱚᱲ ᱦᱚᱸ ᱵᱟᱹᱱᱩᱜ ᱠᱚᱣᱟ᱾ ᱡᱩᱫᱤ ᱦᱩᱱᱟᱹᱝ ᱚᱱᱟ ᱞᱟᱹᱞᱟᱹᱭ ᱦᱚᱲ ᱠᱚ ᱛᱟᱦᱮᱸ ᱠᱚᱜᱼᱟ, ᱤᱧ ᱡᱟᱦᱟᱸᱧ ᱢᱚᱱᱮᱭᱟ, ᱟᱞᱚᱵᱚ ᱟᱹᱲᱤᱥᱚᱜ ᱢᱟ, ᱪᱮᱫ ᱠᱚᱪᱚ ᱨᱚᱲ ᱨᱚᱲ ᱛᱮᱦᱚᱸᱧ ᱵᱟᱹᱲᱛᱤᱭᱟ᱾ 1977 ᱠᱷᱚᱱ ᱛᱮᱦᱮᱧ ᱫᱚ 48 ᱵᱚᱨᱥᱚ ᱦᱩᱭᱮᱱᱟ, 48 ᱥᱮᱨᱢᱟ ᱦᱩᱭᱮᱱᱟ᱾ ᱤᱠᱷᱟᱹᱱ ᱛᱮᱦᱮᱧ ᱫᱷᱟᱹᱨᱤᱡ ᱛᱮ ᱟᱵᱚᱨᱮᱱ ᱟᱹᱛᱩ ᱫᱤᱥᱚᱢ ᱨᱮᱱ ᱡᱟᱦᱟᱸ ᱢᱟᱹᱡᱷᱤ ᱠᱚ, ᱱᱟᱭᱠᱮ ᱠᱚ, ᱯᱟᱨᱜᱟᱱᱟ ᱠᱚᱠᱚ ᱛᱟᱦᱮᱸᱭᱮᱱ ᱫᱚ, ᱱᱩᱠᱩ ᱴᱷᱟᱹᱣᱠᱟᱹ ᱥᱟᱺᱦᱤᱡ ᱱᱚᱣᱟ ᱵᱟᱠᱚ ᱵᱩᱡᱷᱟᱹᱣ ᱫᱟᱲᱮ ᱟᱠᱟᱣᱫᱟ᱾ ᱛᱮᱦᱮᱧ ᱡᱟᱦᱟᱸ ᱛᱤᱱᱟᱹᱜ ᱠᱟᱛᱷᱟ ᱦᱚᱸᱠᱚ ᱟᱸᱡᱚᱢ ᱠᱮᱫ ᱫᱚ, ᱢᱚᱱᱮ ᱵᱷᱤᱛᱨᱤ ᱨᱮ ᱡᱟᱦᱟᱸ ᱛᱤᱱᱟᱹᱜ ᱦᱚᱸ ᱵᱚᱞᱚᱱ ᱠᱟᱱ ᱫᱚ, ᱯᱟᱞᱮ ᱱᱤᱱᱟᱹᱜ ᱠᱟᱛᱷᱟ ᱦᱚᱸ ᱵᱟᱠᱚ ᱟᱸᱡᱚᱢ ᱞᱮᱫ ᱛᱟᱦᱮᱸᱫ᱾ ᱪᱮ ᱯᱮ ᱟᱸᱡᱚᱢ ᱞᱮᱫ ᱛᱟᱦᱮᱸᱫ? ᱮᱱᱠᱷᱟᱱ ᱚᱱᱟ ᱫᱤ ᱛᱮᱜᱮ ᱩᱱᱠᱩ ᱡᱚᱠᱷᱚᱱ ᱵᱟᱠᱚ ᱵᱟᱲᱟᱭ ᱫᱟᱲᱮ ᱟᱠᱟᱣᱫᱟ, ᱡᱟᱦᱟᱸ ᱠᱚ ᱯᱚᱦᱚᱴ ᱟᱠᱟᱱᱟ, ᱡᱟᱦᱟᱸ ᱠᱚ ᱯᱟᱹᱨᱠᱟᱹᱣ ᱟᱠᱟᱫᱼᱟ, ᱚᱱᱠᱟ ᱜᱮᱠᱚ ᱵᱚᱸᱜᱟ ᱟᱹᱜᱩᱭᱟ᱾ ᱤᱠᱷᱟᱹᱱ ᱱᱩᱠᱩ ᱵᱮᱱᱟᱣ ᱠᱚᱫᱚ ᱠᱚ ᱵᱮᱱᱟᱣ ᱠᱟᱱ ᱜᱮᱭᱟ, ᱞᱟᱹᱞᱟᱹᱭ ᱠᱚᱫᱚ ᱠᱚ ᱞᱟᱹᱞᱟᱹᱭ ᱠᱟᱱ ᱜᱮᱭᱟ, ᱠᱤᱱᱛᱩ ᱚᱱᱮ ᱡᱟᱦᱟᱸ ᱥᱮᱴᱮᱨᱚᱜ ᱨᱮᱭᱟᱜ ᱠᱟᱛᱷᱟ ᱟᱠᱚ ᱴᱷᱮᱱ, ᱚᱸᱰᱮ ᱫᱚ ᱵᱟᱭ ᱥᱮᱴᱮᱨ ᱞᱮᱱᱟ᱾ ᱡᱟᱦᱟᱸ ᱨᱮ ᱠᱟᱹᱢᱤᱜᱼᱟ, ᱤᱧ ᱢᱟ ᱵᱟᱹᱧ ᱠᱟᱹᱢᱤᱭᱟ, ᱪᱮ ᱤᱧᱤᱧ ᱵᱚᱸᱜᱟᱭ ᱛᱮ, ᱤᱠᱷᱟᱹᱱ ᱵᱚᱸᱜᱟᱭᱟᱯᱮ ᱟᱯᱮ, ᱡᱟᱦᱟᱸ ᱟᱹᱛᱩ ᱨᱮᱱ ᱢᱟᱹᱡᱷᱤ ᱱᱟᱭᱠᱮ ᱠᱚᱠᱚ ᱵᱚᱸᱜᱟᱭᱟ, ᱩᱱᱠᱩ ᱴᱷᱮᱱ ᱥᱮᱴᱮᱨᱚᱜ ᱦᱩᱭᱩᱜᱼᱟ᱾ ᱚᱱᱮ ᱚᱱᱟ ᱠᱷᱟᱹᱛᱤᱨ ᱛᱮ ᱟᱹᱛᱩ ᱟᱹᱛᱩᱧ ᱪᱟᱞᱟᱣᱮᱱᱟ, ᱠᱤᱧᱡᱷᱤᱨ ᱨᱮᱭᱟᱜ ᱟᱹᱛᱩ ᱟᱹᱛᱩᱧ ᱪᱟᱞᱟᱣᱮᱱᱟ, ᱱᱚᱣᱟ ᱵᱟᱲᱟᱭ ᱠᱟᱜ ᱯᱮ᱾ ᱟᱨ ᱟᱯᱮ ᱡᱟᱦᱟᱸ ᱞᱮᱠᱟ ᱜᱷᱟᱹᱴᱤ ᱞᱟᱛᱟᱨ, ᱜᱷᱟᱹᱴᱤ ᱪᱮᱛᱟᱱ ᱯᱮ ᱦᱟᱹᱴᱤᱧ ᱟᱠᱟᱫ ᱫᱚ ᱵᱷᱚᱸᱡᱽ, ᱟᱞᱮ ᱦᱚᱸ ᱚᱱᱠᱟ ᱜᱮ ᱪᱮᱛᱟᱱ ᱠᱤᱧᱡᱷᱤᱨ, ᱞᱟᱛᱟᱨ ᱠᱤᱧᱡᱷᱤᱨ ᱞᱮ ᱦᱟᱹᱴᱤᱧ ᱟᱠᱟᱫᱼᱟ᱾ ᱞᱟᱛᱟᱨ ᱠᱤᱧᱡᱷᱤᱨ ᱨᱮᱫᱚ ᱱᱚᱜᱼᱚᱭ ᱡᱟᱦᱟᱸ ᱵᱟᱦᱟ, ᱱᱮᱥ ᱡᱟᱦᱟᱸ ᱟᱞᱮ ᱠᱟᱞᱠᱩᱞᱮᱥᱚᱱ ᱞᱮ ᱧᱮᱞ ᱠᱮᱜᱼᱟ, 100% ᱢᱩᱞᱩᱜ 5 ᱢᱟᱦᱟ ᱨᱮᱠᱚ ᱵᱟᱦᱟᱭᱮᱱᱟ᱾ ᱢᱤᱫ ᱦᱚᱲ ᱦᱚᱸ ᱵᱟᱠᱚ ᱦᱟᱱᱛᱮ ᱱᱟᱛᱮ ᱞᱮᱱᱟ᱾ ᱪᱮᱫᱟᱜ? ᱱᱚᱣᱟ ᱨᱮᱭᱟᱜ ᱯᱨᱚᱪᱟᱨ ᱯᱨᱚᱥᱟᱨ ᱦᱩᱭᱮᱱᱟ ᱚᱱᱠᱟ᱾ ᱚᱱᱠᱟᱜᱮ ᱥᱚᱦᱨᱟᱭ ᱦᱚᱸ ᱪᱟᱹᱞᱩ ᱟᱠᱟᱱ ᱜᱮᱭᱟ᱾ ᱥᱚᱦᱨᱟᱭ ᱛᱚᱵᱮ 100% ᱫᱚ ᱮᱲᱮ ᱠᱟᱛᱷᱟ ᱫᱚ ᱵᱟᱹᱧ ᱞᱟᱹᱭᱟ, 50% ᱛᱮᱞᱮ ᱥᱮᱴᱮᱨ ᱟᱠᱟᱱᱟ᱾ ᱟᱨ ᱱᱚᱣᱟ ᱯᱨᱚᱪᱟᱨ ᱯᱨᱚᱥᱟᱨ ᱛᱟᱞᱮ ᱥᱚᱸᱜᱮ ᱢᱮᱱᱟᱜ ᱜᱮᱭᱟ᱾ ᱢᱤᱫᱴᱟᱝ ᱠᱟᱛᱷᱟ ᱠᱚ ᱢᱮᱱᱟ, ᱪᱮᱫ ᱯᱮ ᱵᱟᱲᱟᱭᱟ ᱟᱞᱮ ᱥᱮᱫ ᱨᱮ? ᱚᱱᱟ ᱟᱹᱰᱤ ᱞᱟᱡᱟᱣ ᱨᱮᱭᱟᱜ ᱠᱟᱛᱷᱟ ᱠᱟᱱᱟ᱾ ᱢᱟᱱᱮ ᱟᱵᱚ ᱢᱟ ᱵᱷᱚᱸᱡᱽ ᱫᱤᱥᱚᱢ ᱠᱷᱚᱱ ᱵᱚ ᱦᱮᱡ ᱟᱠᱟᱱ, ᱠᱤᱧᱡᱷᱤᱨ ᱢᱟ ᱚᱠᱟ ᱠᱷᱚᱱ ᱵᱚ ᱦᱮᱡ ᱟᱠᱟᱱᱟ? ᱵᱷᱚᱸᱡᱽ ᱫᱤᱥᱚᱢ ᱨᱮ ᱠᱟᱱᱟ᱾ ᱜᱩᱨᱩ ᱜᱚᱢᱠᱮ ᱢᱟ ᱵᱷᱚᱸᱡᱽ ᱫᱤᱥᱚᱢ ᱨᱮ ᱡᱟᱱᱟᱢ ᱟᱠᱟᱱᱮ, ᱨᱟᱥᱴᱨᱚᱯᱚᱛᱤ ᱦᱚᱸ ᱵᱷᱚᱸᱡᱽ ᱫᱤᱥᱚᱢ ᱨᱤᱱᱤᱡ ᱠᱟᱱ ᱜᱮ᱾ ᱩᱱᱠᱩ ᱜᱮᱛᱚ ᱵᱟᱠᱚ ᱢᱟᱱᱟᱣ ᱟᱠᱟᱜᱼᱟ, ᱟᱨ ᱟᱵᱚ ᱚᱠᱟ ᱞᱮᱠᱟ ᱛᱮᱵᱚ ᱢᱟᱱᱟᱣᱟ? ᱢᱟ ᱵᱩᱡᱷᱟᱹᱣ ᱠᱚᱢ᱾ ᱱᱚᱣᱟ ᱥᱟᱹᱨᱤ ᱠᱟᱛᱷᱟ ᱠᱟᱱᱟ, ᱟᱯᱮ ᱛᱟᱞᱟᱨᱤᱧ ᱞᱟᱹᱭᱮᱜᱼᱟ, ᱡᱮᱦᱮᱛᱩ ᱟᱞᱮ ᱯᱨᱮᱠᱴᱤᱠᱟᱞᱤ ᱯᱷᱤᱞᱰ ᱨᱮ ᱫᱟᱬᱟᱱ ᱠᱟᱱᱟ, ᱚᱱᱟ ᱞᱮ ᱟᱸᱡᱚᱢ ᱟᱠᱟᱫ᱾ ᱮᱱᱠᱷᱟᱱ ᱚᱠᱟ ᱠᱷᱚᱱ ᱦᱩᱱᱟᱹᱝ ᱥᱚᱡᱷᱮ ᱨᱮᱭᱟᱜ ᱠᱟᱛᱷᱟ? ᱱᱚᱛᱮ ᱠᱷᱚᱱ᱾ ᱟᱨ ᱱᱚᱛᱮᱱ ᱠᱷᱚᱱ ᱦᱚᱲ ᱯᱮ ᱥᱚᱡᱷᱮᱜ ᱠᱷᱟᱱ ᱫᱚ, ᱮᱱᱟᱝ ᱨᱮᱠᱤᱱ ᱞᱟᱹᱭ ᱠᱮᱜᱼᱟ, ᱱᱚᱣᱟ ᱵᱤᱡᱮᱛᱟᱲᱟ ᱪᱟᱸᱜᱟ ᱥᱮᱢᱞᱮᱫ ᱠᱷᱚᱱ ᱡᱩᱫᱤ ᱦᱚᱲ ᱠᱚ ᱥᱚᱪᱮᱛᱚᱱᱚᱜᱼᱟ ᱟᱨ ᱠᱚ ᱪᱤᱨᱜᱟᱹᱞᱚᱜᱼᱟ ᱟᱨ ᱠᱚ ᱠᱟᱹᱢᱤ ᱨᱮᱠᱚ ᱞᱟᱜᱟᱜᱼᱟ, ᱮᱱᱠᱷᱟᱱ ᱥᱟᱨᱟ ᱵᱷᱟᱨᱚᱛ ᱯᱟᱞᱮ ᱜᱩᱨᱩ ᱜᱚᱢᱠᱮ ᱡᱮᱦᱮᱛᱩ ᱜᱚᱴᱟ ᱱᱚᱰᱮ ᱠᱷᱚᱱ ᱜᱮ ᱮᱦᱚᱵ ᱠᱟᱛᱮ ᱪᱟᱨᱪᱟ ᱞᱮᱫ ᱛᱟᱦᱮᱸᱫ ᱚᱞᱪᱤᱠᱤ᱾ ᱟᱯᱮ ᱫᱚᱯᱮ ᱯᱟᱹᱛᱭᱟᱹᱣ ᱠᱟᱱᱟ ᱪᱮ ᱵᱟᱝᱟ? ᱤᱧᱟᱹᱜ ᱢᱚᱱᱮ ᱨᱮ ᱚᱱᱟ ᱯᱟᱹᱛᱭᱟᱹᱣ ᱦᱤᱡᱩᱜ ᱠᱟᱱᱟ᱾ ᱛᱮᱦᱮᱧ ᱟᱢᱵᱟᱵᱟᱹᱥᱭᱟᱹ ᱠᱟᱛᱷᱟᱧ ᱞᱟᱹᱭᱟᱫ ᱯᱮᱭᱟ, ᱵᱩᱡᱷᱟᱹᱣ ᱫᱟᱲᱮᱭᱟᱫ ᱯᱮ ᱪᱮᱫ ᱞᱮᱠᱟ ᱛᱮᱵᱚ ᱦᱮᱡ ᱮᱱᱟ ᱢᱮᱱᱛᱮ᱾ ᱱᱤᱛᱚᱜ ᱤᱧ ᱦᱤᱡᱩᱜᱼᱟ, ᱚᱱᱮ ᱡᱮ ᱡᱚᱛᱚ ᱯᱟᱨᱟᱵᱽ ᱜᱮ ᱢᱩᱞᱩᱜ 5 ᱢᱟᱦᱟ ᱠᱚ ᱱᱮᱰᱟ ᱠᱮᱜᱼᱟ, ᱢᱟᱜᱽ ᱦᱚᱸ ᱢᱩᱞᱩᱜ 5 ᱢᱟᱦᱟ ᱠᱚ ᱱᱮᱰᱟ ᱠᱮᱜᱼᱟ, ᱵᱟᱦᱟ ᱦᱚᱸ ᱢᱩᱞᱩᱜ 5 ᱢᱟᱦᱟ ᱠᱚ ᱱᱮᱰᱟ ᱠᱮᱜᱼᱟ, ᱟᱹᱥᱟᱹᱲᱤᱭᱟᱹ ᱦᱚᱸ ᱢᱩᱞᱩᱜ 5 ᱢᱟᱦᱟ ᱠᱚ ᱱᱮᱰᱟ ᱠᱮᱜᱼᱟ, ᱥᱚᱦᱨᱟᱭ ᱫᱚ ᱪᱮᱫᱟᱜ ᱠᱩᱱᱟᱹᱢᱤ ᱠᱚ ᱱᱮᱰᱟ ᱠᱮᱜᱼᱟ? ᱱᱚᱣᱟ ᱦᱚᱸ ᱛᱚ ᱢᱤᱫᱴᱮᱱ ᱵᱟᱲᱟᱭ ᱡᱚᱝ ᱞᱟᱹᱠᱛᱤ ᱠᱟᱱ ᱜᱮᱭᱟ᱾ ᱚᱸᱰᱮ ᱢᱤᱫᱴᱮᱱ ᱞᱮᱛᱟᱲ ᱜᱮ ᱚᱱᱟ ᱢᱚᱱᱮ ᱵᱷᱤᱛᱨᱤ ᱨᱮ ᱟᱞᱚ ᱛᱟᱦᱮᱱ ᱢᱟ ᱦᱤᱫᱤᱡ᱾ ᱟᱵᱚ ᱡᱚᱛᱚ ᱜᱮᱵᱚ ᱵᱟᱲᱟᱭᱟ, ᱦᱟᱯᱲᱟᱢ ᱠᱚᱣᱟᱜ ᱛᱷᱩᱛᱤ ᱯᱩᱦᱴᱤ ᱵᱟᱠᱷᱟᱱ ᱵᱟᱠᱷᱮᱬ ᱵᱤᱱᱛᱤ ᱠᱚᱵᱚ ᱟᱸᱡᱚᱢ ᱟᱠᱟᱫ ᱜᱮᱭᱟ᱾ ᱮᱱᱛᱮ ᱨᱮᱦᱚᱸ ᱚᱠᱚᱭ ᱠᱚ ᱵᱟᱵᱚ ᱟᱸᱡᱚᱢ ᱟᱠᱟᱫ, ᱵᱟ ᱤᱧ ᱡᱟᱦᱟᱸᱧ ᱵᱟᱲᱟᱭ ᱟᱠᱟᱫ ᱚᱱᱟ ᱟᱯᱮ ᱠᱚ ᱛᱟᱞᱟᱨᱤᱧ ᱞᱟᱹᱭ ᱛᱟᱨᱟ ᱠᱟᱜ ᱠᱟᱱᱟ᱾ ᱤᱧ ᱦᱚᱸ ᱵᱮᱛᱠᱩᱸᱫᱽᱨᱤ ᱰᱟᱹᱦᱤ ᱨᱮᱫᱚ ᱫᱩᱲᱩᱵ ᱫᱚ ᱵᱟᱹᱧ ᱛᱟᱦᱮᱸᱭᱟ᱾ 77 ᱢᱚᱥᱤᱭᱟ ᱨᱮᱫᱚ ᱤᱧ ᱦᱚᱸ ᱯᱟᱞᱮ ᱦᱩᱰᱤᱧ ᱦᱩᱰᱤᱧ ᱤᱧ ᱛᱟᱦᱮᱸ ᱠᱟᱱᱟ, ᱪᱤᱠᱟᱹᱛᱮ 72 ᱢᱚᱥᱤᱭᱟ ᱨᱮ ᱤᱧᱟᱹᱜ ᱡᱚᱱᱚᱢ᱾ ᱮᱱᱠᱷᱟᱱ 77 ᱫᱚ ᱤᱧ ᱫᱚ ᱦᱩᱰᱤᱧ ᱦᱩᱰᱤᱧ ᱛᱟᱦᱮᱸᱭᱟ᱾ ᱟᱨ ᱤᱧ ᱟᱥᱮᱠᱟ ᱨᱮᱦᱚᱸ ᱵᱟᱹᱧ ᱠᱟᱹᱢᱤᱭᱟ᱾ ᱪᱮᱫ ᱤᱧ ᱢᱮᱱ ᱠᱮᱭᱟ? ᱵᱟᱝᱟ, ᱮᱱᱛᱮ ᱨᱮᱦᱚᱸ ᱪᱮ ᱢᱟᱹᱡᱷᱤ ᱦᱚᱸᱧ ᱵᱟᱝ ᱠᱟᱱᱟ, ᱪᱮᱧ ᱯᱟᱨᱜᱟᱱᱟ ᱦᱚᱸᱧ ᱵᱟᱝ ᱠᱟᱱᱟ, ᱮᱱᱛᱮ ᱨᱮᱦᱚᱸ ᱡᱮᱦᱮᱛᱩ ᱥᱟᱱᱛᱟᱲ ᱡᱟᱹᱛᱤ ᱨᱤᱱᱤᱡ ᱠᱟᱹᱱᱟᱹᱧ, ᱥᱟᱱᱛᱟᱲ ᱡᱟᱹᱛᱤ ᱪᱮᱫ ᱞᱮᱠᱟ ᱱᱩᱠᱩ ᱠᱚ ᱵᱩᱡᱷᱟᱹᱣ ᱫᱟᱲᱮᱭᱟᱜ ᱢᱟ ᱱᱚᱣᱟ ᱡᱤᱱᱤᱥ, ᱢᱤᱫ ᱞᱮᱠᱟ ᱚᱞ ᱪᱟᱞᱟᱜ ᱠᱟᱱᱟ, ᱢᱤᱫ ᱞᱮᱠᱟ ᱨᱚᱲ ᱪᱟᱞᱟᱜ ᱠᱟᱱᱟ, ᱢᱤᱫ ᱞᱮᱠᱟ ᱠᱟᱹᱢᱤ ᱪᱟᱞᱟᱜ ᱠᱟᱱᱟ᱾ ᱚᱱᱟ ᱪᱮᱫ ᱞᱮᱠᱟᱛᱮ ᱢᱤᱫ ᱛᱮ ᱦᱤᱡᱩᱜᱼᱟ? ᱨᱚᱲ, ᱚᱞ ᱟᱨ ᱠᱟᱹᱢᱤ᱾ ᱱᱚᱣᱟ ᱞᱟᱹᱜᱤᱫ ᱤᱧ ᱦᱚᱸ ᱵᱟᱲᱟᱭ ᱥᱟᱱᱟ ᱠᱷᱟᱹᱛᱤᱨ ᱮᱱᱟᱝ ᱨᱤᱧ ᱞᱟᱹᱭᱮᱫ ᱯᱮ ᱟᱹᱛᱩ ᱟᱹᱛᱩᱧ ᱫᱟᱬᱟ ᱠᱮᱜᱼᱟ᱾ ᱟᱫᱚ ᱚᱱᱮ ᱡᱟᱦᱟᱸ ᱵᱟᱲᱟᱭᱮᱱᱟ, ᱱᱚᱣᱟ ᱦᱟᱯᱲᱟᱢ ᱠᱚᱣᱟᱜ ᱛᱷᱩᱛᱤ ᱠᱷᱚᱱᱟᱜ ᱥᱮᱫᱟᱭ ᱡᱩᱜᱽ ᱨᱮ ᱟᱵᱚ ᱪᱟᱥ ᱛᱮ ᱟᱹᱥᱩᱞᱚᱜ ᱦᱚᱲᱤᱧ ᱞᱟᱹᱭᱟᱫ ᱯᱮᱭᱟ, ᱜᱟᱹᱭ ᱠᱟᱰᱟ ᱪᱮᱛᱟᱱ ᱛᱮᱜᱮ ᱦᱟᱱᱛᱮ ᱜᱮᱵᱚ ᱪᱟᱥᱮᱫ ᱛᱟᱦᱮᱸᱫ᱾ ᱟᱫᱚ ᱱᱩᱠᱩ ᱠᱚ ᱩᱰᱤ ᱡᱳᱨ ᱵᱚ ᱪᱤᱠᱟ ᱠᱮᱫ ᱠᱚᱣᱟ? ᱱᱟᱦᱟᱪᱟᱨ ᱠᱮᱫ ᱠᱚᱣᱟ, ᱨᱚᱰᱚᱡ ᱠᱚᱪᱞᱚᱱ ᱠᱮᱫ ᱠᱚᱣᱟ, ᱩᱱᱠᱩᱣᱟᱜ ᱥᱮᱵᱟ ᱡᱚᱛᱚᱱ ᱵᱟᱵᱚ ᱮᱢ ᱞᱮᱫᱟ᱾ ᱚᱠᱟ ᱨᱮᱫᱚ ᱵᱚ ᱥᱤᱭᱟᱫ ᱠᱚᱣᱟ, ᱚᱠᱟ ᱨᱮᱫᱚ ᱵᱚ ᱠᱟᱨᱦᱟᱫ ᱠᱚᱣᱟ, ᱚᱠᱟ ᱨᱮᱫᱚ ᱵᱚ ᱜᱚᱦᱟᱲᱟᱫ ᱠᱚᱣᱟ, ᱚᱠᱟ ᱨᱮᱫᱚ ᱵᱚ ᱫᱟᱞ ᱠᱮᱫ ᱠᱚᱣᱟ, ᱚᱠᱟ ᱨᱮᱫᱚ ᱵᱚ ᱛᱚᱞ ᱠᱮᱫ ᱠᱚᱣᱟ, ᱚᱠᱟ ᱨᱮᱫᱚ ᱵᱚ ᱠᱩᱴᱟᱹᱢ ᱠᱮᱫ ᱠᱚᱣᱟ, ᱱᱚᱜᱼᱚ ᱱᱚᱝᱠᱟᱱᱟᱜ ᱱᱟᱱᱟ ᱦᱩᱱᱟᱹᱨ ᱠᱟᱹᱢᱤ ᱛᱟᱵᱚ ᱟᱠᱚ ᱪᱮᱛᱟᱱ ᱛᱮ ᱱᱟᱦᱟᱪᱟᱨ ᱵᱟᱹᱲᱛᱤ ᱤᱫᱤᱭᱮᱱᱟ᱾ ᱡᱟᱦᱟᱸ ᱛᱤᱱᱨᱮ ᱵᱟᱹᱲᱛᱤ ᱤᱫᱤᱭᱮᱱᱟ, ᱚᱱᱮ ᱩᱱ ᱡᱚᱦᱚᱜ, ᱚᱱᱟ ᱫᱚ ᱦᱟᱸᱜ ᱢᱤᱫᱴᱟᱝ ᱠᱟᱹᱦᱱᱤ ᱠᱷᱚᱱ ᱜᱤᱧ ᱞᱟᱹᱭ ᱟᱯᱮ ᱠᱟᱱᱟ᱾ ᱚᱱᱮ ᱩᱱ ᱡᱚᱦᱚᱜ ᱩᱱᱠᱩ ᱜᱟᱹᱭ ᱠᱟᱰᱟ ᱠᱚ ᱟᱵᱚ ᱠᱷᱚᱱᱟᱜ ᱥᱟᱦᱟᱜ ᱞᱟᱹᱜᱤᱫ ᱛᱮ, ᱟᱵᱚ ᱴᱷᱮᱱ ᱠᱷᱚᱱ ᱵᱟᱝ ᱛᱟᱦᱮᱱ ᱞᱟᱹᱜᱤᱫ ᱛᱮ, ᱩᱱᱤ ᱡᱟᱦᱟᱸᱭ ᱥᱤᱨᱡᱚᱱᱤᱭᱟᱹ ᱴᱷᱮᱱ ᱠᱚ ᱨᱟᱜ ᱱᱮᱦᱚᱨᱮᱱᱟ ᱡᱮ, "ᱟᱞᱮ ᱚᱠᱟ ᱞᱮᱠᱟᱢ ᱥᱤᱨᱡᱚᱱ ᱞᱮᱫ ᱞᱮᱭᱟ, ᱚᱱᱠᱟ ᱜᱮ ᱤᱫᱤ ᱨᱩᱣᱟᱹᱲ ᱞᱮᱢ᱾ ᱱᱩᱠᱩ ᱢᱟᱹᱱᱢᱤ ᱛᱩᱞᱩᱡ ᱫᱚ ᱵᱟᱞᱮ ᱛᱟᱦᱮᱱᱟ᱾" ᱡᱚᱠᱷᱚᱱ ᱢᱟᱹᱱᱢᱤ ᱛᱩᱞᱩᱡ ᱵᱟᱞᱮ ᱛᱟᱦᱮᱱᱟ, ᱩᱱᱠᱩ ᱦᱚᱸ ᱵᱚᱸᱜᱟ ᱵᱩᱨᱩ ᱠᱚᱦᱚᱸ ᱠᱚ ᱵᱟᱲᱟᱭ ᱠᱮᱜᱼᱟ ᱡᱮ ᱱᱩᱠᱩ ᱥᱟᱞᱟᱜ ᱫᱚ ᱟᱹᱰᱤ ᱜᱮᱠᱚ ᱱᱟᱦᱟᱪᱟᱨᱮᱫ ᱠᱚᱣᱟ᱾ ᱟᱞᱮ ᱞᱮ ᱟᱨᱡᱟᱣᱟ, ᱟᱞᱮᱭᱟᱜ ᱛᱮᱠᱚ ᱵᱚᱸᱜᱟ ᱵᱩᱨᱩᱜᱼᱟ, ᱟᱞᱮᱭᱟᱜ ᱛᱮᱠᱚ ᱯᱟᱨᱟᱵᱽ ᱯᱩᱱᱟᱹᱭᱟ, ᱟᱠᱚ ᱫᱚᱠᱚ ᱡᱚᱢ ᱧᱩᱭᱟ, ᱮᱱᱮᱡ ᱥᱮᱨᱮᱧ ᱟᱠᱚ, ᱟᱨ ᱟᱞᱮ ᱫᱚ ᱢᱤᱫ ᱫᱤᱱ ᱜᱟᱱ ᱦᱚᱸ ᱡᱤᱨᱟᱹᱜ ᱦᱚᱸ ᱵᱟᱝ, ᱪᱮ ᱟᱞᱮ ᱞᱟᱹᱜᱤᱫ ᱫᱚ ᱡᱚᱢ ᱧᱩ ᱦᱚᱸ ᱵᱟᱝ, ᱥᱮ ᱪᱮᱫ ᱦᱚᱸ ᱵᱟᱝ᱾ ᱟᱫᱚ ᱚᱱᱟ ᱵᱟᱲᱟᱭ ᱠᱟᱛᱮ ᱜᱮ ᱩᱱᱤ ᱥᱤᱨᱡᱚᱱᱤᱭᱟᱹ ᱜᱮ ᱱᱩᱠᱩ ᱫᱚᱭ ᱪᱷᱟᱱ ᱠᱟᱫ ᱠᱚᱣᱟ, ᱫᱟᱱᱟᱝ ᱠᱟᱫ ᱠᱚᱣᱟ᱾ ᱡᱚᱠᱷᱚᱱᱮ ᱫᱟᱱᱟᱝ ᱠᱟᱫ ᱠᱚᱣᱟ, ᱱᱩᱠᱩ ᱵᱷᱟᱵᱽᱱᱟ ᱯᱟᱲᱟᱣ ᱮᱱᱟ᱾ ᱟᱫᱚ ᱱᱚᱜᱼᱚᱭ ᱡᱟᱦᱟᱸ ᱚᱱᱠᱟ ᱠᱚ ᱟᱫ ᱮᱱᱟ ᱪᱮ, ᱱᱚᱣᱟ ᱴᱚᱞᱟ ᱨᱮᱱ ᱦᱚᱸᱠᱚ ᱟᱫ ᱟᱠᱟᱱᱟ, ᱚᱱᱟ ᱴᱚᱞᱟ ᱨᱮᱱ ᱦᱚᱸᱠᱚ ᱟᱫ ᱟᱠᱟᱱᱟ, ᱦᱟᱱᱟ ᱴᱚᱞᱟ ᱨᱮᱱ ᱦᱚᱸᱠᱚ ᱟᱫ ᱟᱠᱟᱱᱟ᱾ ᱡᱟᱦᱟᱸ ᱛᱤᱱᱨᱮ ᱱᱤᱛᱚᱜ ᱦᱚᱸ ᱡᱟᱦᱟᱸᱭ ᱢᱤᱫᱴᱮᱱ ᱰᱟᱹᱝᱨᱤ ᱟᱫᱚᱜ ᱠᱷᱟᱱᱮ, ᱦᱟᱱᱟ ᱴᱚᱞᱟ ᱱᱚᱣᱟ ᱴᱚᱞᱟ ᱫᱟᱬᱟᱱᱮᱢ ᱯᱟᱱᱛᱮᱢ ᱪᱟᱞᱟᱜᱼᱟ, ᱪᱟᱞᱟᱜᱼᱟ ᱪᱮ ᱵᱟᱝ? ᱠᱩᱞᱤᱭᱟ ᱵᱚ, ᱟᱞᱮ ᱰᱟᱹᱝᱨᱤ ᱱᱚᱛᱮ ᱦᱮᱡ ᱟᱠᱟᱱᱟ ᱪᱮ? ᱚᱱᱠᱟ ᱱᱩᱠᱩ ᱡᱮᱛᱮ ᱵᱮᱲᱟ ᱦᱟᱱᱟ ᱴᱚᱞᱟ ᱠᱚ ᱪᱟᱞᱟᱣ ᱮᱱᱟ, ᱵᱟᱝᱟ, ᱟᱞᱮ ᱨᱮᱱ ᱦᱚᱸᱠᱚ ᱟᱫ ᱟᱠᱟᱱᱟ᱾ ᱦᱟᱱᱟ ᱴᱚᱞᱟ ᱠᱚ ᱧᱮᱞ ᱠᱷᱟᱱ, ᱵᱟᱝᱟ, ᱟᱞᱮ ᱨᱮᱱ ᱦᱚᱸᱠᱚ ᱟᱫ ᱟᱠᱟᱱᱟ᱾ ᱟᱨᱮ ᱵᱷᱟᱭ, ᱟᱯᱮ ᱨᱮᱱ ᱫᱚ ᱚᱠᱟ ᱠᱷᱚᱱ ᱠᱚ ᱟᱫ ᱮᱱᱟ? ᱵᱟᱝᱟ, ᱟᱞᱮ ᱨᱮᱱ ᱫᱚ ᱜᱩᱯᱤ ᱠᱷᱚᱱ ᱠᱚ ᱟᱫ ᱮᱱᱟ᱾ ᱟᱯᱮ ᱨᱮᱱ ᱫᱚ ᱚᱠᱟ ᱠᱷᱚᱱ ᱠᱚ ᱟᱫ ᱮᱱᱟ? ᱟᱞᱮ ᱨᱮᱱ ᱫᱚ ᱜᱚᱴ ᱠᱷᱚᱱ ᱠᱚ ᱟᱫ ᱮᱱᱟ᱾ ᱟᱞᱮ ᱨᱮᱱ ᱫᱚ ᱚᱠᱟ ᱠᱷᱚᱱ ᱠᱚ ᱟᱫ ᱮᱱᱟ? ᱜᱚᱲᱟ ᱠᱷᱚᱱ ᱠᱚ ᱟᱫ ᱮᱱᱟ᱾ ᱟᱨᱮ ᱢᱩᱥᱠᱤᱞ, ᱟᱹᱰᱤ ᱠᱟᱛᱷᱟ᱾ ᱪᱮᱫ ᱞᱮᱠᱟᱛᱮ ᱮᱱᱠᱷᱟᱱ ᱵᱚ ᱟᱹᱥᱩᱞᱚᱜᱼᱟ? ᱟᱵᱚ ᱢᱟ ᱪᱟᱥ ᱞᱮᱱᱟ ᱵᱚ ᱟᱹᱥᱩᱞ ᱫᱟᱲᱮᱭᱟᱜᱼᱟ᱾ ᱛᱟᱭᱚᱢ ᱫᱚ ᱱᱤᱛᱚᱜ ᱦᱚᱸ ᱡᱩᱫᱤ ᱴᱚᱞᱟ ᱯᱟᱲᱟ ᱨᱮ ᱵᱟᱢ ᱧᱟᱢᱮᱭᱟ, ᱵᱩᱨᱩ ᱛᱮ ᱪᱟᱞᱟᱜ ᱢᱮ᱾ ᱵᱩᱨᱩ ᱥᱮᱫ ᱯᱟᱞᱮ ᱠᱚ ᱪᱟᱞᱟᱣ ᱟᱠᱟᱱᱟ᱾ ᱟᱞᱮ ᱫᱚ ᱵᱩᱨᱩ ᱠᱚᱪᱟ ᱦᱚᱲ ᱠᱟᱱᱟ ᱱᱟᱦᱟᱜ ᱞᱮ, ᱦᱮᱸ ᱪᱮ? ᱮᱱᱠᱷᱟᱱ ᱩᱱᱠᱩ ᱵᱩᱨᱩ ᱠᱚ ᱪᱟᱞᱟᱣᱮᱱᱟ, ᱥᱤᱧ ᱵᱤᱨ, ᱢᱟᱱ ᱵᱤᱨ, ᱢᱟᱸᱫᱮ ᱵᱤᱨ, ᱜᱚᱴᱟ ᱠᱚ ᱯᱟᱱᱛᱮ ᱠᱮᱫ ᱠᱚᱣᱟ, ᱥᱟᱨᱟᱣᱱᱟ ᱵᱤᱨ, ᱵᱟᱠᱚ ᱧᱟᱢ ᱞᱮᱫ ᱠᱚᱣᱟ᱾ 10 ᱥᱤᱧ 10 ᱧᱤᱫᱟᱹ ᱠᱚ ᱯᱟᱱᱛᱮ ᱠᱮᱫ ᱠᱚ ᱛᱟᱭᱚᱢ ᱦᱚᱸ ᱵᱟᱠᱚ ᱧᱟᱢ ᱫᱟᱲᱮᱭᱟᱜ ᱠᱚᱣᱟ᱾ ᱡᱟᱦᱟᱸ ᱛᱤᱱᱟᱹᱜ ᱵᱟᱠᱚ ᱧᱟᱢ ᱟᱠᱟᱫ ᱠᱚᱣᱟ, ᱦᱮᱡ ᱨᱩᱣᱟᱹᱲ ᱟᱠᱟᱱᱟ ᱠᱚ᱾ ᱛᱟᱭᱚᱢ ᱫᱚᱠᱚ ᱫᱩᱲᱩᱵ ᱟᱠᱟᱱᱟ, ᱪᱮᱫ ᱵᱚ ᱪᱤᱠᱟᱹᱭᱟ? ᱵᱟᱝᱟ, ᱵᱚᱸᱜᱟ ᱵᱩᱨᱩ ᱠᱚᱵᱚ ᱨᱩᱢ ᱰᱟᱠᱟᱣ ᱞᱮᱠᱚ ᱜᱮ᱾ ᱟᱵᱚᱣᱟᱜ ᱢᱤᱫᱴᱮᱱ ᱚᱱᱟ ᱯᱟᱹᱛᱭᱟᱹᱣ ᱢᱮᱱᱟᱜᱼᱟ ᱥᱮᱫᱟᱭ ᱠᱷᱚᱱ ᱱᱤᱛᱚᱜ ᱦᱚᱸ᱾ ᱟᱫᱚ ᱠᱚ ᱨᱩᱢ ᱰᱟᱠᱟᱣ ᱠᱮᱫ ᱠᱚᱣᱟ᱾ ᱡᱚᱠᱷᱚᱱ ᱠᱚ ᱨᱩᱢ ᱰᱟᱠᱟᱣ ᱠᱮᱫ ᱠᱚᱣᱟ, ᱩᱱᱠᱩ ᱫᱚ ᱚᱱᱟ ᱚᱱᱠᱟ ᱜᱮᱠᱚ ᱞᱟᱹᱭ ᱠᱮᱜᱼᱟ, ᱟᱯᱮ ᱱᱩᱠᱩ ᱪᱮᱛᱟᱱ ᱨᱮ ᱱᱟᱦᱟᱪᱟᱨ ᱵᱟᱹᱲᱛᱤ ᱠᱮ ᱵᱟᱹᱲᱛᱤ ᱠᱮᱜᱼᱟ ᱯᱮ, ᱱᱩᱠᱩ ᱵᱟᱠᱚ ᱥᱟᱦᱟᱣ ᱫᱟᱲᱮᱭᱟᱫᱼᱟ, ᱟᱞᱮ ᱦᱚᱸ ᱵᱟᱞᱮ ᱧᱮᱞ ᱥᱟᱦᱟᱣ ᱞᱮᱫ ᱠᱚᱣᱟ, ᱚᱱᱟ ᱛᱮᱞᱮ ᱪᱷᱟᱱ ᱟᱠᱟᱫ ᱠᱚᱣᱟ᱾ ᱮᱱᱠᱷᱟᱱ ᱱᱩᱠᱩ ᱩᱱ ᱡᱚᱦᱚᱜ ᱚᱸᱰᱮ ᱟᱵᱚ ᱡᱟᱦᱟᱸ ᱞᱮᱠᱟ ᱵᱚᱸᱜᱟ ᱵᱩᱨᱩ ᱴᱷᱮᱱ ᱵᱚ ᱨᱟᱜ ᱱᱮᱦᱚᱨᱟ, ᱚᱱᱠᱟ ᱜᱮᱠᱚ ᱨᱟᱜ ᱱᱮᱦᱚᱨᱮᱱᱟ ᱡᱮ ᱟᱞᱮ ᱱᱩᱠᱩ ᱵᱮᱜᱚᱨ ᱵᱟᱞᱮ ᱟᱹᱥᱩᱞ ᱫᱟᱲᱮᱭᱟᱜᱼᱟ᱾ ᱟᱫᱚ ᱟᱯᱮ ᱯᱟᱹᱨᱤ ᱠᱷᱟᱴᱟᱣ ᱞᱮᱱ ᱯᱮ, ᱟᱠᱚ ᱪᱮᱫ ᱞᱮᱠᱟ ᱯᱮ ᱠᱷᱟᱴᱟᱣᱮᱫ ᱠᱚ ᱛᱟᱦᱮᱸᱫ, ᱟᱯᱮ ᱯᱟᱹᱨᱤ ᱠᱷᱟᱴᱟᱣ ᱞᱮᱱ ᱯᱮ᱾ ᱟᱫᱚ ᱠᱚ ᱢᱮᱱᱟ, ᱵᱟᱝᱜᱮ, ᱟᱞᱮ ᱥᱩᱢᱩᱝ ᱫᱚ ᱵᱟᱞᱮ ᱦᱟᱨᱠᱮᱛᱚᱜᱼᱟ, ᱟᱯᱮ ᱦᱚᱸᱯᱮ ᱦᱟᱨᱠᱮᱛᱚᱜᱼᱟ᱾ ᱪᱤᱠᱟᱹᱛᱮ? ᱜᱩᱨᱤᱡ ᱵᱟᱝ ᱞᱮᱱᱠᱷᱟᱱ ᱫᱚ ᱵᱚᱸᱜᱟ ᱵᱩᱨᱩ ᱵᱟᱝ ᱦᱩᱭ ᱫᱟᱲᱮᱭᱟᱜᱼᱟ, ᱛᱚᱣᱟ ᱵᱟᱝᱠᱷᱟᱱ ᱫᱚ ᱵᱚᱸᱜᱟ ᱵᱩᱨᱩ ᱵᱟᱝ ᱦᱩᱭ ᱫᱟᱲᱮᱭᱟᱜᱼᱟ, ᱟᱫᱣᱟ ᱪᱟᱣᱞᱮ ᱵᱟᱝᱠᱷᱟᱱ ᱫᱚ ᱵᱚᱸᱜᱟ ᱵᱩᱨᱩ ᱯᱮᱨᱮᱡ ᱩᱢᱟᱹᱲ ᱵᱟᱝ ᱦᱩᱭ ᱫᱟᱲᱮᱭᱟᱜᱼᱟ᱾ ᱢᱤᱫᱴᱟᱝ ᱜᱮ ᱠᱟᱛᱷᱟ, ᱴᱷᱤᱠᱟ, ᱩᱱᱠᱩ ᱟᱞᱮ ᱞᱮ ᱟᱹᱜᱩ ᱨᱩᱣᱟᱹᱲ ᱠᱚᱣᱟ, ᱟᱯᱮ ᱟᱯᱮᱭᱟᱜ ᱯᱟᱨᱟᱵᱽ ᱨᱮ ᱩᱱᱠᱩ ᱦᱚᱸ ᱯᱟᱨᱦᱟᱵ ᱛᱟᱨᱟ ᱠᱚᱯᱮ᱾ ᱟᱫᱚ ᱮᱱᱮ ᱤᱱᱟᱹ ᱦᱤᱞᱳᱜ ᱠᱷᱚᱱ ᱩᱱᱠᱩ ᱟᱵᱚ ᱵᱚ ᱯᱟᱨᱟᱵᱽ ᱛᱟᱨᱟᱭᱮᱫ ᱠᱚᱣᱟ, ᱵᱟᱠᱷᱟᱱ ᱫᱚ ᱱᱚᱣᱟ ᱫᱚ ᱟᱵᱚᱣᱟᱜ ᱯᱟᱨᱟᱵᱽ ᱜᱮ ᱛᱟᱦᱮᱸ ᱠᱟᱱᱟ᱾ ᱵᱩᱡᱷᱟᱹᱣ ᱠᱮᱜᱼᱟ ᱯᱮ? ᱚᱠᱟ ᱦᱤᱞᱳᱜ ᱠᱷᱚᱱ, ᱡᱟᱦᱟᱸ ᱦᱤᱞᱳᱜ ᱠᱷᱚᱱ ᱟᱵᱚ ᱵᱚ ᱨᱚᱰᱚᱡ ᱠᱚᱪᱞᱚᱱᱮᱫ ᱠᱚᱣᱟ, ᱦᱟᱨᱠᱮᱛ ᱥᱟᱥᱮᱛᱮᱫ ᱠᱚᱣᱟ, ᱩᱱ ᱡᱚᱦᱚᱜ ᱵᱚᱸᱜᱟ ᱵᱩᱨᱩ ᱠᱚ ᱪᱷᱟᱱ ᱞᱮᱫ ᱠᱚᱣᱟ, ᱚᱱᱮ ᱡᱚᱦᱚᱜ ᱠᱚ ᱦᱮᱡ ᱨᱩᱣᱟᱹᱲ ᱮᱱ ᱠᱷᱚᱱ ᱟᱠᱚ ᱵᱚᱸᱜᱟ ᱵᱩᱨᱩ ᱥᱟᱶ ᱡᱟᱦᱟᱸ ᱵᱚ ᱚᱠᱨᱟᱱ ᱞᱮᱱᱟ, ᱡᱟᱦᱟᱸ ᱵᱚ ᱨᱚᱲ ᱫᱚᱦᱚ ᱞᱟᱜᱼᱟ, ᱚᱱᱟ ᱞᱮᱠᱟᱛᱮ ᱤᱱᱟᱹ ᱦᱤᱞᱳᱜ ᱠᱷᱚᱱ ᱚᱱᱟ ᱨᱮᱵᱚ ᱯᱟᱨᱟᱵᱽ ᱛᱟᱨᱟᱭᱮᱫ᱾ ᱟᱫᱚ ᱚᱱᱮ ᱪᱮᱫ, ᱚᱱᱮ ᱡᱮ ᱢᱩᱞᱩᱜ ᱢᱚᱬᱮ ᱢᱟᱦᱟ ᱠᱟᱛᱷᱟ ᱱᱚᱰᱮ ᱦᱟᱸᱜ ᱦᱤᱡᱩᱜ ᱠᱟᱱᱟ, ᱱᱟᱥᱮᱱᱟᱜ ᱟᱸᱡᱚᱢ ᱯᱩᱨᱟᱹᱣ ᱯᱮ᱾ ᱚᱱᱮ ᱩᱱ ᱡᱚᱦᱚᱜ ᱡᱟᱦᱟᱸ 10 ᱥᱤᱧ 10 ᱧᱤᱫᱟᱹ ᱡᱟᱦᱟᱸ ᱵᱟᱠᱚ ᱧᱟᱢ ᱞᱮᱫ ᱠᱚᱫᱚ, ᱦᱮᱡ ᱨᱩᱣᱟᱹᱲ ᱠᱟᱛᱮ ᱠᱚ ᱤᱭᱟᱹᱭᱮᱱ ᱫᱚ, ᱵᱩᱨᱩᱢ ᱰᱟᱠᱟᱣ ᱠᱮᱫ ᱠᱚᱫᱚ, ᱚᱱᱮ ᱚᱸᱰᱮ ᱜᱮ ᱛᱟᱭᱚᱢ ᱠᱚ ᱢᱮᱱ ᱠᱮᱭᱟ, ᱢᱟ, ᱵᱚᱸᱜᱟ ᱵᱩᱨᱩ ᱠᱚ ᱥᱚᱛ ᱠᱟᱱᱟ ᱪᱮ ᱮᱲᱮ ᱠᱟᱱᱟ ᱠᱚ, ᱱᱤᱛᱚᱜ ᱜᱮ ᱦᱟᱺᱰᱤ ᱫᱚᱦᱚᱭ ᱢᱮ᱾ ᱟᱨ ᱟᱵᱚ ᱵᱚᱸᱜᱟ ᱞᱮᱜᱮ᱾ ᱚᱱᱟ ᱡᱟᱦᱟᱸ ᱦᱤᱞᱳᱜ ᱠᱚ ᱵᱚ ᱫᱚᱦᱚ ᱠᱮᱜᱼᱟ, ᱢᱟᱱᱮ 10 ᱢᱟᱦᱟ ᱨᱮᱢ ᱫᱚᱦᱚᱭ ᱠᱷᱟᱱ ᱫᱚ, 11 ᱢᱟᱦᱟ, 2 ᱢᱟᱦᱟ, 3 ᱢᱟᱦᱟ, 4 ᱢᱟᱦᱟ ᱛᱮᱜᱮ ᱤᱥᱤᱱᱚᱜ ᱠᱟᱱᱟ᱾ ᱪᱮ ᱛᱤᱱᱟᱹᱜ? 3 ᱢᱟᱦᱟ ᱛᱮᱜᱮ ᱤᱥᱤᱱᱚᱜ ᱠᱟᱱᱟ᱾ ᱚᱱᱮ 12 ᱫᱤᱱ ᱛᱮᱠᱷᱟᱱ ᱜᱮ ᱤᱥᱤᱱ ᱮᱱᱟ, 12 ᱫᱤᱱ ᱨᱮᱠᱷᱟᱱ ᱜᱮ ᱤᱥᱤᱱ ᱮᱱᱟ᱾ ᱟᱨ ᱜᱚᱴ ᱠᱚ ᱵᱚᱸᱜᱟ ᱠᱮᱜᱼᱟ, ᱡᱟᱦᱟᱸ ᱞᱮᱠᱟ ᱜᱚᱴ ᱠᱚ ᱵᱚᱸᱜᱟ ᱟᱠᱟᱜᱼᱟ, ᱚᱱᱠᱟ ᱜᱮ ᱵᱩᱨᱩ ᱠᱚᱨᱮ ᱠᱷᱚᱱ ᱜᱟᱹᱭ ᱠᱟᱰᱟ ᱠᱚ ᱟᱬᱜᱚ ᱦᱮᱡ ᱟᱠᱟᱱᱟ᱾ ᱟᱫᱚ ᱚᱱᱟ ᱥᱮᱨᱣᱟ ᱫᱚᱦᱚ ᱠᱟᱛᱮ ᱜᱮ, ᱟᱫᱚ ᱚᱱᱮ 12 ᱢᱟᱦᱟ ᱨᱮᱫᱚ ᱪᱮᱫ ᱠᱚ ᱪᱤᱠᱟ ᱠᱮᱜᱼᱟ? ᱜᱚᱴ ᱠᱚ ᱵᱚᱸᱜᱟ ᱠᱮᱜᱼᱟ᱾ ᱫᱚᱥᱟᱨ ᱦᱤᱞᱳᱜ ᱫᱚ ᱫᱟᱠᱟ ᱠᱮᱜᱼᱟ ᱠᱚ, ᱜᱚᱲᱟ ᱨᱮᱠᱚ ᱵᱚᱸᱜᱟᱭᱮᱱᱟ᱾ ᱛᱮᱥᱟᱨ ᱦᱤᱞᱳᱜ ᱫᱚᱠᱚ ᱟᱲᱟᱜ ᱫᱟᱨᱟᱢ ᱠᱮᱫ ᱠᱚᱣᱟ, ᱢᱮᱱᱫᱚ ᱠᱩᱱᱟᱹᱢᱤ ᱦᱤᱞᱳᱜ ᱫᱚᱠᱚ ᱟᱲᱟᱜ ᱫᱟᱨᱟᱢ ᱠᱮᱫ ᱠᱚᱣᱟ᱾ ᱚᱱᱮ ᱚᱱᱟ ᱥᱮᱨᱣᱟ ᱠᱟᱛᱮ ᱜᱮ ᱚᱱᱟ ᱵᱮᱛᱠᱩᱸᱫᱽᱨᱤ ᱰᱟᱹᱦᱤ ᱨᱮᱫᱚ ᱠᱩᱱᱟᱹᱢᱤ ᱦᱤᱞᱳᱜ ᱟᱲᱟᱜ ᱫᱟᱨᱟᱢ ᱢᱮᱱᱛᱮ ᱠᱚ ᱱᱮᱰᱟ ᱟᱠᱟᱜᱼᱟ᱾ ᱟᱵᱚᱨᱮᱱ ᱦᱚᱲ ᱠᱩᱱᱟᱹᱢᱤ ᱥᱚᱦᱨᱟᱭ ᱢᱮᱱᱠᱷᱟᱱ ᱵᱟᱠᱷᱟᱱ ᱠᱩᱱᱟᱹᱢᱤ ᱨᱮ ᱜᱚᱴ ᱠᱚ ᱵᱚᱸᱜᱟᱭᱟ᱾ ᱟᱨ ᱯᱩᱥᱴᱟᱹᱣ ᱵᱩᱡᱷᱟᱹᱜ ᱞᱟᱹᱠᱛᱤ ᱠᱟᱱᱟ ᱡᱮ ᱚᱱᱮ ᱩᱱ ᱡᱚᱦᱚᱜ ᱡᱟᱦᱟᱸ ᱚᱱᱟ ᱛᱷᱩᱛᱤ ᱞᱟᱹᱭᱮᱜᱼᱟᱭ, ᱚᱱᱟ ᱟᱫᱷᱟᱨ ᱛᱮᱜᱮ ᱩᱱᱠᱩ ᱫᱚ ᱚᱸᱰᱮ ᱚᱱᱠᱟ ᱠᱚ ᱱᱮᱰᱟ ᱠᱮᱜᱼᱟ᱾ ᱵᱩᱡᱷᱟᱹᱣ ᱠᱮᱜᱼᱟ ᱛᱚᱯᱮ? ᱪᱮᱫᱟᱜ ᱚᱸᱰᱮ ᱤᱧ ᱦᱚᱸ ᱵᱟᱹᱧ ᱛᱟᱦᱮᱸ ᱠᱟᱱ ᱨᱮᱦᱚᱸ, ᱱᱚᱣᱟ ᱫᱚ ᱵᱤᱥᱲᱤ ᱠᱟᱛᱮᱧ ᱞᱟᱹᱭ ᱟᱯᱮ ᱠᱟᱱᱟ᱾ ᱤᱱᱟᱹ ᱦᱤᱞᱳᱜ ᱚᱱᱟ ᱠᱷᱟᱹᱛᱤᱨ ᱛᱮ ᱚᱱᱟ ᱠᱩᱱᱟᱹᱢᱤ ᱨᱮ ᱟᱲᱟᱜ ᱫᱟᱨᱟᱢ ᱠᱚ ᱱᱮᱰᱟ ᱠᱮᱜᱼᱟ᱾ ᱟᱨ ᱱᱮᱥᱟᱜ ᱥᱚᱦᱨᱟᱭ ᱫᱚ ᱱᱚᱜᱼᱚᱭ ᱥᱚᱦᱨᱟᱭ ᱵᱚᱸᱜᱟ, ᱚᱱᱮ ᱚᱱᱠᱟ ᱜᱮ ᱱᱟᱦᱟᱜ ᱠᱩᱱᱟᱹᱢᱤ ᱨᱮ ᱟᱲᱟᱜ ᱫᱟᱨᱟᱢ᱾ ᱟᱨ ᱤᱱᱟᱹ ᱫᱚᱥᱟᱨ ᱡᱟᱦᱟᱸ ᱠᱚ ᱢᱮᱱᱟ, ᱚᱱᱟ ᱡᱟᱡᱽᱞᱮ ᱟᱨ ᱯᱮᱴᱮᱡ ᱞᱟᱹᱯᱩᱜ ᱠᱚ, ᱚᱱᱟ ᱫᱚ ᱵᱚᱸᱜᱟ ᱵᱩᱨᱩ ᱠᱟᱹᱢᱤ ᱫᱚ ᱵᱟᱝ ᱠᱟᱱᱟ, ᱚᱱᱟ ᱫᱚ ᱡᱚᱢ ᱧᱩ ᱮᱱᱮᱡ ᱥᱮᱨᱮᱧ ᱠᱟᱹᱢᱤ ᱠᱟᱱᱟ᱾ ᱚᱱᱮ ᱠᱩᱱᱟᱹᱢᱤ ᱵᱷᱤᱛᱨᱤ ᱛᱮᱜᱮ ᱵᱚᱸᱜᱟ ᱵᱩᱨᱩ ᱫᱚ ᱪᱟᱵᱟᱭᱮᱱᱟ᱾ ᱪᱟᱵᱟᱭᱮᱱᱟ ᱪᱮ ᱵᱟᱝᱟ? ᱵᱟᱥ᱾ ᱚᱱᱮ ᱮᱦᱚᱵ ᱨᱮ ᱡᱟᱦᱟᱸ ᱞᱮᱠᱟᱧ ᱞᱟᱹᱭ ᱞᱮᱜᱼᱟ, ᱮᱦᱚᱵ ᱠᱷᱚᱱ ᱢᱩᱞᱩᱜ ᱠᱷᱚᱱ ᱠᱩᱱᱟᱹᱢᱤ ᱵᱷᱤᱛᱨᱤ ᱨᱮ, ᱚᱱᱟ ᱠᱩᱱᱟᱹᱢᱤ ᱵᱷᱤᱛᱨᱤ ᱨᱮ ᱵᱚᱸᱜᱟ ᱵᱩᱨᱩ ᱪᱟᱵᱟᱭᱮᱱᱟ᱾ ᱚᱱᱮ ᱚᱱᱟᱜᱮ ᱟᱵᱚᱨᱮᱱ ᱱᱩᱠᱩ ᱟᱥᱮᱠᱟ ᱨᱮ ᱡᱟᱦᱟᱸ ᱠᱮᱞᱮᱱᱰᱟᱨ ᱚᱰᱚᱠᱚᱜ ᱠᱟᱱ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱟᱦᱟᱸ ᱠᱮᱞᱮᱱᱰᱟᱨ ᱮ ᱚᱰᱚᱠᱮᱫ, ᱵᱟ ᱦᱟᱹᱱᱠᱩ TCS Tata ᱠᱷᱚᱱ ᱡᱟᱦᱟᱸ ᱠᱮᱞᱮᱱᱰᱟᱨ ᱠᱚ ᱚᱰᱚᱠ ᱟᱠᱟᱫ, ᱚᱱᱮ ᱚᱱᱠᱟ ᱜᱮᱠᱚ ᱚᱞ ᱟᱠᱟᱫᱼᱟ᱾ ᱡᱚᱛᱚ ᱦᱚᱲᱟᱜ ᱠᱮᱞᱮᱱᱰᱟᱨ ᱨᱮᱜᱮ ᱚᱱᱠᱟ ᱚᱞ ᱟᱠᱟᱱᱟ᱾ ᱤᱧ ᱯᱟᱲᱦᱟᱣ ᱟᱠᱟᱫ ᱛᱮ ᱟᱯᱮᱧ ᱞᱟᱹᱭ ᱟᱯᱮ ᱠᱟᱱᱟ᱾ ᱵᱩᱡᱷᱟᱹᱣ ᱮᱱᱟ ᱛᱚᱯᱮ? ᱟᱨ ᱡᱟᱦᱟᱸ ᱞᱮᱠᱟᱧ ᱞᱟᱹᱭ ᱟᱠᱚᱣᱟ ᱢᱤᱢᱤᱫᱴᱟᱹᱜ ᱛᱮ, ᱪᱮᱫᱟᱜ ᱢᱚᱬᱮ ᱢᱟᱦᱟ ᱠᱚ ᱱᱮᱰᱟ ᱠᱮᱜᱼᱟ ᱢᱮᱱᱛᱮ, ᱚᱱᱠᱟ ᱜᱮ ᱱᱚᱣᱟ ᱦᱚᱸ᱾ ᱚᱱᱟ ᱢᱟ ᱠᱤᱝᱵᱚᱫᱚᱱᱛᱤ ᱞᱟᱹᱭ ᱠᱮᱜᱼᱟᱭ, ᱵᱟ ᱟᱵᱚᱣᱟᱜ ᱵᱤᱱᱛᱤ ᱞᱟᱹᱭ ᱠᱮᱜᱼᱟᱭ ᱡᱮ ᱱᱚᱣᱟ ᱠᱷᱟᱹᱛᱤᱨ ᱛᱮ ᱠᱩᱱᱟᱹᱢᱤ ᱨᱮᱠᱚ᱾ ᱟᱨ ᱢᱤᱫᱴᱟᱹᱜ ᱫᱚ ᱢᱟᱱᱮ ᱡᱚᱛᱚᱣᱟᱜ ᱯᱟᱨᱤᱯᱟᱨᱥᱤᱠᱚᱢ ᱵᱤᱥᱲᱤᱭᱟ ᱪᱮ, ᱥᱤᱛᱩᱝ ᱫᱤᱱ ᱫᱚ ᱚᱲᱟᱜ ᱫᱩᱣᱟᱹᱨ ᱠᱚ ᱱᱟᱯᱟᱭ ᱜᱮ ᱛᱟᱦᱮᱸ ᱠᱚᱜᱼᱟ᱾ ᱱᱚᱣᱟ ᱵᱟᱱᱟᱨ ᱦᱩᱭᱩᱜ ᱠᱟᱱᱟ ᱵᱟᱨᱭᱟ ᱛᱟᱵᱚ, ᱵᱟᱦᱟ ᱟᱨ ᱥᱚᱦᱨᱟᱭ ᱫᱚ ᱢᱟᱨᱟᱝ ᱯᱟᱨᱟᱵᱽ ᱠᱟᱱᱟ᱾ ᱮᱱᱠᱷᱟᱱ ᱚᱱᱟ ᱚᱠᱛᱚ ᱨᱮ ᱫᱮᱣ ᱵᱷᱟᱹᱜᱤᱱ ᱠᱚᱦᱚᱸ ᱵᱚ ᱱᱮᱣᱛᱟ ᱵᱟᱨᱛᱮ ᱠᱚᱣᱟ᱾ ᱪᱤᱞᱤ ᱠᱚᱵᱚ ᱱᱮᱣᱛᱟ ᱵᱟᱨᱛᱮ ᱠᱚᱣᱟ? ᱫᱮᱣ ᱵᱷᱟᱹᱜᱤᱱ ᱠᱚ᱾ ᱟᱨ ᱡᱮᱦᱮᱛᱩ ᱥᱚᱦᱨᱟᱭ ᱫᱚ ᱢᱚᱬᱮ ᱢᱟᱦᱟ ᱵᱚ ᱢᱟᱱᱟᱣᱟ, ᱦᱟᱹᱛᱤ ᱞᱮᱠᱟᱱ ᱯᱟᱨᱟᱵᱽ, ᱡᱚᱛᱚ ᱞᱮᱠᱟᱱ ᱠᱚᱵᱚ ᱱᱮᱣᱛᱟ ᱵᱟᱨᱛᱮ ᱠᱚᱣᱟ᱾ ᱩᱱ ᱚᱠᱛᱚ ᱫᱚ ᱚᱲᱟᱜ ᱫᱩᱣᱟᱹᱨ ᱫᱚ ᱱᱟᱯᱟᱭ ᱜᱮ ᱛᱟᱦᱮᱸ ᱠᱚᱜᱼᱟ᱾ ᱱᱚᱣᱟ ᱫᱚ ᱪᱮᱫ ᱪᱮᱠᱟ ᱠᱚᱜᱼᱟ? ᱟᱥᱟᱲ ᱥᱟᱱ ᱵᱚᱸᱜᱟ ᱥᱤᱲᱜᱤᱲ ᱪᱟᱵᱟ ᱠᱚᱜᱼᱟ᱾ ᱚᱱᱟ ᱡᱟᱦᱟᱸ ᱡᱮᱨᱮᱲ ᱯᱚᱛᱟᱣ ᱞᱟᱹᱜᱤᱫ ᱛᱮᱦᱚᱸ ᱢᱤᱫ ᱵᱟᱨ ᱦᱟᱴ ᱚᱠᱛᱚ ᱫᱚᱨᱠᱟᱨᱚᱜᱼᱟ ᱪᱮ ᱵᱟᱝᱟ? ᱚᱱᱟ ᱵᱷᱤᱛ ᱯᱤᱸᱰᱟᱹ ᱠᱚ, ᱚᱱᱟ ᱥᱮᱨᱮᱧ ᱨᱮᱜᱮ ᱢᱮᱱᱟᱜᱼᱟ᱾ ᱚᱱᱟ ᱩᱱᱠᱩ ᱠᱩᱲᱤ ᱡᱟᱦᱟᱸ ᱛᱤᱱᱟᱹᱜ ᱠᱚ ᱥᱮᱨᱮᱧᱟ, ᱵᱷᱤᱛ ᱯᱤᱸᱰᱟᱹ ᱯᱚᱛᱟᱣ ᱯᱚᱛᱟᱣ ᱛᱮ ᱫᱟᱠᱟ ᱩᱛᱩ ᱡᱚᱢ ᱵᱚᱱ ᱰᱷᱤᱞᱟᱹᱣ ᱟᱠᱟᱜᱼᱟ᱾ ᱯᱮᱲᱟ ᱠᱚ ᱦᱤᱡᱩᱜᱼᱟ ᱪᱮ? ᱚᱱᱮ ᱚᱱᱟ ᱠᱷᱟᱹᱛᱤᱨ ᱛᱮᱦᱚᱸ ᱩᱱᱠᱩ ᱚᱱᱟ ᱵᱟᱨ ᱦᱟᱴ ᱚᱠᱛᱚ ᱠᱚ ᱮᱢᱟᱫᱼᱟ, ᱡᱮ ᱱᱚᱰᱮ ᱢᱩᱞᱩᱜ ᱢᱚᱬᱮ ᱢᱟᱦᱟ ᱫᱚ ᱵᱟᱵᱚ ᱱᱮᱰᱟᱭᱟ, ᱠᱩᱱᱟᱹᱢᱤ ᱵᱷᱤᱛᱨᱤ ᱨᱮᱵᱚ ᱱᱮᱰᱟ ᱠᱟᱜᱼᱟ᱾ ᱚᱸᱰᱮ ᱫᱚ ᱤᱧ ᱫᱚ ᱵᱟᱹᱧ ᱫᱩᱲᱩᱵ ᱵᱟᱲᱟᱜᱼᱟ, ᱱᱚᱣᱟ ᱫᱚ ᱵᱤᱥᱲᱤ ᱠᱟᱛᱮᱧ ᱞᱟᱹᱭ ᱟᱯᱮ ᱠᱟᱱᱟ, ᱵᱩᱡᱷᱟᱹᱣᱮᱫᱼᱟ ᱛᱚᱯᱮ? ᱟᱨ ᱱᱤᱛᱚᱜ ᱡᱟᱦᱟᱸᱭ ᱠᱚᱠᱚ ᱥᱚᱦᱨᱟᱭ ᱠᱚ ᱥᱮᱨᱮᱧᱮᱫ ᱫᱚ, ᱪᱮᱫ ᱠᱚ ᱥᱮᱨᱮᱧᱟ ᱯᱮ ᱵᱟᱲᱟᱭᱮᱫᱼᱟ ᱛᱚ? ᱥᱤᱧ ᱪᱟᱸᱫᱚ ᱡᱤᱨᱤ ᱦᱤᱨᱤ, ᱧᱤᱫᱟᱹ ᱪᱟᱸᱫᱚ ᱢᱩᱞᱩᱜ ᱠᱩᱱᱟᱹᱢᱤ, ᱛᱮᱦᱮᱧ ᱫᱤᱱ ᱜᱮ ᱜᱟᱹᱭ ᱫᱚᱭ ᱡᱟᱱᱟᱢ ᱞᱮᱱ᱾ ᱥᱩᱭ ᱠᱚ ᱞᱮᱠᱟ ᱫᱮᱨᱮᱧ ᱛᱟᱭ ᱢᱟ, ᱠᱟᱣᱮᱫ ᱞᱮᱠᱟ ᱢᱮᱫ ᱛᱟᱭ ᱢᱟ, ᱛᱮᱦᱮᱧ ᱫᱤᱱ ᱜᱮ ᱜᱟᱹᱭ ᱫᱚᱭ ᱡᱟᱱᱟᱢ ᱞᱮᱱ, ᱩᱭ ᱨᱮ ᱨᱮ ᱨᱮ᱾ ᱱᱚᱜᱼᱚ ᱱᱚᱝᱠᱟ ᱚᱱᱟ ᱜᱟᱹᱭ ᱫᱟᱬᱟ ᱡᱚᱦᱚᱜ ᱠᱚ ᱥᱮᱨᱮᱧᱟ᱾ ᱠᱩᱱᱟᱹᱢᱤ ᱩᱛᱟᱹᱨ ᱦᱚᱸ ᱵᱟᱠᱚ ᱢᱮᱱᱮᱜᱼᱟ᱾ ᱪᱮᱫᱟᱜ ᱠᱚ ᱢᱮᱱᱮᱜᱼᱟ? ᱚᱱᱟ ᱫᱚ ᱢᱩᱞᱩᱜ ᱠᱩᱱᱟᱹᱢᱤ᱾ ᱥᱤᱧ ᱪᱟᱸᱫᱚ ᱡᱤᱨᱤ ᱦᱤᱨᱤ, ᱧᱤᱫᱟᱹ ᱪᱟᱸᱫᱚ ᱢᱩᱞᱩᱜ ᱠᱩᱱᱟᱹᱢᱤ, ᱛᱮᱦᱮᱧ ᱫᱤᱱ ᱜᱮ ᱜᱟᱹᱭ ᱫᱚᱭ ᱡᱟᱱᱟᱢ ᱞᱮᱱᱟ᱾ ᱤᱱᱟᱹ ᱩᱱ ᱡᱚᱦᱚᱜ ᱜᱟᱹᱭ ᱫᱚᱭ ᱦᱮᱡ ᱮᱱᱟ᱾ ᱡᱟᱦᱟᱸᱭ ᱜᱟᱹᱭᱮ ᱟᱹᱭᱩᱨ ᱟᱹᱜᱩ ᱞᱮᱫ ᱵᱚᱱᱟ, ᱩᱱᱤ ᱜᱮ ᱱᱟᱦᱟᱜ ᱡᱟᱦᱮᱨ ᱟᱭᱳᱣᱟᱜ ᱨᱩᱯ ᱛᱮ ᱦᱮᱡ ᱞᱮᱱᱟᱭ, ᱩᱱᱤ ᱜᱮ ᱦᱩᱭᱩᱜ ᱠᱟᱱᱟᱭ ᱥᱤᱨᱟᱹ ᱜᱟᱹᱭ᱾ ᱟᱹᱭᱩᱨᱤᱡ ᱫᱚᱠᱚ ᱢᱮᱛᱟᱭᱟ ᱥᱤᱨᱟᱹ ᱜᱟᱹᱭ᱾ ᱟᱨ ᱡᱟᱦᱟᱸᱭ ᱜᱟᱹᱭᱮ ᱞᱮᱵᱮᱫ ᱠᱮᱭᱟ, ᱩᱱᱤ ᱫᱚᱠᱚ ᱢᱮᱛᱟᱭᱟ ᱫᱷᱤᱱᱩᱨ ᱜᱟᱹᱭ᱾ ᱵᱤᱞᱤ ᱵᱚ ᱞᱮᱵᱮᱫ ᱦᱚᱪᱚᱭᱟ ᱪᱮ ᱜᱚᱴ ᱨᱮ? ᱪᱮᱫᱟᱜ? ᱟᱵᱚ ᱫᱚ ᱢᱟᱹᱱᱢᱤ ᱚᱠᱟ ᱠᱷᱚᱱ ᱵᱚ ᱥᱤᱨᱡᱚᱱ ᱟᱠᱟᱱᱟ? ᱵᱤᱞᱤ ᱠᱷᱚᱱᱟᱜ᱾ ᱡᱚᱠᱷᱚᱱ ᱵᱤᱞᱤ ᱠᱷᱚᱱ ᱜᱮᱵᱚ ᱵᱟᱹᱲ ᱟᱠᱟᱱᱟ, ᱮᱱᱠᱷᱟᱱ ᱚᱱᱟ ᱵᱤᱞᱤ ᱡᱟᱦᱟᱸᱭ ᱞᱮᱵᱮᱫᱟ, ᱩᱱᱤᱭᱟᱜ ᱫᱚ ᱚᱱᱟ ᱨᱟᱹᱥ ᱦᱩᱭᱩᱜᱼᱟ, ᱢᱟᱱᱮ ᱩᱱᱠᱩᱣᱟᱜ ᱫᱚ ᱡᱚᱛᱚᱣᱟᱜ ᱞᱮᱠᱟᱱᱟᱜ ᱵᱟᱹᱰᱩᱜᱼᱟ, ᱢᱟ ᱥᱟᱸᱜᱮᱜᱼᱟ᱾ ᱵᱩᱡᱷᱟᱹᱣ ᱠᱮᱜᱼᱟ ᱛᱚᱵᱚ? ᱚᱱᱮ ᱚᱱᱟ ᱠᱷᱟᱹᱛᱤᱨ ᱛᱮ ᱩᱱᱤ ᱡᱟᱦᱟᱸᱭ ᱞᱮᱵᱮᱫᱟ, ᱩᱱᱤ ᱫᱚᱵᱚ ᱢᱮᱛᱟᱭᱟ ᱫᱷᱤᱱᱩᱨ᱾ ᱟᱨ ᱡᱟᱦᱟᱸ ᱛᱤᱱ ᱨᱮ ᱱᱟᱦᱟᱜ ᱱᱟᱰᱮ ᱵᱚ ᱤᱭᱟᱹ ᱞᱮᱫᱟ ᱫᱚ, ᱚᱱᱮ ᱩᱱ ᱡᱚᱦᱚᱜ ᱫᱚᱠᱚ ᱢᱮᱱ ᱞᱟᱜᱼᱟ, ᱚᱱᱮ ᱡᱟᱦᱟᱸ ᱟᱫ ᱮᱱ ᱡᱚᱦᱚᱜ ᱡᱟᱦᱟᱸ ᱠᱚ ᱨᱩᱢ ᱰᱟᱠᱟᱣ ᱠᱮᱫ ᱠᱚᱫᱚ, ᱩᱱ ᱡᱚᱦᱚᱜ ᱜᱮᱠᱚ ᱢᱮᱱ ᱞᱟᱜᱼᱟ, ᱡᱟᱦᱟᱸ ᱡᱟᱦᱟᱸ ᱠᱷᱚᱱ ᱠᱚ ᱟᱫ ᱟᱠᱟᱱᱟ, ᱟᱯᱮ ᱚᱸᱰᱮ ᱚᱸᱰᱮ ᱜᱮ ᱵᱚᱸᱜᱟᱭ ᱯᱮ᱾ ᱜᱚᱴ ᱨᱮᱠᱚ ᱟᱫ ᱟᱠᱟᱱᱟ, ᱜᱚᱴ ᱨᱮ ᱵᱚᱸᱜᱟᱭ ᱯᱮ᱾ ᱜᱚᱲᱟ ᱠᱷᱚᱱ ᱠᱚ ᱟᱫ ᱟᱠᱟᱱ ᱠᱷᱟᱱ ᱜᱚᱲᱟ ᱨᱮ ᱵᱚᱸᱜᱟᱭ ᱯᱮ᱾ ᱰᱟᱦᱟᱨ ᱠᱷᱚᱱ ᱠᱚ ᱟᱫ ᱟᱠᱟᱱ ᱠᱷᱟᱱ ᱰᱟᱦᱟᱨ ᱨᱮ ᱵᱚᱸᱜᱟᱭ ᱯᱮ᱾ ᱚᱱᱟᱛᱮ ᱚᱱᱮ ᱠᱷᱩᱱᱴᱟᱹᱣ ᱡᱚᱦᱚᱜ ᱨᱮᱦᱚᱸ ᱚᱱᱟ ᱰᱟᱦᱟᱨ ᱨᱮ ᱵᱚᱸᱜᱟ ᱠᱟᱛᱮ, ᱚᱱᱮ ᱚᱱᱟ ᱥᱮᱨᱣᱟ ᱜᱮ ᱱᱟᱦᱟᱜ ᱱᱤᱛᱚᱜ ᱫᱷᱟᱹᱨᱤᱡ ᱱᱚᱜᱼᱚᱭ ᱠᱮᱞᱮᱱᱰᱟᱨ ᱨᱮ ᱚᱞ ᱛᱚᱞ ᱠᱟᱛᱮ ᱢᱮᱱᱟᱜᱼᱟ᱾ ᱟᱫᱚ ᱡᱮᱦᱮᱛᱩ ᱟᱵᱚ ᱱᱚᱣᱟ ᱠᱟᱛᱷᱟ ᱟᱹᱛᱩ ᱫᱤᱥᱚᱢ ᱨᱤᱱ ᱢᱟᱹᱡᱷᱤ ᱢᱚᱬᱮ ᱦᱚᱲ ᱠᱚ ᱯᱩᱥᱴᱟᱹᱣ ᱱᱤᱥᱴᱟᱹ ᱥᱟᱺᱦᱤᱡ ᱵᱟᱵᱚ ᱵᱩᱡᱷᱟᱹᱣ ᱫᱟᱲᱮ ᱟᱠᱟᱣᱫᱟ, ᱟᱫᱚ ᱚᱱᱠᱟ ᱜᱮᱵᱚ ᱢᱮᱱᱮᱜᱼᱟ᱾ ᱟᱫᱚ ᱪᱮᱫ ᱵᱚ ᱢᱮᱱᱮᱜᱼᱟ? ᱥᱮᱫᱟᱭ ᱠᱷᱚᱱ ᱞᱮ ᱵᱚᱸᱜᱟ ᱟᱹᱜᱩ ᱟᱠᱟᱫ᱾ ᱥᱮᱫᱟᱭ ᱠᱟᱛᱷᱟᱧ ᱞᱟᱹᱭᱟᱫ ᱯᱮᱭᱟ᱾ ᱵᱚᱸᱜᱟ ᱞᱮᱠᱷᱟᱱ ᱪᱮᱫ ᱦᱩᱭᱩᱜᱼᱟ ᱟᱨ ᱵᱟᱵᱚ ᱵᱚᱸᱜᱟᱭ ᱠᱷᱟᱱ ᱪᱮᱫ ᱦᱩᱭᱩᱜᱼᱟ, ᱱᱚᱰᱮ ᱟᱨᱦᱚᱸ ᱦᱤᱡᱩᱜᱼᱟ ᱛᱮᱦᱮᱧ᱾ ᱡᱩᱫᱤ ᱚᱱᱟ ᱜᱮᱵᱚ ᱵᱚᱸᱜᱟ ᱟᱹᱜᱩᱭ ᱠᱷᱟᱱ ᱜᱟᱱᱚᱜ ᱠᱟᱱ ᱜᱮᱭᱟ ᱛᱚ, ᱜᱟᱱᱚᱜ ᱠᱟᱱ ᱜᱮᱭᱟ, ᱪᱮᱫ ᱦᱚᱸ ᱵᱟᱞᱮ ᱚᱥᱩᱵᱤᱫᱷᱟᱜ ᱠᱟᱱᱟ ᱱᱟᱦᱟᱜ, ᱤᱧ ᱦᱚᱧ ᱢᱮᱱᱟ ᱪᱮ ᱟᱯᱮ ᱦᱚᱸᱯᱮ ᱢᱮᱱᱟ᱾ ᱚᱥᱩᱵᱤᱫᱷᱟ ᱫᱚ ᱱᱚᱜᱼᱚ ᱱᱚᱣᱟ ᱠᱟᱱᱟ, ᱟᱢ ᱢᱩᱪᱟᱹᱫ ᱢᱮ ᱞᱟᱹᱜᱤᱫ ᱱᱚᱛᱮ ᱠᱷᱨᱤᱥᱴᱤᱭᱟᱱᱮ ᱦᱚᱦᱚ ᱠᱟᱱᱟ, ᱫᱮᱞᱟ ᱤᱧ ᱥᱮᱫ ᱦᱤᱡᱩᱜ ᱢᱮ᱾ ᱟᱢ ᱢᱩᱪᱟᱹᱫ ᱢᱮ ᱞᱟᱹᱜᱤᱫ ᱦᱟᱱᱛᱮ ᱯᱟᱴᱷᱟᱱᱮ ᱦᱚᱦᱚ ᱠᱟᱱᱟ, ᱫᱮᱞᱟ ᱤᱧ ᱥᱮᱫ ᱦᱤᱡᱩᱜ ᱢᱮ᱾ ᱡᱟᱦᱟᱸᱭ ᱠᱚᱠᱚ ᱥᱟᱥᱚᱱ ᱞᱮᱫ ᱢᱮᱭᱟ, ᱩᱱᱠᱩ ᱫᱚ ᱱᱟᱣᱟᱱ ᱠᱚᱫᱚ ᱠᱚ ᱵᱟᱝ ᱠᱟᱱᱟ, ᱢᱟᱨᱮᱱ ᱠᱚᱜᱮ᱾ ᱡᱟᱦᱟᱸᱭ ᱠᱚᱠᱚ ᱥᱟᱥᱚᱱ ᱞᱮᱫ ᱢᱮᱭᱟ, ᱟᱢ ᱠᱚ ᱵᱟᱲᱟᱭ ᱟᱠᱟᱫ ᱢᱮᱭᱟ, ᱛᱩᱱᱩᱢ ᱟᱠᱟᱫ ᱢᱮᱭᱟ ᱠᱚ, ᱱᱩᱭᱟᱜ ᱯᱟᱹᱛᱭᱟᱹᱣ ᱵᱟ ᱱᱩᱭᱟᱜ ᱵᱩᱡᱷᱟᱹᱣ ᱫᱚ ᱱᱤᱱᱟᱹᱜ ᱜᱮᱭᱟ ᱢᱮᱱᱛᱮ, ᱩᱱᱤ ᱚᱨ ᱠᱟᱱᱟᱭ᱾ ᱦᱟᱹᱱᱤ ᱦᱟᱱᱛᱮ ᱚᱨᱮᱫ ᱢᱮᱭᱟᱭ, ᱚᱠᱚᱭ? ᱠᱷᱨᱤᱥᱴᱤᱭᱟᱱ ᱦᱚᱸᱭ ᱚᱨᱮᱫ ᱢᱮᱭᱟ, ᱫᱮᱞᱟ ᱤᱧ ᱥᱮᱫ ᱦᱤᱡᱩᱜ ᱢᱮ᱾ ᱢᱩᱥᱚᱞᱢᱟᱱᱮ ᱚᱨᱮᱫ ᱢᱮᱭᱟ, ᱫᱮᱞᱟ ᱤᱧ ᱥᱮᱫ ᱦᱤᱡᱩᱜ ᱢᱮ᱾ ᱦᱤᱱᱫᱩᱭ ᱚᱨᱮᱫ ᱢᱮᱭᱟ, ᱫᱮᱞᱟ ᱤᱧ ᱥᱮᱫ ᱦᱤᱡᱩᱜ ᱢᱮ᱾ ᱟᱢᱮᱢ ᱪᱟᱵᱟᱜᱼᱟ᱾ ᱛᱮᱦᱮᱧᱤᱧ ᱞᱟᱹᱭ ᱦᱚᱴᱚᱣᱟᱢ ᱠᱟᱱᱟ, ᱟᱢ ᱟᱢᱛᱮ ᱯᱩᱪᱩᱡᱚᱜ ᱞᱟᱹᱜᱤᱫ ᱛᱮᱠᱷᱟᱱ ᱫᱚ ᱟᱢᱟᱜ ᱥᱟᱵ ᱫᱚᱦᱚᱭ ᱢᱮ᱾ ᱟᱢᱤᱡ ᱦᱟᱯᱲᱟᱢ ᱚᱠᱟᱭ ᱞᱟᱹᱭ ᱦᱚᱴᱚ ᱟᱠᱟᱫ ᱢᱮᱭᱟ, ᱚᱱᱟ ᱥᱟᱵ ᱫᱚᱦᱚᱭ ᱢᱮ᱾ ᱩᱱᱤ ᱡᱟᱦᱟᱸ ᱮᱴᱟᱜ ᱥᱟᱥᱚᱱᱤᱡ ᱡᱟᱦᱟᱸ ᱨᱚᱰᱚᱡ ᱠᱚᱪᱞᱚᱱ ᱛᱮ ᱱᱚᱣᱟ ᱰᱟᱦᱟᱨᱮ ᱩᱫᱩᱜ ᱦᱚᱪᱚ ᱟᱠᱟᱫ ᱢᱮ ᱫᱚ, ᱟᱞᱚ ᱟᱢ, ᱟᱞᱚ ᱟᱢ᱾ ᱚᱱᱟ ᱟᱞᱮ ᱞᱮ ᱞᱟᱹᱭ ᱟᱠᱚ ᱠᱟᱱ ᱜᱮᱭᱟ, ᱛᱮᱦᱮᱧ ᱦᱚᱸᱞᱮ ᱞᱟᱹᱭ ᱟᱠᱚ ᱠᱟᱱ ᱜᱮᱭᱟ᱾ ᱱᱚᱣᱟ ᱵᱤᱥᱥᱚᱠᱚᱨᱢᱟ ᱪᱟᱞᱟᱣᱮᱱᱟ, ᱡᱟᱦᱟᱸᱭᱟᱜ ᱢᱚᱴᱚᱨ ᱥᱟᱭᱠᱮᱞ ᱢᱮᱱᱟᱜᱼᱟ, ᱡᱚᱛᱚ ᱦᱚᱲ ᱵᱚ ᱵᱚᱸᱜᱟ ᱟᱠᱟᱜᱼᱟ᱾ ᱟᱞᱮ ᱞᱮ ᱞᱟᱹᱭ ᱟᱠᱚ ᱠᱟᱱ ᱜᱮᱭᱟ, ᱱᱚᱣᱟ ᱫᱚ ᱦᱟᱲᱟᱢ ᱠᱚᱫᱚ ᱵᱟᱠᱚ ᱞᱟᱹᱭ ᱟᱠᱟᱫ ᱵᱚᱱᱟ ᱟᱵᱚ ᱫᱚ᱾ ᱤᱠᱷᱟᱹᱱ ᱪᱮᱫᱟᱜ ᱵᱚ ᱵᱚᱸᱜᱟ ᱠᱟᱱᱟ? ᱵᱚᱛᱚᱨ ᱛᱮ, ᱞᱟᱡᱟᱣ ᱛᱮ᱾ ᱪᱮᱫᱟᱜ ᱵᱚ ᱵᱚᱸᱜᱟ ᱠᱟᱱᱟ? ᱵᱚᱛᱚᱨ ᱛᱮ, ᱞᱟᱡᱟᱣ ᱛᱮ᱾ ᱟᱨᱮ ᱵᱷᱟᱭ, ᱟᱯᱮ ᱚᱠᱚᱭ ᱠᱚ ᱱᱮᱛᱟᱨ ᱚᱠᱚᱭ ᱢᱚᱴᱚᱨ ᱥᱟᱭᱠᱮᱞ ᱜᱚᱫ ᱠᱮᱜᱼᱟ, ᱵᱟᱠᱷᱟᱱ ᱚᱠᱚᱭ ᱪᱟᱨ ᱪᱚᱠᱠᱟ, ᱚᱠᱚᱭ ᱴᱨᱟᱠᱴᱚᱨ ᱜᱚᱫ ᱠᱮᱜᱼᱟ, ᱩᱱᱤ ᱵᱚᱸᱜᱟᱭ ᱪᱷᱩᱴᱟᱹᱣ ᱮᱱᱟ᱾ ᱪᱷᱩᱴᱟᱹᱣ ᱮᱱᱟ ᱪᱮ ᱵᱟᱝ? ᱯᱩᱨᱟᱹ ᱟᱹᱛᱩ ᱟᱠᱷᱲᱟ ᱨᱮᱵᱚ ᱵᱚᱸᱜᱟ ᱠᱟᱱᱟ᱾ ᱟᱞᱮ, ᱢᱟᱱᱮ, ᱱᱚᱣᱟ ᱫᱚ ᱜᱚᱨᱚᱵ ᱥᱟᱞᱟᱜ ᱫᱚ ᱵᱟᱹᱧ ᱢᱮᱱᱮᱜᱼᱟ, ᱤᱧ ᱫᱚ ᱨᱟᱡᱽᱜᱟᱲ ᱨᱤᱧ ᱪᱟᱹᱠᱨᱤᱭᱟ, ᱢᱟᱱᱮ ᱰᱤᱥᱴᱨᱤᱠᱴ ᱦᱮᱰ ᱚᱯᱷᱤᱥ ᱨᱤᱧ ᱪᱟᱹᱠᱨᱤᱭᱟ᱾ ᱤᱧ ᱜᱟᱹᱰᱤᱧ ᱞᱟᱜᱟᱭᱮᱜᱼᱟ, ᱤᱧ ᱛᱚ ᱵᱟᱹᱧ ᱵᱚᱸᱜᱟᱭᱮᱫᱼᱟ᱾ ᱤᱧ ᱠᱚ ᱠᱩᱞᱤᱧ ᱠᱟᱱ ᱜᱮᱭᱟ, "ᱟᱢᱟᱜ ᱜᱟᱹᱰᱤ ᱵᱟᱭ ᱵᱚᱸᱜᱟ ᱟᱠᱟᱱᱟ?" "ᱵᱟᱝᱟ, ᱟᱞᱮ ᱫᱚ ᱵᱟᱞᱮ ᱵᱚᱸᱜᱟᱭᱟ᱾" ᱟᱨ ᱱᱚᱜᱼᱚᱭ ᱤᱧ ᱚᱠᱟ ᱦᱤᱞᱳᱜ ᱠᱷᱚᱱᱤᱧ ᱪᱟᱹᱠᱨᱤ ᱠᱟᱱ ᱜᱮᱭᱟ, 20 ᱵᱚᱨᱥᱚ ᱦᱩᱭᱱᱟ, ᱤᱧ ᱢᱟ ᱢᱤᱫ ᱫᱤᱱ ᱦᱚᱸ ᱵᱟᱹᱧ ᱵᱚᱸᱜᱟ ᱟᱠᱟᱫ, ᱤᱧ ᱢᱮᱛᱟᱣ ᱠᱟᱱᱟ, ᱤᱧᱟᱹᱜ ᱜᱟᱹᱰᱤ ᱢᱟ ᱴᱷᱤᱠ ᱜᱮᱭᱟ, ᱢᱤᱫ ᱫᱤᱱ ᱦᱚᱸ ᱵᱟᱭ ᱯᱚᱧᱪᱚᱨ ᱟᱠᱟᱱᱟ ᱪᱮ ᱵᱟᱹᱧ ᱦᱚᱭᱨᱟᱱ ᱟᱠᱟᱱᱟ᱾ ᱚᱠᱟ ᱨᱮ ᱛᱟᱢ ᱚᱥᱩᱵᱤᱫᱷᱟ ᱫᱚ ᱛᱟᱦᱮᱱᱟ? ᱟᱢᱟᱜ ᱢᱚᱱᱮ ᱨᱮ, ᱡᱮᱦᱮᱛᱩ ᱟᱢᱟᱜ ᱯᱟᱹᱛᱭᱟᱹᱣ ᱵᱟᱹᱱᱩᱜ ᱟᱱᱟ, ᱟᱢᱟᱜ ᱵᱟᱲᱟᱭ ᱵᱟᱹᱱᱩᱜ ᱟᱱᱟ, ᱟᱢ ᱠᱚᱢᱡᱩᱨᱤ ᱜᱮᱭᱟᱢ, ᱞᱟᱹᱵᱲᱩᱡ ᱜᱮᱭᱟᱢ, ᱚᱱᱟ ᱠᱚ ᱯᱚᱨᱚᱠ ᱟᱠᱟᱫ ᱢᱮᱭᱟ᱾ ᱟᱢ ᱟᱢ ᱛᱮᱜᱮᱢ ᱚᱨ ᱟᱫᱮᱨ ᱡᱚᱝ ᱠᱟᱱᱟ᱾ ᱟᱢᱟᱜ ᱫᱚᱢ ᱵᱟᱹᱜᱤᱭᱟᱜ ᱠᱟᱱᱟ, ᱮᱴᱟᱜ ᱦᱚᱲᱟᱜ ᱮᱢ ᱟᱯᱱᱟᱨᱚᱜ ᱠᱟᱱᱟ, ᱟᱨ ᱟᱢᱟᱜ ᱡᱟᱦᱟᱸ ᱥᱟᱶᱛᱟ, ᱟᱢᱟᱜ ᱡᱟᱦᱟᱸ ᱥᱚᱢᱟᱡᱽ, ᱟᱢᱟᱜ ᱡᱟᱦᱟᱸ ᱥᱚᱝᱥᱠᱨᱤᱛᱤ ᱢᱮᱱᱟᱜᱼᱟ, ᱚᱱᱟᱢ ᱞᱟᱯᱟ ᱞᱩᱸᱰᱟᱹ ᱠᱟᱛᱮᱢ ᱟᱢ ᱜᱮ ᱱᱟᱦᱟᱜ ᱮᱢ ᱪᱷᱤᱛᱤ ᱵᱤᱛᱤ ᱦᱚᱴᱚ ᱠᱟᱜ ᱠᱟᱱᱟ᱾ ᱚᱱᱟ ᱞᱟᱹᱜᱤᱫ ᱫᱚ ᱫᱟᱨᱟᱭ ᱱᱟᱝ ᱨᱮ ᱟᱢ ᱜᱮ ᱫᱟᱭᱤᱢ ᱛᱟᱦᱮᱱᱟ᱾ ᱚᱠᱚᱭ ᱫᱟᱭᱤ ᱛᱟᱦᱮᱱᱟ? ᱱᱤᱛᱚᱜ ᱡᱟᱦᱟᱸᱭ ᱠᱚᱵᱚ ᱠᱟᱹᱢᱤ ᱠᱟᱱ ᱫᱚ, ᱪᱤᱠᱟᱹᱛᱮ ᱟᱢ ᱵᱟᱵᱟ ᱢᱟ ᱢᱚᱴᱚᱨ ᱥᱟᱭᱠᱮᱞ ᱛᱟᱭ ᱵᱟᱭ ᱛᱟᱦᱮᱸ, ᱤᱧ ᱵᱟᱵᱟ ᱦᱟᱜ ᱵᱷᱟᱹᱭ ᱵᱟᱭ ᱛᱟᱦᱮᱸᱭᱟ, ᱩᱱᱤ ᱵᱟᱭ ᱵᱚᱸᱜᱟ ᱟᱠᱟᱫ ᱵᱤᱥᱥᱚᱠᱚᱨᱢᱟ᱾ ᱮᱱᱠᱷᱟᱱ ᱤᱧ ᱡᱚᱠᱷᱚᱱᱤᱧ ᱵᱚᱸᱜᱟᱭᱮᱜᱼᱟ, ᱚᱱᱟ ᱞᱟᱹᱜᱤᱫ ᱫᱟᱹᱭᱤ ᱫᱚ ᱚᱠᱚᱭ? ᱱᱚᱣᱟ ᱥᱚᱢᱟᱡᱽ ᱨᱤᱱ ᱞᱟᱯᱟ ᱞᱩᱸᱰᱟᱹᱭᱤᱡ ᱫᱚ ᱤᱧ ᱠᱟᱹᱱᱟᱹᱧ᱾ ᱟᱢ ᱛᱮ ᱫᱚᱥᱚᱜ ᱢᱮ, ᱤᱧ ᱠᱟᱹᱱᱟᱹᱧ᱾ ᱤᱧᱟᱹᱜ ᱥᱚᱢᱟᱡᱽ ᱵᱮᱥ ᱛᱮ ᱦᱚᱨᱤᱧ ᱩᱫᱩᱜ ᱟᱠᱚᱣᱟ, ᱱᱟᱯᱟᱭ ᱛᱮᱠᱚ ᱪᱟᱞᱟᱜ ᱢᱟ, ᱚᱱᱟ ᱞᱟᱹᱜᱤᱫ ᱫᱚ ᱤᱧ ᱜᱮ ᱥᱟᱯᱲᱟᱣ ᱛᱮ ᱦᱩᱭᱟᱹᱧᱟ᱾ ᱟᱨ ᱱᱚᱣᱟ ᱠᱟᱛᱷᱟ ᱚᱠᱚᱭ ᱦᱚᱸ ᱵᱟᱠᱚ ᱞᱟᱹᱞᱟᱹᱭᱟ᱾ ᱤᱧᱤᱧ ᱢᱮᱛᱟ ᱠᱚᱜᱮᱭᱟ, ᱟᱹᱰᱤ ᱟᱹᱰᱤ ᱦᱚᱲ ᱠᱚ ᱚᱞ ᱟᱠᱟᱫ, ᱟᱹᱰᱤ ᱟᱹᱰᱤ ᱦᱚᱲ ᱠᱚ ᱪᱟᱹᱠᱨᱤ ᱟᱠᱟᱫᱼᱟ, ᱟᱹᱰᱤ ᱟᱹᱰᱤ ᱦᱚᱲ ᱟᱹᱛᱩ ᱫᱤᱥᱚᱢ ᱨᱮ ᱢᱟᱹᱡᱷᱤ ᱢᱚᱬᱮ ᱦᱚᱲ ᱯᱟᱨᱜᱟᱱᱟ ᱠᱚ ᱢᱮᱱᱟᱜ ᱠᱚᱣᱟ, ᱩᱱᱠᱩ ᱦᱚᱸ ᱵᱟᱠᱚ ᱞᱟᱹᱞᱟᱹᱭᱟ᱾ ᱤᱠᱷᱟᱹᱱ ᱵᱟᱹᱲᱤᱡᱚᱜ ᱠᱟᱱ ᱨᱮᱦᱚᱸᱧ ᱢᱮᱛᱟ ᱠᱚᱣᱟ, ᱤᱧ ᱠᱮᱴᱮᱡ ᱥᱟᱺᱦᱤᱡ ᱟᱯᱮ ᱥᱟᱢᱟᱝ ᱨᱮ ᱨᱚᱲ ᱠᱟᱛᱮᱧ ᱪᱟᱞᱟᱜ ᱠᱟᱱᱟ᱾ ᱵᱩᱡᱷᱟᱹᱣ ᱠᱮᱜᱼᱟ ᱛᱚᱯᱮ? ᱛᱮᱬᱩ ᱟᱹᱛᱩ ᱨᱮ ᱡᱟᱦᱟᱸ ᱛᱤᱱ ᱨᱮᱜᱮ ᱡᱟᱦᱟᱱᱟᱜ ᱵᱚᱸᱜᱟ ᱵᱩᱨᱩ ᱠᱚ ᱦᱩᱭᱩᱜ ᱠᱟᱱᱟ, ᱢᱟᱸᱰᱟ ᱠᱚᱯᱮ᱾ ᱱᱚᱣᱟ ᱫᱚ ᱟᱵᱚᱣᱟᱜ ᱫᱚ ᱵᱟᱝ ᱠᱟᱱᱟ, ᱟᱵᱚᱣᱟᱜ ᱫᱚ ᱵᱟᱝ ᱠᱟᱱᱟ᱾ ᱟᱨ ᱟᱹᱛᱩ ᱨᱮ ᱢᱟᱱᱟᱭ ᱢᱟᱲᱟᱝ ᱨᱮ ᱟᱢ ᱢᱟᱱᱟᱜ ᱢᱮ, ᱮᱱᱠᱷᱟᱱ ᱫᱚ ᱡᱚᱛᱚ ᱦᱚᱲ ᱠᱚ ᱢᱟᱱᱟᱜᱼᱟ᱾ ᱟᱨ ᱪᱮᱫ ᱤᱧ ᱞᱟᱹᱭ ᱟᱯᱮᱭᱟ, ᱢᱟ ᱞᱟᱹᱭ ᱯᱮ᱾ ᱚᱱᱟ ᱢᱤᱫᱴᱮᱡ ᱤᱧ ᱞᱟᱹᱭᱟᱫ ᱯᱮ ᱦᱟᱱᱟ ᱠᱟᱹᱦᱱᱤ ᱠᱷᱟᱹᱛᱤᱨ ᱛᱮ ᱠᱩᱱᱟᱹᱢᱤ ᱨᱮᱠᱚ ᱵᱟᱦᱟᱭᱮᱱᱟ᱾ ᱫᱚᱥᱟᱨ ᱪᱮᱫ ᱤᱧ ᱞᱟᱹᱭᱟᱫ ᱯᱮᱭᱟ? ᱥᱚᱡᱽ ᱥᱟᱯᱲᱟᱜ ᱞᱟᱹᱜᱤᱫ ᱛᱮᱦᱚᱸ ᱚᱠᱛᱚ ᱵᱟᱨᱦᱟᱴ ᱫᱚᱨᱠᱟᱨᱟ, ᱚᱱᱟ ᱠᱷᱟᱹᱛᱤᱨ ᱛᱮ᱾ ᱟᱨ ᱛᱮᱥᱟᱨ, ᱢᱤᱢᱤᱫᱴᱮᱡ ᱛᱮ ᱵᱟᱲᱟᱭ ᱯᱮ᱾ ᱛᱮᱥᱟᱨ, ᱵᱟᱦᱟ ᱟᱨ ᱥᱚᱦᱨᱟᱭᱟᱜ ᱥᱟᱹᱜᱟᱹᱭ ᱢᱮᱱᱟᱜᱼᱟ᱾ ᱪᱮᱫ ᱢᱮᱱᱟᱜᱼᱟ? ᱱᱚᱣᱟ ᱮᱱᱟᱝ ᱨᱮᱜᱮ ᱵᱚ ᱢᱮᱱᱮᱜᱼᱟ, ᱵᱟᱦᱟ ᱟᱨ ᱥᱚᱦᱨᱟᱭ ᱫᱚ ᱥᱟᱱᱛᱟᱲᱟᱜ ᱢᱟᱨᱟᱝ ᱯᱚᱨᱚᱵᱽ ᱠᱟᱱᱟ᱾ ᱟᱹᱠᱤᱱᱟᱜ ᱵᱷᱤᱛᱨᱤ ᱨᱮᱦᱚᱸ ᱢᱤᱫᱴᱮᱡ ᱥᱟᱹᱜᱟᱹᱭ ᱢᱮᱱᱟᱜᱼᱟ᱾ ᱮᱦᱚᱵ ᱨᱮ ᱱᱟᱥᱮᱱᱟᱜ ᱤᱧ ᱞᱟᱹᱭᱟᱫ ᱯᱮ ᱛᱟᱦᱮᱸᱫ, ᱵᱟᱦᱟᱢ ᱵᱚᱸᱜᱟ ᱞᱮ ᱮᱱᱟᱝ ᱮᱨᱚᱜ ᱮᱢ ᱵᱚᱸᱜᱟᱭᱟ᱾ ᱪᱮᱫ ᱮᱢ ᱮᱨᱟ? ᱦᱩᱲᱩ ᱵᱟ ᱤᱛᱟᱹᱢ ᱮᱨᱟ᱾ ᱤᱛᱟᱹᱢ ᱮᱨᱟ ᱪᱮ? ᱚᱱᱟ ᱤᱛᱟᱹ ᱜᱮ ᱡᱟᱦᱟᱸ ᱛᱤᱱ ᱱᱟᱦᱟᱜ ᱥᱚᱦᱚᱨ ᱨᱟᱠᱟᱵ ᱪᱟᱵᱟᱜ ᱠᱟᱱᱟ, ᱚᱱᱮ ᱚᱱᱟ ᱪᱟᱸᱫᱚ ᱜᱮ ᱥᱚᱦᱨᱟᱭ, ᱟᱨ ᱩᱱᱤ ᱜᱮ ᱱᱟᱦᱟᱜ ᱵᱚᱸᱜᱟᱭ ᱠᱟᱱᱟ, ᱚᱱᱟ ᱫᱚ ᱥᱚᱦᱨᱟᱭ᱾ ᱵᱩᱡᱷᱟᱹᱣ ᱠᱮᱜᱼᱟ ᱯᱮ? ᱴᱷᱤᱠ ᱚᱱᱠᱟ ᱜᱮ ᱟᱵᱚ ᱢᱟᱹᱱᱢᱤ ᱡᱤᱣᱤ ᱨᱮᱦᱚᱸ, ᱪᱮᱫ ᱤᱧ ᱢᱮᱱᱟ, ᱴᱷᱤᱠ ᱚᱱᱠᱟ ᱜᱮ ᱟᱵᱚ ᱢᱟᱹᱱᱢᱤ ᱡᱤᱣᱤ ᱨᱮᱦᱚᱸ ᱢᱤᱫᱴᱟᱝ ᱵᱟᱦᱟ ᱯᱷᱩᱴᱟᱹᱜᱼᱟ, ᱟᱨ ᱚᱱᱟ ᱵᱟᱦᱟ ᱛᱟᱭᱚᱢ ᱤᱛᱟᱹᱢ ᱮᱨ ᱞᱮᱠᱷᱟᱱ ᱚᱱᱟ ᱡᱚᱜᱼᱟ᱾ ᱵᱩᱡᱷᱟᱹᱣ ᱫᱟᱲᱮᱭᱟᱜ ᱯᱮ ᱪᱮ ᱵᱟᱝᱟ? ᱦᱮᱸ, ᱵᱩᱡᱷᱟᱹᱣ ᱫᱟᱲᱮᱭᱟᱫᱟ ᱛᱚ ᱯᱮ? ᱦᱚᱲ ᱱᱟᱦᱟᱜ, ᱦᱚᱲ ᱜᱟᱬᱟ ᱠᱚ ᱵᱟᱹᱲᱛᱤᱜᱼᱟ, ᱚᱱᱟ ᱥᱟᱞᱟᱜ ᱦᱚᱸ ᱚᱱᱟ ᱥᱟᱹᱜᱟᱹᱭ ᱢᱮᱱᱟᱜᱼᱟ᱾ ᱵᱩᱡᱷᱟᱹᱣ ᱠᱮᱜᱼᱟ ᱯᱮ? ᱚᱱᱟᱛᱮ ᱥᱚᱦᱨᱟᱭ ᱨᱮ ᱪᱮᱫ ᱠᱚ ᱥᱮᱨᱮᱧᱟ ᱟᱯᱮ ᱵᱟᱲᱟᱭᱟ ᱛᱚ? ᱛᱩᱲᱤ ᱛᱤᱞᱢᱤᱧ ᱛᱟᱞᱟᱛᱮ ᱥᱟᱞᱚᱭ ᱨᱟᱹᱱᱤ ᱫᱚ ᱫᱟᱨᱟᱭ ᱠᱟᱱ, ᱥᱟᱞᱚᱭ ᱨᱟᱹᱱᱤ ᱫᱚ ᱛᱚᱠᱚᱭᱮ ᱡᱚᱵᱟᱵᱟ᱾ ᱛᱩᱲᱤ ᱛᱤᱞᱢᱤᱧ ᱫᱚ ᱪᱮᱫ ᱠᱟᱱᱟ ᱯᱮ ᱵᱟᱲᱟᱭᱟ ᱛᱚ? ᱥᱩᱠᱨᱟᱬᱩ ᱟᱨ ᱰᱤᱢᱵᱟᱬᱩ ᱨᱮᱱᱟᱜ ᱥᱚᱢᱨᱚᱬᱤ ᱛᱮ ᱡᱟᱦᱟᱸᱭ ᱵᱮᱱᱟᱜ ᱠᱟᱱᱟ, ᱩᱱᱤ ᱟᱬᱜᱚᱱ ᱠᱟᱱᱟ᱾ ᱵᱩᱡᱷᱟᱹᱣ ᱠᱮᱜᱼᱟ ᱛᱚ ᱯᱮ? ᱟᱫᱚ ᱥᱚᱦᱨᱟᱭ ᱨᱮᱠᱚ ᱥᱮᱨᱮᱧᱟ, ᱤᱧ ᱫᱚ ᱵᱟᱹᱧ᱾ ᱟᱫᱚ ᱚᱱᱮ ᱡᱟᱦᱟᱸ ᱟᱵᱚ ᱫᱚ ᱯᱨᱚᱠᱨᱤᱛᱤ ᱵᱚᱸᱜᱟ ᱦᱚᱲ ᱫᱚ ᱪᱮᱫᱟᱜ? ᱟᱵᱚ ᱫᱚ ᱥᱤᱨᱡᱚᱱ ᱥᱟᱞᱟᱜ ᱛᱟᱲ ᱮᱢ ᱠᱟᱛᱮ, ᱡᱟᱦᱟᱸ ᱞᱮᱠᱟ ᱫᱟᱨᱮ ᱱᱟᱹᱲᱤ ᱟᱹᱪᱩᱨᱚᱜᱼᱟ, ᱚᱱᱠᱟ ᱵᱚ ᱮᱱᱮᱡᱼᱟ᱾ ᱩᱱᱤ ᱡᱟᱦᱟᱸ ᱞᱮᱠᱟᱭ ᱵᱟᱦᱟᱜᱼᱟ, ᱚᱱᱠᱟ ᱜᱮ ᱟᱵᱚᱣᱟᱜ ᱦᱚᱸ ᱦᱚᱲᱢᱚ ᱨᱮ ᱵᱟᱦᱟ᱾ ᱯᱨᱚᱠᱨᱤᱛᱤ ᱵᱚᱸᱜᱟ ᱦᱚᱲ ᱠᱟᱱᱟ ᱵᱚ, ᱥᱟᱪᱟᱨᱦᱮᱫ ᱵᱚᱸᱜᱟ ᱦᱚᱲ ᱠᱟᱱᱟ ᱵᱚ᱾ ᱮᱴᱟᱜᱟᱜ ᱫᱚ ᱵᱟᱝ, ᱮᱴᱟᱜ ᱫᱤᱱ ᱫᱚ ᱵᱟᱝᱟ᱾ ᱡᱟᱦᱟᱸ ᱛᱤᱥ ᱚᱱᱟ ᱦᱩᱭᱩᱜᱼᱟ, ᱚᱱᱟ ᱫᱤᱱ ᱦᱩᱭᱩᱜᱼᱟ, ᱚᱱᱟ ᱵᱚ ᱵᱚᱸᱜᱟᱜᱼᱟ᱾ ᱱᱤᱛᱚᱜ ᱵᱚ ᱧᱮᱞᱟ, ᱨᱚᱲ ᱠᱷᱟᱱ ᱢᱟ ᱱᱟᱦᱟᱜ ᱥᱟᱺᱜᱤᱧᱚᱜ ᱜᱮᱭᱟ, ᱵᱟᱨᱭᱟ ᱠᱟᱛᱷᱟᱧ ᱞᱟᱹᱭ ᱟᱯᱮᱭᱟ᱾ ᱢᱤᱫᱴᱮᱡ ᱫᱚ ᱵᱟᱠᱷᱮᱬ ᱨᱮ ᱪᱮᱫ ᱮ ᱢᱮᱱᱮᱜᱼᱟ, ᱚᱱᱟ ᱵᱚ ᱵᱟᱲᱟᱭ ᱞᱮᱜᱮ, ᱪᱮᱫ ᱵᱚ ᱵᱟᱠᱷᱮᱬᱮᱜᱼᱟ᱾ ᱡᱚᱛᱚᱣᱟᱜ ᱛᱚ ᱵᱚᱸᱜᱟ ᱵᱩᱨᱩ ᱨᱮᱭᱟᱜ ᱵᱚ ᱤᱭᱟᱹᱭᱟ ᱪᱮ, ᱢᱤᱢᱤᱫᱴᱟᱹᱜ ᱛᱮ᱾ ᱵᱟᱠᱷᱮᱬ ᱨᱮ ᱪᱮᱫ ᱵᱚ ᱵᱟᱠᱷᱮᱬᱮᱜᱼᱟ, ᱚᱱᱟ ᱠᱟᱹᱴᱤᱡ ᱟᱸᱡᱚᱢ ᱧᱚᱜ ᱯᱮ᱾ ᱟᱯᱮ ᱫᱚᱯᱮ ᱵᱟᱲᱟᱭ ᱜᱮᱭᱟ, ᱮᱱᱛᱮ ᱨᱮᱦᱚᱸ ᱡᱮᱦᱮᱛᱩ ᱵᱚ ᱫᱩᱲᱩᱵ ᱟᱠᱟᱱᱟ, ᱵᱩᱡᱷᱟᱹᱣ ᱞᱟᱹᱜᱤᱫ ᱛᱮ ᱱᱚᱣᱟ ᱠᱟᱛᱷᱟᱧ ᱞᱟᱹᱭ ᱧᱚᱜᱮᱜᱼᱟ᱾ ᱵᱚᱸᱜᱟ ᱠᱚ ᱧᱩᱛᱩᱢ ᱠᱟᱛᱮ ᱱᱟᱦᱟᱜ, ᱱᱚᱣᱟ ᱵᱚᱸᱜᱟ ᱧᱩᱛᱩᱢ ᱛᱮ ᱱᱚᱜᱼᱚᱭ ᱞᱮ ᱮᱢᱟ ᱯᱮ ᱠᱟᱱ, ᱪᱟᱞ ᱟᱯᱮ ᱠᱟᱱ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱯᱮ᱾ ᱚᱱᱠᱟ ᱵᱚ ᱵᱟᱠᱷᱮᱬᱮᱜᱼᱟ ᱪᱮ? ᱟᱞᱮ ᱦᱚᱸᱞᱮ ᱡᱚᱢᱟᱞᱮ, ᱧᱩᱭᱟᱞᱮ, ᱥᱩ ᱵᱚᱦᱚᱜ ᱥᱩᱠᱟᱞᱮ᱾ ᱢᱤᱦᱩ ᱮᱸᱜᱟ, ᱢᱮᱨᱚᱢ ᱮᱸᱜᱟ, ᱟᱹᱛᱤᱧᱟ ᱠᱚ, ᱵᱚᱥᱟᱢᱟᱠᱚ᱾ ᱦᱚᱲᱮᱫ ᱟᱞᱚ, ᱯᱟᱹᱴᱩᱵ ᱟᱞᱚ, ᱟᱹᱭᱩᱨ ᱟᱹᱜᱩ, ᱥᱩᱛᱩᱜ ᱟᱹᱜᱩ ᱠᱟᱠᱚᱣᱟ᱾ ᱚᱠᱚᱭ? ᱩᱱᱠᱩ ᱞᱟᱹᱜᱤᱫ ᱛᱮ ᱱᱟᱦᱟᱜ, ᱡᱮᱦᱮᱛᱩ ᱩᱱᱠᱩ ᱤᱱᱟᱹ ᱦᱤᱞᱳᱜ ᱵᱚ ᱟᱹᱜᱩ ᱟᱠᱟᱫ ᱠᱚᱣᱟ ᱱᱟᱦᱟᱜ᱾ ᱵᱩᱡᱷᱟᱹᱣ ᱠᱮᱜᱼᱟ ᱛᱚᱯᱮ? ᱦᱮᱸ? ᱜᱚᱲᱟ ᱨᱮ ᱜᱚᱲᱟᱢ ᱨᱮ, ᱢᱟᱱᱮ ᱜᱚᱲᱟ ᱨᱮ ᱜᱚᱨᱟᱢ ᱨᱮ ᱨᱳᱜᱟᱜ ᱵᱤᱜᱤᱱᱟ ᱟᱞᱚᱢ ᱞᱟᱜᱟᱣ ᱦᱚᱪᱚᱭ, ᱵᱟᱡᱟᱣ ᱦᱚᱪᱚᱭᱟ᱾ ᱨᱤᱛᱩ ᱨᱮ ᱦᱤᱛᱩ ᱨᱮ ᱢᱤᱫ ᱢᱤᱦᱩ ᱛᱮ ᱥᱟᱭ ᱢᱤᱦᱩ ᱵᱟᱹᱲ ᱠᱟᱠᱚ, ᱵᱚᱨᱛᱮᱫ ᱠᱟᱠᱚ᱾ ᱫᱮ ᱮᱱ ᱫᱚ ᱟᱞᱮ ᱦᱚᱸᱞᱮ ᱥᱟᱨᱦᱟᱣ ᱠᱚᱣᱟᱞᱮ, ᱪᱟᱨᱦᱟᱣ ᱠᱚᱣᱟᱞᱮ, ᱧᱤᱫᱟᱹ ᱨᱮ ᱧᱩᱛᱟᱹᱛ ᱨᱮ ᱫᱟᱬᱟᱱᱟᱞᱮ, ᱫᱚᱱᱟᱞᱮ, ᱨᱟᱥᱠᱟᱛ ᱟᱞᱚ, ᱨᱚᱥᱠᱚᱛ ᱟᱞᱚ, ᱵᱤᱧ ᱠᱚ ᱠᱤᱫᱤᱧ ᱠᱚ ᱞᱮᱱ ᱠᱟᱠᱚ, ᱛᱮᱱ ᱠᱟᱠᱚ᱾ ᱡᱚᱢᱟᱜ ᱧᱩᱣᱟᱜ ᱠᱚ ᱥᱟᱦᱟᱨ ᱠᱚ, ᱞᱟᱦᱟᱨ ᱠᱚᱜ ᱢᱟ᱾ ᱟᱨ ᱪᱮᱫ ᱵᱚ ᱢᱮᱱᱟ? ᱡᱤᱣᱤ ᱨᱮ ᱦᱚᱲᱢᱚ ᱨᱮ ᱨᱟᱹᱥᱠᱟᱹ ᱜᱮ ᱦᱮᱥᱮᱡ ᱠᱚ, ᱥᱮᱠᱮᱡ ᱠᱚ᱾ ᱱᱚᱜᱼᱚᱭ ᱡᱟᱦᱟᱸ ᱟᱵᱚ ᱱᱚᱝᱠᱟ ᱵᱚ ᱵᱟᱠᱷᱮᱬ ᱠᱮᱜᱼᱟ, ᱟᱭᱳ ᱦᱚᱲ ᱠᱚᱦᱚᱸ ᱪᱮᱫ ᱠᱚ ᱪᱤᱠᱟ ᱠᱮᱜᱼᱟ ᱚᱱᱟ ᱜᱟᱹᱭ ᱪᱩᱢᱟᱹᱲᱟ ᱨᱮ? ᱟᱵᱚ ᱡᱟᱦᱟᱸ ᱛᱤᱱ ᱨᱮᱵᱚ ᱵᱚᱸᱜᱟᱭᱟ ᱪᱮ ᱡᱟᱦᱟᱱᱟᱜ ᱵᱚᱸᱜᱟ ᱨᱮᱜᱮ ᱢᱤᱫᱴᱮᱡ ᱠᱷᱚᱡᱽ ᱛᱟᱵᱚ ᱛᱟᱦᱮᱱᱟ, ᱟᱡ ᱮᱢ ᱯᱩᱨᱩᱱᱮ ᱥᱟᱶᱛᱮ ᱟᱯᱱᱟᱨᱟᱜ ᱦᱚᱸ ᱢᱤᱫᱴᱟᱝ ᱠᱷᱚᱡᱽ ᱛᱟᱦᱮᱱᱟ, ᱱᱚᱣᱟ ᱞᱮ ᱠᱟᱹᱢᱤ ᱠᱟᱱ ᱫᱚ ᱦᱟᱸᱜ ᱱᱟᱯᱟᱭ ᱛᱮ ᱦᱩᱭᱩᱜ ᱢᱟ ᱢᱮᱱᱛᱮ᱾ ᱟᱫᱚ ᱚᱱᱠᱟ ᱜᱮ ᱟᱭᱳ ᱦᱚᱲ ᱠᱚᱦᱚᱸ ᱪᱮᱫ ᱞᱮᱠᱟ ᱠᱚ ᱜᱟᱹᱭ ᱪᱩᱢᱟᱹᱲᱟ ᱨᱮᱠᱚ ᱥᱮᱨᱮᱧᱮᱜᱼᱟ, ᱚᱱᱟ ᱱᱟᱦᱟᱜ ᱟᱸᱡᱚᱢ ᱯᱮ᱾ ᱱᱮ ᱥᱟᱹᱣᱬᱤ ᱟᱢ ᱥᱟᱹᱣᱬᱤ ᱛᱮ ᱥᱟᱶ ᱥᱟᱹᱣᱬᱤ, ᱟᱢ ᱦᱮ ᱞᱮᱫ ᱦᱚᱯᱚᱱ ᱞᱮᱫ ᱠᱚ, ᱟᱹᱭᱩᱨ ᱟᱹᱜᱩ ᱥᱩᱛᱩᱜ ᱟᱹᱜᱩ, ᱱᱚᱣᱟ ᱜᱚᱲᱟ ᱱᱚᱣᱟ ᱡᱟᱛᱨᱟ ᱯᱮᱨᱮᱡ ᱠᱟᱜ ᱪᱚᱲᱟᱝ ᱠᱟᱜ ᱢᱮ᱾ ᱱᱮ ᱨᱟᱹᱝᱜᱤᱭᱟᱹ ᱟᱢ ᱨᱟᱹᱝᱜᱤᱭᱟᱹ ᱛᱮ ᱥᱟᱭ ᱨᱟᱹᱝᱜᱤᱭᱟᱹ, ᱟᱢ ᱟᱹᱭᱩᱨ ᱞᱮᱫ ᱥᱩᱛᱩᱜ ᱞᱮᱫ ᱠᱚ, ᱱᱚᱣᱟ ᱜᱚᱲᱟ ᱱᱚᱣᱟ ᱡᱟᱛᱨᱟ ᱯᱮᱨᱮᱡ ᱠᱟᱜ ᱪᱚᱲᱟᱝ ᱠᱟᱜ ᱢᱮ᱾ ᱟᱢ ᱟᱨᱡᱟᱣ ᱞᱮᱫ ᱵᱤᱨᱡᱟᱹᱣ ᱞᱮᱫ ᱠᱩᱰᱟᱹᱢ ᱛᱮ ᱥᱟᱛᱮ ᱛᱮ, ᱰᱤᱞᱤ ᱵᱟᱲᱮ ᱥᱟᱹᱭᱠᱟᱹ ᱵᱟᱲᱮ ᱯᱮᱨᱮᱡ ᱠᱟᱜ ᱪᱚᱲᱟᱝ ᱠᱟᱜ, ᱫᱟᱜ ᱵᱟᱲᱮ ᱡᱚᱨᱚᱣᱟᱜ ᱩᱫ ᱵᱟᱲᱮ ᱚᱢᱚᱱ ᱠᱚᱜ ᱢᱟ᱾ ᱜᱚᱢᱠᱮᱢ ᱫᱚ ᱯᱟᱭᱠᱮᱢ ᱫᱚ ᱱᱟᱹᱭ ᱯᱟᱨᱚᱢ ᱜᱟᱰᱟ ᱯᱟᱨᱚᱢ, ᱵᱟᱞᱟ ᱵᱟᱲᱮ ᱥᱟᱠᱟ ᱵᱟᱲᱮ ᱡᱚᱡᱚᱢ ᱵᱟᱲᱮ ᱧᱩᱧᱩ ᱵᱟᱲᱮ, ᱟᱢ ᱫᱚ ᱟᱸᱡᱚᱢ ᱡᱚᱝ ᱟᱛᱮᱱ ᱡᱚᱝ ᱢᱮ᱾ ᱱᱚᱜᱼᱚ ᱱᱚᱝᱠᱟ ᱟᱭᱳ ᱦᱚᱲ ᱠᱚ ᱜᱟᱹᱭ ᱪᱩᱢᱟᱹᱲᱟ ᱨᱮᱠᱚ ᱥᱮᱨᱮᱧᱟ᱾ ᱟᱸᱡᱚᱢ ᱟᱠᱟᱫ ᱠᱚᱣᱟ ᱪᱮ ᱯᱮ ᱵᱟᱝ ᱜᱮ? ᱟᱸᱡᱚᱢ ᱟᱠᱟᱫ ᱠᱚᱣᱟ ᱛᱚᱯᱮ? ᱟᱫᱚ ᱚᱱᱮ ᱡᱟᱦᱟᱸ ᱵᱟᱨᱭᱟ ᱵᱟᱠᱷᱮᱬ ᱟᱨ ᱵᱤᱱᱛᱤ ᱠᱷᱚᱱ ᱪᱮᱫ ᱯᱮ ᱪᱮᱫ ᱠᱮᱜᱼᱟ ᱱᱚᱰᱮ ᱟᱨᱦᱚᱸ ᱵᱟᱲᱟᱭ ᱯᱮ᱾ ᱵᱟᱠᱷᱮᱬ ᱨᱮ ᱚᱸᱰᱮ ᱪᱮᱫ ᱮ ᱢᱮᱱ ᱠᱮᱜᱼᱟ? ᱨᱤᱛᱩ ᱨᱮ ᱦᱤᱛᱩ ᱨᱮ ᱢᱤᱫ ᱢᱤᱦᱩ ᱛᱮ ᱥᱟᱭ ᱢᱤᱦᱩ ᱵᱟᱹᱰ ᱠᱟᱠᱚ ᱵᱚᱨᱛᱮᱫ ᱠᱟᱠᱚ ᱢᱮ᱾ ᱱᱚᱰᱮ ᱟᱭᱳ ᱦᱚᱲ ᱪᱮᱫ ᱮ ᱥᱮᱨᱮᱧᱮᱜᱼᱟ? ᱱᱮ ᱨᱟᱹᱝᱜᱤᱭᱟᱹ ᱟᱢ ᱨᱟᱹᱝᱜᱤᱭᱟᱹ ᱛᱮ ᱥᱟᱭ ᱨᱟᱹᱝᱜᱤᱭᱟᱹ, ᱱᱚᱣᱟ ᱜᱚᱲᱟ ᱱᱚᱣᱟ ᱡᱟᱛᱨᱟ ᱯᱮᱨᱮᱡ ᱠᱟᱜ ᱪᱚᱲᱟᱝ ᱠᱟᱜ ᱢᱮ᱾ ᱟᱢ ᱟᱨᱡᱟᱣ ᱞᱮᱫ ᱵᱤᱨᱡᱟᱹᱣ ᱞᱮᱫ ᱠᱩᱰᱟᱹᱢ ᱛᱮ ᱥᱟᱛᱮ ᱛᱮ ᱰᱤᱞᱤ ᱵᱟᱲᱮ ᱥᱟᱹᱭᱠᱟᱹ ᱵᱟᱲᱮ ᱯᱮᱨᱮᱡ ᱠᱟᱜ ᱪᱚᱲᱟᱝ ᱠᱟᱜ ᱢᱮ, ᱫᱟᱜ ᱵᱟᱲᱮ ᱡᱚᱨᱚᱣᱟᱜ ᱩᱫ ᱵᱟᱲᱮ ᱚᱢᱚᱱ ᱠᱚᱜ ᱢᱟ᱾ ᱟᱨ ᱢᱩᱪᱟᱹᱫ ᱨᱮ ᱪᱮᱫ ᱮ ᱢᱮᱱᱮᱜᱼᱟ? ᱜᱚᱢᱠᱮᱢ ᱫᱚ ᱯᱟᱭᱠᱮᱢ ᱛᱚ, ᱱᱟᱹᱭ ᱯᱟᱨᱚᱢ ᱜᱟᱰᱟ ᱯᱟᱨᱚᱢ, ᱵᱟᱞᱟ ᱵᱟᱲᱮ ᱥᱟᱠᱟ ᱵᱟᱲᱮ, ᱡᱚᱡᱚᱢ ᱵᱟᱲᱮ ᱧᱩᱧᱩ ᱵᱟᱲᱮ, ᱟᱢ ᱫᱚ ᱟᱸᱡᱚᱢ ᱡᱚᱝ ᱟᱛᱮᱱ ᱡᱚᱝ ᱢᱮ᱾ ᱚᱨᱛᱷᱟᱛ ᱱᱚᱜᱼᱚᱭ ᱱᱚᱣᱟ ᱥᱮᱨᱮᱧ ᱨᱮᱭᱟᱜ ᱢᱮᱱᱮᱛ ᱱᱚᱣᱟᱭ ᱢᱮᱱᱮᱜᱼᱟ, ᱥᱟᱱᱟᱢᱟᱜ ᱥᱟᱦᱟᱨᱚᱜ ᱞᱟᱦᱟᱨᱚᱜ ᱞᱟᱹᱜᱤᱫ ᱛᱮ ᱵᱚᱸᱜᱟ ᱜᱮ ᱥᱚᱦᱨᱟᱭ᱾ ᱪᱮᱫ ᱤᱧ ᱞᱟᱹᱭ ᱠᱮᱜᱼᱟ? ᱥᱟᱱᱟᱢᱟᱜ ᱢᱤᱦᱩ ᱢᱮᱨᱚᱢ, ᱢᱟᱱᱮ ᱫᱷᱚᱱ ᱫᱩᱨᱤᱵᱽ, ᱢᱤᱦᱩ ᱢᱮᱨᱚᱢ, ᱦᱚᱱ ᱦᱚᱯᱚᱱ, ᱡᱚᱛᱚᱣᱟᱜ ᱥᱟᱦᱟᱨᱚᱜ ᱞᱟᱹᱜᱤᱫ ᱵᱚᱸᱜᱟ ᱜᱮ ᱥᱚᱦᱨᱟᱭ᱾ ᱪᱤᱠᱟᱹᱛᱮ ᱩᱱᱟᱹᱜ ᱯᱮᱨᱮᱡ ᱠᱟᱜ ᱪᱚᱲᱟᱝ ᱠᱟᱜ ᱢᱮ ᱢᱮᱱᱮᱜᱼᱟ? ᱢᱮᱱᱮᱜᱼᱟ ᱪᱮ ᱵᱟᱝᱟ? ᱤᱧ ᱫᱚ ᱦᱟᱸᱜ ᱵᱟᱹᱧ ᱢᱮᱱᱮᱜᱼᱟ, ᱚᱱᱟ ᱪᱩᱢᱟᱹᱲᱟ ᱜᱮ ᱞᱟᱹᱭᱮᱜᱼᱟᱭ, ᱵᱟᱠᱷᱮᱬ ᱜᱮ ᱢᱮᱱᱮᱜᱼᱟᱭ᱾ ᱪᱮᱫ ᱮ ᱢᱮᱱᱮᱜᱼᱟ? ᱢᱤᱫ ᱢᱤᱦᱩ ᱛᱮ ᱥᱟᱭ ᱢᱤᱦᱩ ᱵᱟᱹᱰ ᱠᱟᱠᱚ ᱵᱚᱨᱛᱮᱫ ᱠᱟᱠᱚ᱾ ᱟᱵᱚ ᱪᱮᱫ ᱵᱟᱞᱟ ᱥᱮᱨᱮᱧ ᱨᱮᱠᱚ ᱢᱮᱱ ᱪᱮ, ᱚᱱᱟ ᱥᱚᱦᱨᱟᱭ ᱨᱮᱜᱮ ᱠᱚ ᱥᱮᱨᱮᱧᱟ, ᱵᱟᱞᱟᱭᱟ ᱵᱟᱞᱟᱭᱟ ᱠᱚ ᱢᱮᱱ ᱫᱚᱨᱮ, ᱦᱚᱯᱚᱱ ᱱᱟᱱᱟᱱ ᱥᱮᱨᱮᱢ ᱵᱟᱞᱟᱭᱟ, ᱚᱱᱠᱟ ᱠᱚ ᱥᱮᱨᱮᱧᱟ ᱪᱮ? ᱚᱱᱮ ᱚᱸᱰᱮ ᱜᱮ ᱢᱮᱱᱮᱜᱼᱟ ᱪᱮᱫ? ᱜᱚᱢᱠᱮᱢ ᱫᱚ ᱯᱟᱭᱠᱮᱢ ᱫᱚ, ᱱᱟᱹᱭ ᱯᱟᱨᱚᱢ ᱜᱟᱰᱟ ᱯᱟᱨᱚᱢ, ᱵᱟᱞᱟ ᱵᱟᱲᱮ ᱥᱟᱠᱟ ᱵᱟᱲᱮ, ᱚᱨᱛᱷᱟᱛ ᱟᱢ ᱦᱚᱱ ᱦᱚᱯᱚᱱ ᱠᱚᱦᱚᱸ ᱵᱟᱹᱰ ᱠᱟᱠᱚ ᱢᱮ, ᱥᱟᱸᱜᱮ ᱠᱟᱠᱚ ᱢᱮ᱾ ᱮᱱ ᱮᱱᱟᱝ ᱥᱮᱢ ᱵᱟᱞᱟᱭᱟᱜᱼᱟ ᱥᱟᱠᱟᱭᱟᱜᱼᱟ᱾ ᱟᱢ ᱵᱩᱡᱷᱟᱹᱣ ᱢᱮ ᱚᱸᱰᱮ ᱪᱮᱫ ᱮᱢ ᱢᱮᱱᱮᱜᱼᱟ᱾ ᱟᱫᱚ ᱚᱱᱮ ᱡᱟᱦᱟᱸ ᱦᱟᱯᱲᱟᱢ ᱠᱚᱠᱚ ᱞᱟᱹᱭᱟᱫ ᱫᱤᱧ ᱛᱟᱦᱮᱸᱫ ᱫᱚ, ᱱᱚᱣᱟ ᱫᱚ ᱜᱟᱹᱭ ᱠᱟᱰᱟ ᱠᱚᱣᱟᱜ ᱯᱟᱨᱟᱵᱽ ᱠᱟᱱᱟ᱾ ᱟᱫᱚ ᱤᱧ ᱫᱩᱧ ᱢᱮᱛᱟ ᱠᱚᱣᱟ, ᱱᱚᱣᱟ ᱫᱚ ᱱᱚᱜᱼᱚᱭ ᱡᱟᱦᱟᱸ ᱢᱤᱦᱩ ᱢᱮᱨᱚᱢ, ᱫᱷᱚᱱ ᱥᱚᱢᱯᱚᱛᱤ, ᱦᱩᱲᱩ ᱪᱟᱣᱞᱮ, ᱦᱚᱱ ᱦᱚᱯᱚᱱ ᱥᱟᱦᱟᱨᱚᱜ ᱵᱟᱠᱷᱨᱟ ᱛᱮ ᱵᱚᱸᱜᱟᱜ ᱜᱮ ᱥᱚᱦᱨᱟᱭ᱾ ᱪᱮᱫ ᱚᱱᱟ ᱵᱷᱟᱭ ᱞᱟᱹᱭᱮᱜᱼᱟ ᱵᱟᱠᱷᱮᱬ, ᱤᱧ ᱛᱮᱫᱚ ᱵᱟᱹᱧ ᱢᱮᱱᱮᱜᱼᱟ᱾ ᱚᱱᱟ ᱵᱟᱯᱮ ᱵᱩᱡᱷᱟᱹᱣ ᱴᱷᱤᱠ ᱫᱟᱲᱮᱭᱟᱜ ᱠᱟᱱᱟ᱾ ᱟᱨ ᱚᱱᱟ ᱵᱤᱱᱛᱤ ᱞᱮᱠᱟᱛᱮ ᱟᱵᱚ ᱫᱚ ᱛᱮᱦᱮᱧ ᱫᱚ ᱩᱱᱠᱩ ᱫᱚᱵᱚ ᱯᱟᱨᱟᱵᱽ ᱛᱟᱨᱟᱭᱮᱫ ᱠᱚᱣᱟ᱾ ᱡᱮᱦᱮᱛᱩ ᱩᱱᱠᱩ ᱠᱚ ᱟᱨᱡᱟᱣ ᱟᱵᱚ ᱠᱟᱱᱟ, ᱟᱠᱚ ᱦᱚᱸᱵᱚ ᱯᱟᱨᱟᱵᱽ ᱛᱟᱠᱚ᱾ ᱟᱫᱚ ᱢᱟ, ᱚᱠᱟ ᱠᱚᱨᱮ ᱟᱯᱮ ᱵᱟᱯᱮ ᱵᱩᱡᱷᱟᱹᱣ ᱫᱟᱲᱮᱭᱟᱜᱼᱟ, ᱢᱟᱱᱮ ᱠᱷᱟᱴᱚ ᱢᱟᱪᱷᱟ ᱛᱮᱜᱮ ᱱᱟᱦᱟᱜ ᱤᱧ ᱞᱟᱹᱭ ᱟᱯᱮ ᱠᱟᱱᱟ᱾ ᱪᱤᱠᱟᱹᱛᱮ ᱤᱧᱟᱹᱜ ᱪᱟᱨᱪᱟ ᱦᱚᱲ ᱫᱚ ᱱᱚᱣᱟ ᱫᱚᱧ ᱵᱟᱝ ᱠᱟᱱᱟ᱾ ᱡᱟᱦᱟᱸ ᱞᱮᱠᱟ ᱟᱹᱰᱤᱜᱟᱱ ᱜᱩᱨᱩ ᱠᱚ ᱛᱟᱵᱚ ᱢᱮᱱᱟᱜ ᱠᱚᱣᱟ, ᱜᱚᱢᱠᱮ ᱠᱚ ᱢᱮᱱᱟᱜ ᱠᱚᱣᱟ, ᱯᱟᱨᱜᱟᱱᱟ ᱠᱚ ᱢᱮᱱᱟᱜ ᱠᱚᱣᱟ, ᱩᱱᱠᱩ ᱫᱚ ᱛᱟᱠᱚ ᱠᱟᱹᱢᱤ ᱜᱮ ᱱᱚᱣᱟ᱾ ᱤᱧᱟᱹᱜ ᱫᱚ ᱱᱚᱣᱟ ᱫᱚ ᱦᱟᱸᱜ ᱠᱟᱹᱢᱤ ᱫᱚ ᱵᱟᱝ ᱠᱟᱱᱟ᱾ ᱮᱱᱛᱮ ᱨᱮᱦᱚᱸ ᱢᱤᱫᱴᱮᱱ ᱥᱟᱶᱛᱟ ᱫᱚᱨᱚᱫᱤᱭᱟᱹ ᱦᱤᱥᱟᱹᱵ ᱛᱮ, ᱡᱟᱹᱛᱤ ᱫᱩᱞᱟᱹᱲᱤᱭᱟᱹ ᱦᱤᱥᱟᱹᱵ ᱛᱮ ᱟᱯᱮ ᱠᱚ ᱛᱟᱞᱟᱨᱮ ᱚᱠᱟ ᱠᱚ ᱵᱟᱯᱮ ᱵᱩᱡᱷᱟᱹᱣ ᱫᱟᱲᱮᱭᱟᱜ ᱠᱟᱱᱟ, ᱩᱴᱤ ᱩᱴᱤ ᱠᱟᱹᱴᱤᱡ ᱤᱧ ᱞᱟᱹᱭᱟᱫ ᱯᱮᱭᱟ᱾ ᱟᱨᱦᱚᱸ ᱚᱠᱟ ᱠᱚᱨᱮ ᱡᱩᱫᱤ ᱦᱤᱫᱤᱡ ᱛᱟᱦᱮᱱ ᱠᱟᱱ ᱜᱮᱭᱟ, ᱮᱱᱠᱷᱟᱱ ᱠᱩᱠᱞᱤ ᱵᱚ ᱫᱚᱦᱚᱭ ᱜᱮᱭᱟ ᱱᱟᱦᱟᱜ ᱟᱨ ᱵᱚ ᱜᱟᱯᱟᱞ ᱢᱟᱨᱟᱜᱼᱟ᱾ ᱟᱫᱚ ᱢᱩᱪᱟᱹᱫ ᱨᱮ ᱥᱟᱱᱟᱢ ᱜᱮ ᱡᱟᱦᱟᱸᱭ ᱠᱚᱵᱚ ᱥᱮᱴᱮᱨ ᱟᱠᱟᱱ, ᱜᱚᱢᱠᱮ ᱠᱚ ᱟᱨ ᱢᱟᱹᱡᱷᱤ ᱠᱚ, ᱯᱟᱨᱜᱟᱱᱟ ᱠᱚ, ᱡᱳᱨ ᱛᱤ ᱟᱛᱮᱧ ᱱᱮᱦᱚᱨ ᱯᱮᱭᱟ, ᱞᱟᱡᱟᱣ ᱫᱮᱭᱟᱭ ᱯᱮ, ᱵᱚᱛᱚᱨ ᱵᱷᱟᱸᱜᱚᱲ ᱯᱮ, ᱞᱮᱡᱨᱟᱜ ᱵᱟᱹᱜᱤ ᱯᱮ ᱟᱨ ᱞᱟᱵᱟᱲ ᱠᱟᱹᱢᱤ ᱦᱚᱨᱟ ᱠᱷᱚᱱ ᱥᱟᱦᱟᱜ ᱯᱮ ᱟᱨ ᱡᱩᱢᱤᱫ ᱠᱟᱛᱮ ᱞᱟᱦᱟᱜ ᱯᱮ᱾ ᱱᱚᱜᱼᱚᱭ ᱡᱟᱦᱟᱸ ᱢᱩᱪᱟᱹᱫ ᱨᱤᱧ ᱢᱮᱱ ᱠᱮᱫ ᱫᱚ, ᱞᱟᱡᱟᱣ ᱪᱮᱫ ᱠᱟᱱᱟ, ᱚᱱᱟ ᱟᱨ ᱠᱟᱹᱴᱤᱡ ᱤᱧ ᱵᱩᱡᱷᱟᱹᱣ ᱫᱷᱟᱨᱟ ᱟᱯᱮᱭᱟ᱾ ᱟᱵᱚ ᱱᱚᱣᱟ ᱮᱞᱟᱠᱟ ᱠᱚᱨᱮ ᱵᱤᱡᱟᱹᱛᱟᱲᱟ ᱨᱮᱜᱮ ᱢᱮᱱᱢᱮ, ᱡᱮᱦᱮᱛᱩ ᱩᱱᱫᱤᱱ ᱠᱷᱚᱱ ᱠᱟᱹᱞᱤ ᱯᱩᱡᱟᱹ ᱨᱮᱵᱚ ᱵᱚᱸᱜᱟ ᱟᱹᱜᱩ ᱟᱠᱟᱫ ᱥᱚᱦᱨᱟᱭ, ᱛᱮᱦᱮᱧ ᱡᱮᱛᱮ ᱵᱮᱲᱮ ᱱᱟᱦᱟᱜ ᱮᱴᱟᱜ ᱨᱮ ᱵᱚᱸᱜᱟ ᱥᱟᱱᱟ ᱵᱚᱱᱟ, ᱞᱟᱡᱟᱜ ᱟᱵᱚ᱾ ᱪᱮᱫᱟᱜ ᱵᱚ ᱞᱟᱡᱟᱜᱼᱟ? ᱚᱸᱰᱮ ᱡᱮᱦᱮᱛᱩ ᱠᱩᱬᱵᱤ ᱠᱚ ᱢᱮᱱᱟᱜ ᱠᱚᱣᱟ ᱵᱟ ᱮᱴᱟᱜ ᱪᱷᱟᱹᱛᱤᱠ ᱡᱟᱹᱛᱤ ᱠᱚ ᱢᱮᱱᱟᱜ ᱠᱚᱣᱟ, ᱠᱩᱝᱠᱟᱹᱞ ᱠᱚ, ᱠᱟᱢᱟᱨ ᱠᱚ, ᱱᱩᱠᱩ ᱵᱚ ᱞᱟᱡᱟᱣ ᱠᱚᱣᱟ᱾ ᱮᱲᱮᱧ ᱢᱮᱱᱮᱜᱼᱟ? ᱯᱩᱨᱟᱹ ᱯᱩᱥᱴᱟᱹᱣ ᱯᱩᱥᱴᱟᱹᱣ ᱥᱟᱹᱨᱤ ᱥᱟᱹᱨᱤ ᱠᱟᱛᱷᱟᱧ ᱞᱟᱹᱭ ᱟᱯᱮ ᱠᱟᱱᱟ᱾ ᱟᱫᱚ ᱟᱢ ᱛᱮ ᱞᱟᱹᱭᱩᱜ ᱢᱮ, ᱤᱧ ᱫᱩᱧ ᱥᱟᱱᱛᱟᱲ ᱠᱟᱱᱟ᱾ ᱡᱟᱦᱟᱸ ᱛᱤᱱᱨᱮ ᱢᱟᱜᱮᱢ ᱵᱚᱸᱜᱟᱜ ᱠᱟᱱᱟ, ᱩᱱᱤᱭᱟᱜ ᱥᱟᱞᱟᱜ ᱮᱢ ᱵᱚᱸᱜᱟᱜ ᱠᱟᱱᱛᱮ, ᱡᱟᱦᱟᱸ ᱛᱤᱱᱨᱮ ᱵᱟᱦᱟᱢ ᱵᱚᱸᱜᱟᱜ ᱠᱟᱱᱟ, ᱩᱱᱤᱭᱟᱜ ᱥᱟᱞᱟᱜ ᱮᱢ ᱵᱚᱸᱜᱟᱜ ᱠᱟᱱᱛᱮ, ᱥᱮ ᱩᱱᱤ ᱨᱮᱱ ᱵᱚᱸᱜᱟ ᱵᱩᱨᱩᱢ ᱯᱮᱨᱮᱡ ᱩᱢᱟᱹᱲᱮᱫ ᱠᱚᱛᱮ, ᱵᱟᱝ ᱜᱮᱛᱚ? ᱮᱱᱠᱷᱟᱱ ᱚᱱᱟ ᱞᱟᱡᱟᱣ ᱫᱮᱭᱟ ᱛᱮ ᱦᱩᱭᱩᱜᱼᱟ᱾ ᱟᱨ ᱡᱟᱦᱟᱸ ᱛᱟᱜ ᱩᱱᱠᱩ ᱵᱚ ᱵᱚᱛᱚᱨ ᱟᱠᱚ ᱫᱚ, ᱚᱱᱟ ᱵᱚᱛᱚᱨ ᱵᱷᱟᱸᱜᱚᱲ ᱛᱮ ᱦᱩᱭᱩᱜᱼᱟ᱾ ᱟᱨ ᱡᱟᱦᱟᱸ ᱛᱮᱦᱮᱧ ᱚᱱᱮ ᱞᱟᱵᱟᱲ ᱠᱟᱹᱢᱤ ᱫᱚ ᱪᱮᱫ ᱤᱧ ᱢᱮᱱ ᱠᱮᱜᱼᱟ ᱵᱟᱲᱟᱭᱟᱯᱮ? ᱛᱮᱦᱮᱧ ᱫᱚ ᱚᱠᱟ ᱥᱚᱦᱨᱟᱭ ᱠᱷᱚᱱᱟᱜ ᱥᱟᱹᱨᱤ ᱥᱚᱦᱨᱟᱭ, ᱮᱲᱮ ᱥᱚᱦᱨᱟᱭ, ᱱᱮᱰᱟ ᱥᱚᱦᱨᱟᱭ, ᱫᱤᱥᱚᱢ ᱥᱚᱦᱨᱟᱭ, ᱱᱚᱜᱼᱚ ᱱᱚᱝᱠᱟ ᱵᱚ ᱪᱟᱹᱞᱩ ᱠᱮᱜᱼᱟ᱾ ᱪᱟᱹᱞᱩ ᱟᱠᱟᱫ ᱪᱮ ᱵᱚ ᱵᱟᱝ? ᱱᱚᱣᱟ ᱠᱤ ᱛᱟᱦᱮᱸ ᱠᱟᱱᱟ? ᱥᱚᱦᱨᱟᱭ ᱫᱚ ᱤᱧ ᱫᱩᱧ ᱵᱟᱲᱟᱭᱟ ᱢᱤᱫᱴᱟᱹᱜ᱾ ᱟᱫᱚ ᱱᱤᱡᱮ ᱱᱤᱡᱮ ᱜᱮᱢ ᱵᱮᱱᱟᱣ ᱤᱫᱤ ᱠᱮᱜᱼᱟ᱾ ᱱᱚᱜᱼᱚ ᱱᱚᱣᱟ ᱫᱚᱠᱚ ᱢᱮᱛᱟᱜᱼᱟ ᱞᱟᱵᱟᱲ ᱠᱟᱹᱢᱤ ᱠᱟᱱᱟ᱾ ᱟᱨ ᱡᱟᱦᱟᱸ ᱛᱤᱥ ᱜᱮ ᱱᱟᱦᱟᱜ ᱚᱱᱟ ᱚᱠᱟ ᱠᱚᱨᱮᱢ ᱵᱚᱸᱜᱟ ᱠᱮᱜᱼᱟ, ᱚᱠᱟ ᱫᱚ ᱜᱚᱴ ᱨᱮ, ᱚᱠᱟ ᱫᱚ ᱵᱚᱞ ᱯᱷᱩᱲᱤᱭᱟᱹ ᱨᱮ, ᱚᱠᱟ ᱫᱚ ᱥᱯᱳᱨᱴᱥ ᱴᱟᱺᱰᱤ ᱨᱮ, ᱚᱠᱟ ᱫᱚ ᱥᱠᱩᱞ ᱨᱮ, ᱚᱠᱟᱨᱮ ᱠᱚᱞᱮᱡᱽ ᱨᱮ, ᱟᱨ ᱚᱠᱟ ᱫᱚ ᱤᱭᱩᱴᱩᱵᱽ ᱨᱮ ᱱᱟᱦᱟᱜ ᱧᱮᱞ ᱦᱚᱪᱚᱜ ᱵᱟᱠᱷᱨᱟ᱾ ᱚᱱᱠᱟ ᱪᱮ ᱵᱟᱝᱟ? ᱱᱚᱜᱼᱚ ᱱᱚᱣᱟ ᱫᱚᱠᱚ ᱢᱮᱛᱟᱜᱼᱟ ᱞᱟᱵᱟᱲ᱾ ᱟᱨ ᱱᱚᱜᱼᱚ ᱱᱚᱣᱟ ᱞᱟᱵᱟᱲ ᱠᱟᱹᱢᱤ ᱠᱷᱚᱱᱟᱜ ᱵᱷᱟᱹᱭ ᱥᱟᱦᱟᱜ ᱯᱮ᱾ ᱚᱱᱮ ᱚᱱᱟᱛᱮ ᱟᱯᱮ ᱥᱟᱱᱟᱢ ᱠᱚ ᱡᱳᱨ ᱛᱤ ᱱᱮᱦᱚᱨ ᱟᱛᱮᱧ ᱞᱟᱹᱭ ᱦᱚᱴᱚ ᱟᱯᱮ ᱠᱟᱱᱟ, ᱞᱟᱡᱟᱣ ᱫᱮᱭᱟᱭ ᱯᱮ, ᱵᱚᱛᱚᱨ ᱵᱷᱟᱸᱜᱚᱲ ᱯᱮ, ᱞᱮᱡᱨᱟᱜ ᱵᱟᱹᱜᱤ ᱯᱮ, ᱟᱨ ᱞᱟᱵᱟᱨ ᱠᱟᱹᱢᱤ ᱦᱚᱨᱟ ᱠᱷᱚᱱ ᱥᱟᱦᱟᱜ ᱯᱮ, ᱟᱨ ᱥᱟᱶᱛᱟ ᱡᱩᱢᱤᱫ ᱟᱛᱮ ᱞᱟᱦᱟᱜ ᱯᱮ᱾ ᱱᱤᱱᱟᱹᱜ ᱢᱮᱱ ᱠᱟᱛᱮ ᱤᱧᱟᱹᱜ ᱠᱟᱛᱷᱟ ᱱᱚᱰᱮ ᱜᱮ᱾